ᱟᱹᱞᱤᱧ ᱡᱟᱦᱟᱸᱭ ᱫᱷᱟᱨᱢᱤᱠ ᱦᱚᱲ ᱠᱟᱱᱟ ᱠᱚ, ᱦᱮᱸ ᱥᱮ? ᱦᱮᱸ, ᱦᱮᱸ᱾ ᱡᱷᱚᱛᱚ ᱦᱚᱲᱟᱜ ᱠᱟᱛᱷᱟ ᱫᱚ ᱵᱟᱹᱞᱤᱧ ᱞᱟᱹᱭᱮᱜᱼᱟ, ᱟᱹᱞᱤᱧ ᱡᱮᱦᱮᱛᱩ ᱯᱟᱨᱥᱚᱱᱟᱞ ᱪᱤᱱᱛᱟᱹ ᱵᱷᱟᱵᱽᱱᱟ ᱠᱟᱱ ᱛᱟᱹᱞᱤᱧᱟ, ᱯᱟᱨᱥᱚᱱᱟᱞ ᱩᱭᱦᱟᱹᱨ ᱠᱟᱱ ᱫᱚ ᱱᱚᱣᱟ ᱛᱟᱹᱞᱤᱧ, ᱦᱮᱸ᱾ ᱡᱮ ᱟᱹᱞᱤᱧ ᱡᱮ ᱫᱷᱟᱨᱢᱤᱠ ᱦᱚᱲ ᱠᱟᱱᱟᱞᱤᱧ, ᱡᱮ ᱡᱩᱠᱛᱤᱵᱟᱫᱤ ᱵᱟᱹᱞᱤᱧ ᱢᱟᱱᱟᱣ ᱵᱟᱛᱟᱣᱟ ᱥᱮ ᱥᱟᱭᱮᱱᱴᱤᱥᱴ ᱵᱟᱹᱞᱤᱧ ᱢᱟᱱᱟᱣ ᱵᱟᱛᱟᱣᱟ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ᱾ ᱟᱹᱞᱤᱧ ᱫᱚ ᱦᱩᱭᱩᱜ ᱠᱟᱱᱟᱞᱤᱧ ᱫᱷᱟᱨᱢᱤᱠ ᱦᱚᱲ ᱦᱩᱭ ᱠᱟᱱᱟᱞᱤᱧ, ᱮᱱᱛᱮ ᱨᱮᱦᱚᱸ ᱡᱩᱠᱛᱤᱵᱟᱫᱤ ᱞᱤᱧ ᱢᱟᱱᱟᱣᱮᱭᱟ, ᱚᱱᱟ ᱥᱟᱶᱛᱮ ᱥᱟᱭᱮᱱᱴᱤᱥᱴ ᱦᱚᱸᱞᱤᱧ ᱢᱟᱱᱟᱣᱮᱭᱟ, ᱡᱩᱫᱤ ᱯᱚᱡᱤᱴᱤᱵᱷ ᱡᱤᱱᱤᱥ ᱮᱢ ᱢᱮᱱᱟᱜᱼᱟ ᱥᱮ ᱯᱚᱡᱤᱴᱤᱵᱷ ᱮ ᱞᱟᱹᱭᱟ᱾ ᱦᱮᱸ᱾ ᱮᱱᱠᱷᱟᱱ ᱚᱱᱠᱟ ᱜᱮ ᱡᱟᱦᱟᱸ ᱥᱟᱭᱮᱱᱴᱤᱥᱴ ᱥᱮ ᱡᱩᱠᱛᱤᱵᱟᱫᱤ ᱡᱟᱭᱜᱟ ᱨᱮ ᱛᱤᱸᱜᱩ ᱠᱟᱛᱮ ᱨᱚᱵᱤᱱ ᱡᱟᱦᱟᱸ ᱠᱟᱛᱷᱟᱭ ᱨᱚᱲ ᱠᱟᱱᱟ, ᱮᱱᱠᱷᱟᱱ ᱡᱩᱫᱤ ᱟᱵᱚᱣᱟᱜ ᱥᱟᱶᱛᱟ ᱟᱹᱨᱤ ᱨᱮ ᱠᱤᱝᱵᱟ ᱟᱵᱚᱣᱟᱜ ᱫᱷᱟᱨᱢᱤᱠ ᱰᱟᱦᱟᱨ ᱨᱮ, ᱨᱟᱭᱨᱤᱛ ᱨᱮ, ᱟᱹᱨᱤᱪᱟᱹᱞᱤ ᱨᱮ ᱡᱩᱫᱤ ᱯᱚᱡᱤᱴᱤᱵᱷ ᱡᱤᱱᱤᱥ ᱢᱮᱱᱟᱜ ᱠᱷᱟᱱ, ᱦᱮᱸ᱾ ᱮᱱᱠᱷᱟᱱ ᱩᱱᱤ ᱥᱟᱭᱮᱱᱴᱤᱥᱴ ᱠᱤ ᱢᱟᱱᱟᱣ ᱵᱟᱛᱟᱣᱟᱭ ᱡᱮ ᱱᱚᱣᱟ ᱫᱷᱟᱨᱢᱤᱠ ᱨᱮᱱᱟᱜ ᱡᱟᱦᱟᱸ ᱱᱚᱣᱟ ᱵᱮᱵᱚᱥᱛᱷᱟ ᱠᱟᱱᱟ ᱥᱮ ᱱᱚᱣᱟ ᱟᱹᱨᱤ ᱠᱟᱱᱟ, ᱱᱚᱣᱟ ᱠᱚ ᱯᱚᱡᱤᱴᱤᱵᱷ ᱡᱤᱱᱤᱥ ᱟᱡ ᱮ ᱮᱠᱥᱮᱯᱴᱟᱭ? ᱡᱮᱞᱮᱠᱟ ᱟᱹᱞᱤᱧ ᱞᱤᱧ ᱮᱠᱥᱮᱯᱴ ᱫᱟ, ᱥᱟᱭᱮᱱᱴᱤᱥᱴ ᱟᱜ ᱞᱤᱧ ᱮᱠᱥᱮᱯᱴ ᱫᱟ ᱯᱚᱡᱤᱴᱤᱵᱷ ᱡᱤᱱᱤᱥ᱾ ᱮᱱᱠᱷᱟᱱ ᱟᱡ ᱠᱤ ᱫᱷᱟᱨᱢᱤᱠᱟᱜ ᱡᱟᱦᱟᱸ ᱯᱚᱡᱤᱴᱤᱵᱷ ᱡᱤᱱᱤᱥ ᱢᱮᱱᱟᱜᱼᱟ, ᱩᱱᱤ ᱮᱠᱥᱮᱯᱴᱟᱭ? ᱩᱱᱤ ᱢᱟᱱᱟᱣ ᱵᱟᱛᱟᱣᱟ? ᱵᱟᱝ, ᱩᱱᱤ ᱢᱟᱱᱟᱣ, ᱦᱮᱸ? ᱚᱱᱟ ᱛᱮᱞᱤᱧ ᱞᱟᱹᱭ ᱠᱮᱫ, ᱢᱟᱱᱮ ᱠᱟᱹᱢᱤ ᱫᱚ ᱢᱟᱱᱮ ᱩᱭᱦᱟᱹᱨ ᱫᱟᱠᱚ ᱡᱮ ᱱᱟᱯᱟᱭᱟᱜ ᱜᱮ ᱠᱟᱹᱢᱤ ᱦᱩᱭᱩᱜ ᱠᱟᱱᱟ ᱟᱵᱚᱣᱟᱜ ᱱᱤᱭᱟᱹ ᱜᱮ, ᱠᱤᱱᱛᱩ ᱛᱟᱨ ᱢᱚᱫᱽᱫᱷᱮ ᱚᱠᱟ ᱠᱚᱨᱮ ᱠᱚ ᱵᱟᱹᱲᱤᱡ ᱜᱚᱫᱚᱜ ᱠᱟᱱᱟ, ᱵᱟᱹᱲᱤᱡ ᱚᱠᱟᱜ ᱠᱟᱱᱟ ᱠᱚ, ᱵᱟᱝᱠᱚ ᱵᱩᱡᱽ ᱫᱟᱲᱮᱭᱟᱜ ᱠᱟᱱᱟ᱾ ᱦᱳᱭ, ᱦᱳᱭ, ᱦᱳᱭ᱾ ᱟᱫᱚ ᱧᱮᱞ ᱵᱤᱱ ᱜᱚᱢᱠᱮ, ᱟᱨ ᱡᱚᱛᱚ ᱡᱤᱱᱤᱥ ᱨᱮᱜᱮ ᱵᱷᱟᱞᱮ ᱵᱟᱹᱲᱤᱡ ᱫᱚ ᱢᱮᱱᱟᱜᱼᱟ, ᱠᱤᱱᱛᱩ ᱚᱱᱟ ᱩᱨᱩᱢ ᱠᱟᱛᱮ ᱞᱟᱦᱟᱭ ᱦᱩᱭᱩᱜᱼᱟ᱾ ᱢᱟᱱᱮ ᱟᱹᱞᱤᱧᱟᱜ ᱢᱮᱱ ᱫᱚ ᱱᱚᱣᱟ, ᱟᱹᱞᱤᱧᱟᱜ ᱠᱟᱛᱷᱟ ᱵᱤᱱ ᱵᱩᱡᱷᱟᱹᱣ ᱫᱟᱲᱮᱭᱟᱫᱟ ᱥᱮ ᱵᱟᱝ? ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱵᱟᱹᱞᱤᱧ ᱠᱞᱤᱭᱟᱨ ᱞᱮᱫ ᱵᱤᱱᱟ ᱥᱮ ᱪᱮᱫ? ᱡᱮ ᱦᱮᱸ, ᱩᱱᱤ ᱫᱚ ᱢᱟᱱᱮ ᱵᱩᱡᱽ ᱫᱟᱲᱮ ᱠᱟᱣᱫᱟᱞᱤᱧ, ᱩᱱᱤ ᱵᱮᱱ ᱞᱟᱹᱭ ᱦᱚᱪᱚᱭᱮᱫᱟ ᱡᱮ ᱟᱵᱚᱣᱟᱜ ᱡᱟᱦᱟᱸ ᱞᱟᱠᱪᱟᱨ ᱱᱤᱭᱟᱹ ᱫᱚ ᱩᱱᱤ ᱫᱚ ᱵᱟᱭ ᱥᱟᱯᱳᱨᱴ ᱮᱫᱟ᱾ ᱢᱟᱱᱮ ᱡᱟᱦᱟᱸ, ᱵᱟᱝ, ᱚᱱᱟ ᱵᱟᱹᱲᱤᱡᱟᱜ ᱫᱚ ᱵᱟᱭ ᱮᱠᱥᱮᱯᱴ ᱮᱫᱟ᱾ ᱦᱮᱸ, ᱵᱟᱹᱲᱤᱡᱟᱜ ᱫᱚ ᱵᱟᱝ, ᱱᱟᱯᱟᱭᱟᱜ᱾ ᱦᱳᱭ, ᱦᱳᱭ, ᱱᱟᱯᱟᱭᱟᱜ ᱫᱚ ᱟᱢ ᱮᱠᱥᱮᱯᱴ, ᱢᱟᱱᱮ ᱟᱢ ᱱᱟᱯᱟᱭᱟᱜ ᱟᱢ ᱟᱯᱱᱟᱨ ᱫᱟᱲᱮᱭᱟᱜᱼᱟ ᱥᱮ ᱵᱟᱝ, ᱚᱱᱟ ᱟᱭᱟᱜ ᱢᱟᱱᱚᱵᱤᱠᱚᱛᱟ ᱨᱮ ᱢᱮᱱᱟᱜ ᱛᱟᱭᱟ ᱠᱤ? ᱡᱮ ᱡᱟᱦᱟᱸ ᱯᱚᱡᱤᱴᱤᱵᱷ ᱡᱤᱱᱤᱥ ᱠᱟᱱᱟ, ᱦᱮᱸ ᱥᱮ, ᱱᱚᱣᱟ ᱠᱚ ᱡᱮ ᱫᱷᱟᱨᱢᱤᱠ ᱰᱟᱦᱟᱨ ᱠᱷᱚᱱᱤᱧ ᱧᱟᱢ ᱠᱟᱫᱟ ᱥᱮ ᱫᱷᱚᱨᱚᱢ ᱨᱮᱱᱟᱜ ᱟᱹᱱ ᱟᱹᱨᱤ ᱨᱟᱭᱨᱤᱛ ᱞᱮᱠᱟᱛᱤᱧ ᱧᱟᱢ ᱠᱟᱫᱟ, ᱱᱚᱣᱟ ᱠᱚᱜᱮ ᱟᱯᱱᱟᱨ ᱨᱮᱱᱟᱜ ᱟᱭᱟᱜ ᱢᱟᱱᱚᱵᱤᱠᱚᱛᱟ ᱢᱮᱱᱟᱜ ᱛᱟᱭᱟ? ᱥᱮ ᱩᱱᱤ ᱫᱚ ᱮᱠᱪᱩᱭᱮᱞᱤ ᱯᱩᱨᱟᱹ ᱫᱷᱚᱨᱚᱢ ᱰᱟᱦᱟᱨ ᱨᱮᱱᱟᱜ ᱡᱩᱫᱤ ᱡᱟᱦᱟᱸ ᱛᱤᱱᱟᱹᱜ ᱯᱚᱡᱤᱴᱤᱵᱷ ᱡᱤᱱᱤᱥ ᱢᱮᱱᱟᱜᱼᱟ, ᱫᱷᱟᱨᱢᱤᱠ ᱢᱟᱱᱮ ᱩᱱᱤ ᱚᱱᱟ ᱫᱚᱭ ᱵᱤᱨᱳᱫᱷᱤᱛᱟᱭᱟ᱾ ᱢᱟᱱᱮ ᱚᱱᱟᱨᱮ ᱞᱚᱡᱤᱠ ᱢᱮᱱᱟᱜ ᱨᱮᱦᱚᱸ ᱚᱱᱟ ᱫᱚ ᱵᱟᱭ ᱮᱠᱥᱮᱯᱴᱟᱭ᱾ ᱱᱚᱣᱟ ᱠᱤ, ᱢᱟᱱᱮ ᱱᱚᱣᱟ ᱢᱟᱱᱚᱵᱤᱠᱚᱛᱟ ᱩᱱᱤ ᱴᱷᱮᱱ ᱢᱮᱱᱟᱜᱼᱟ? ᱡᱩᱠᱛᱤᱵᱟᱫᱤ, ᱡᱟᱦᱟᱸᱭ ᱡᱩᱠᱛᱤᱵᱟᱫᱤ ᱠᱟᱱᱟ ᱠᱚ, ᱨᱤᱭᱟᱞᱤᱴᱤ ᱡᱟᱦᱟᱸᱭ ᱡᱩᱠᱛᱤᱵᱟᱫᱤ ᱠᱟᱱᱟ ᱠᱚ, ᱩᱱᱠᱩ ᱫᱚ ᱠᱳᱱᱳ ᱫᱷᱟᱨᱢᱤᱠ ᱥᱮ ᱵᱤᱜᱽᱜᱟᱱ ᱥᱮ ᱥᱟᱭᱮᱱᱴᱤᱥᱴ ᱥᱮ ᱩᱱᱠᱩ ᱚᱱᱟ ᱫᱚ ᱵᱟᱠᱚ ᱧᱮᱞᱟ᱾ ᱩᱱᱠᱩ ᱫᱚ ᱞᱚᱡᱤᱠ ᱠᱚ ᱧᱮᱞᱟ, ᱡᱩᱠᱛᱤ ᱠᱚ ᱧᱮᱞᱟ ᱟᱨ ᱚᱱᱟ ᱠᱚ ᱮᱠᱥᱮᱯᱴᱟ, ᱥᱮ ᱵᱟᱝ? ᱨᱤᱭᱟᱞᱤᱴᱤ ᱡᱟᱦᱟᱸᱭ ᱡᱩᱠᱛᱤᱵᱟᱫᱤ ᱠᱟᱱᱟ ᱠᱚ᱾ ᱟᱫᱚ ᱡᱩᱫᱤ ᱫᱷᱟᱨᱢᱤᱠ ᱰᱟᱦᱟᱨ ᱨᱮᱦᱚᱸ ᱡᱩᱫᱤ ᱞᱚᱡᱤᱠ ᱢᱮᱱᱟᱜᱼᱟ, ᱚᱸᱰᱮ ᱯᱚᱡᱤᱴᱤᱵᱷ ᱡᱤᱱᱤᱥ ᱢᱮᱱᱟᱜᱼᱟ, ᱛᱟᱦᱚᱞᱮ ᱡᱩᱠᱛᱤᱵᱟᱫᱤ ᱫᱚ ᱚᱱᱟ ᱦᱚᱸᱭ ᱮᱠᱥᱮᱯᱴᱟᱭ᱾ ᱮᱱᱠᱷᱟᱱ ᱨᱚᱵᱤᱱ ᱠᱤ ᱮᱠᱥᱮᱯᱴᱟᱭ ᱟᱵᱚᱣᱟᱜ ᱥᱚᱢᱟᱡᱽ ᱨᱮᱱᱟᱜ, ᱟᱵᱚᱣᱟᱜ ᱫᱷᱚᱨᱚᱢ ᱨᱮᱱᱟᱜ ᱡᱟᱦᱟᱸ ᱠᱤᱪᱷᱩ ᱯᱚᱡᱤᱴᱤᱵᱷ ᱨᱟᱭᱨᱤᱛ ᱟᱹᱨᱤᱪᱟᱹᱞᱤ ᱢᱮᱱᱟᱜᱼᱟ, ᱚᱱᱟ ᱮᱠᱥᱮᱯᱴᱟᱭ ᱠᱤ? ᱚᱱᱟ ᱜᱮ ᱦᱩᱭᱩᱜ ᱠᱟᱱᱟ ᱠᱟᱛᱷᱟ ᱛᱚ᱾ ᱮᱠᱥᱮᱯᱴ ᱫᱚᱨᱠᱟᱨ, ᱡᱩᱫᱤ ᱡᱩᱠᱛᱤ ᱢᱮᱱᱟᱜ ᱠᱷᱟᱱ ᱫᱚ᱾ ᱦᱮᱸ, ᱦᱮᱸ, ᱡᱟᱦᱟᱸ ᱠᱚ ᱡᱩᱠᱛᱤ ᱵᱟᱹᱱᱩᱜ, ᱵᱟᱹᱲᱤᱡ ᱜᱮᱭᱟ, ᱯᱟᱠᱷᱟᱱᱰᱤ ᱜᱮᱭᱟ, ᱵᱟᱹᱲᱤᱡ ᱡᱤᱱᱤᱥ ᱠᱟᱱᱟ, ᱚᱱᱟ ᱠᱚᱫᱚ ᱮᱠᱥᱮᱯᱴ ᱵᱟᱝᱞᱤᱧ ᱞᱟᱹᱭᱮᱜᱼᱟ᱾ ᱮᱱᱠᱷᱟᱱ ᱡᱟᱦᱟᱸ ᱠᱚ ᱯᱚᱡᱤᱴᱤᱵᱷ ᱠᱟᱱᱟ, ᱞᱚᱡᱤᱠ ᱢᱮᱱᱟᱜᱼᱟ, ᱚᱱᱟ ᱠᱚᱫᱚ ᱮᱠᱥᱮᱯᱴ ᱞᱟᱜᱟᱣ ᱟᱢᱟ, ᱚᱱᱟ ᱠᱚᱫᱚ ᱢᱟᱱᱟᱣ ᱵᱟᱛᱟᱣ ᱞᱟᱜᱟᱣ ᱟᱢᱟ, ᱛᱚᱵᱮ ᱛᱚᱧ ᱢᱮᱛᱟᱢᱟ ᱟᱢ ᱢᱤᱫᱴᱟᱝ ᱡᱩᱠᱛᱤᱵᱟᱫᱤ ᱠᱟᱱᱟᱢ᱾ ᱡᱩᱠᱛᱤ ᱨᱮᱱᱟᱜ ᱰᱟᱦᱟᱨ ᱛᱮᱢ ᱛᱟᱲᱟᱢ ᱮᱫᱟ᱾ ᱟᱫᱚ ᱜᱚᱝᱠᱮ, ᱚᱱᱟ ᱠᱚ ᱠᱟᱛᱷᱟ ᱠᱟᱱᱟ᱾ ᱩᱱᱤ ᱫᱚ ᱢᱤᱫ ᱠᱟᱛᱷᱟ ᱛᱮ ᱫᱷᱚᱨᱢᱚ ᱫᱚ ᱵᱤᱨᱳᱫᱷᱤ ᱠᱟᱱᱟᱭ, ᱫᱷᱚᱨᱚᱢ ᱵᱤᱨᱳᱫᱷᱤ ᱠᱟᱱᱟᱭ, ᱢᱟᱱᱮ ᱵᱚᱸᱜᱟ ᱵᱩᱨᱩ ᱵᱤᱨᱳᱫᱷᱤ ᱠᱟᱱᱟᱭ, ᱢᱟᱱᱮ ᱟᱵᱚᱣᱟᱜ ᱫᱷᱟᱨᱢᱤᱠ ᱨᱟᱭᱨᱤᱛ ᱟᱹᱨᱤᱪᱟᱹᱞᱤ ᱵᱤᱨᱳᱫᱷᱤ ᱠᱟᱱᱟᱭ᱾ ᱚᱱᱟ ᱫᱚ ᱠᱳᱱᱳ ᱞᱚᱡᱤᱠ ᱵᱟᱹᱱᱩᱜ, ᱚᱱᱟ ᱠᱟᱛᱷᱟᱭ ᱞᱟᱹᱭᱮᱜᱼᱟ᱾ ᱱᱚᱣᱟ ᱠᱤ ᱟᱨ ᱛᱤᱱ ᱡᱩᱠᱛᱤᱵᱟᱫᱤᱭᱟᱜ ᱩᱯᱨᱩᱢ ᱠᱟᱱᱟ ᱥᱮ ᱠᱟᱹᱢᱤ ᱠᱟᱱᱟ? ᱡᱮᱢᱚᱱ ᱫᱷᱚᱨᱚ ᱟᱵᱚᱣᱟᱜ ᱥᱚᱢᱟᱡᱽ ᱨᱮᱱᱟᱜ ᱢᱤᱫᱴᱟᱝ ᱮᱠᱡᱟᱢᱯᱚᱞ ᱞᱤᱧ ᱞᱟᱹᱭᱮᱜᱼᱟ, ᱚᱱᱞᱤ ᱢᱤᱫᱴᱟᱝ᱾ ᱡᱟᱦᱟᱸ ᱢᱤᱫᱴᱟᱝ ᱠᱟᱛᱷᱟᱭ ᱠᱩᱞᱤ ᱞᱮᱫᱮᱭᱟ ᱡᱮ, ᱦᱮᱢᱵᱨᱚᱢ ᱯᱟᱹᱨᱤᱥ ᱫᱚ ᱚᱠᱟ ᱠᱷᱚᱱ ᱵᱤᱱ ᱧᱟᱢ ᱠᱮᱜᱼᱟ? ᱮᱱᱠᱷᱟᱱ ᱦᱮᱢᱵᱨᱚᱢ ᱯᱟᱹᱨᱤᱥ ᱪᱮᱫ ᱮ ᱞᱟᱹᱭ ᱠᱮᱫᱟ ᱡᱮ, ᱱᱚᱣᱟ ᱫᱚ ᱤᱧ ᱨᱮᱱ ᱯᱩᱨᱵᱚ ᱯᱩᱨᱩᱥ ᱠᱚ ᱮᱢ ᱠᱟᱣᱫᱤᱧᱟ᱾ ᱮᱱᱠᱷᱟᱱ ᱡᱟᱦᱟᱸᱭ ᱜᱚᱲᱚᱢ ᱵᱟᱵᱟ, ᱫᱟᱫᱟ ᱦᱟᱲᱟᱢ, ᱟᱨᱦᱚᱸ ᱡᱟᱦᱟᱸᱭ ᱠᱚ ᱟᱨᱠᱤ ᱯᱩᱨᱵᱚ ᱯᱩᱨᱩᱥ᱾ ᱦᱮᱸ, ᱟᱨ ᱢᱤᱫᱴᱮᱱ ᱠᱟᱛᱷᱟ ᱡᱟᱦᱟᱸ ᱢᱮᱱ ᱠᱮᱫ, ᱦᱮᱸ, ᱟᱨ ᱢᱤᱫᱴᱮᱱ ᱡᱟᱦᱟᱸ ᱞᱟᱹᱭ ᱵᱮᱱ ᱦᱟᱸᱜ, ᱛᱟᱨᱯᱚᱨᱮ ᱞᱤᱧ ᱞᱟᱹᱭ ᱞᱮᱜᱤᱧ, ᱠᱞᱤᱭᱟᱨ ᱦᱩᱭ ᱞᱮᱱᱜᱮ, ᱴᱷᱤᱠ ᱜᱮᱭᱟ᱾ ᱟᱨ ᱢᱤᱫᱴᱮᱱ ᱡᱟᱦᱟᱸ ᱠᱟᱛᱷᱟ ᱢᱮᱱ ᱠᱮᱫ, ᱢᱮᱱᱫᱟ ᱡᱮ ᱨᱚᱲ, ᱨᱚᱲ ᱜᱮ ᱤᱧᱟᱹᱜ ᱩᱨᱩᱢ ᱛᱤᱧ, ᱩᱯᱨᱩᱢ ᱛᱤᱧ᱾ ᱨᱚᱲ ᱫᱚ ᱢᱟᱱᱮ ᱱᱤᱛᱚᱜ ᱫᱚ ᱥᱟᱱᱟᱢ ᱡᱟᱹᱛᱤ ᱨᱮᱱ ᱦᱚᱲ ᱜᱮᱠᱚ ᱨᱚᱲ ᱫᱟᱲᱮᱭᱟᱜ ᱠᱟᱱᱟ, ᱦᱮᱸ ᱥᱮ ᱵᱟᱝ? ᱟᱞᱮ ᱱᱚᱛᱮ ᱢᱮᱱᱟᱜ ᱠᱚᱣᱟ ᱫᱤᱠᱩ ᱜᱤᱫᱽᱨᱟᱹ, ᱩᱱᱠᱩ ᱦᱚᱲ ᱛᱮᱠᱚ ᱨᱚᱲᱟ, ᱵᱟᱢ ᱩᱨᱩᱢ ᱫᱟᱲᱮᱭᱟᱠᱚᱣᱟ ᱡᱮ ᱦᱚᱲ ᱜᱤᱫᱽᱨᱟᱹ ᱠᱟᱱᱟ ᱥᱮ ᱫᱤᱠᱩ ᱜᱤᱫᱽᱨᱟᱹ ᱠᱟᱱᱟ᱾ ᱟᱫᱚ ᱚᱱᱟ ᱠᱚᱫᱚ ᱵᱟᱹᱞᱤᱧ ᱢᱮᱛᱟᱣ ᱫᱮᱭᱟ᱾ ᱟᱢ ᱫᱚ ᱨᱚᱲ ᱜᱮᱛᱟᱢ ᱩᱨᱩᱢ, ᱩᱯᱨᱩᱢ᱾ ᱱᱚᱣᱟ ᱫᱚ ᱜᱟᱞᱟᱛ᱾ ᱦᱳᱭ, ᱚᱱᱟ ᱫᱚ ᱢᱤᱫᱴᱟᱝ ᱥᱚᱢᱯᱩᱨᱱᱚ ᱢᱤᱫᱴᱟᱝ ᱟᱭᱳ ᱟᱲᱟᱝ, ᱢᱤᱫᱴᱟᱝ ᱫᱚ ᱯᱟᱨᱥᱚᱱᱟᱞᱤᱴᱤ ᱵᱟᱹᱱᱩᱜ ᱛᱟᱢᱟ, ᱡᱟᱱᱟᱢ ᱟᱲᱟᱝ᱾ ᱟᱨ ᱟᱭᱳ ᱫᱚ ᱚᱠᱚᱭ? ᱟᱢ ᱫᱚ ᱡᱟᱱᱟᱢ ᱟᱲᱟᱝ ᱫᱚ ᱚᱠᱟᱢ ᱞᱟᱹᱭ ᱮᱫᱟ? ᱡᱮᱞᱮᱠᱟ ᱡᱟᱦᱟᱸᱭ ᱟᱭᱳᱭ ᱡᱟᱱᱟᱢ ᱢᱮᱭᱟᱭ, ᱩᱱᱤ ᱜᱮᱛᱚ ᱟᱢᱤᱡ ᱟᱭᱳ ᱫᱚ ᱠᱟᱱᱟᱭ᱾ ᱟᱨ ᱡᱟᱦᱟᱸ ᱟᱲᱟᱝ ᱛᱮ ᱟᱢᱮᱢ ᱦᱟᱨᱟ ᱵᱩᱨᱩᱜᱼᱟ, ᱦᱮᱸ ᱥᱮ? ᱚᱱᱟ ᱜᱮᱛᱚ ᱟᱢᱟᱜ ᱡᱟᱱᱟᱢ ᱟᱲᱟᱝ ᱠᱟᱱ ᱛᱟᱢᱟ᱾ ᱟᱨ ᱟᱵᱚ ᱥᱟᱱᱛᱟᱲ ᱡᱟᱹᱛᱤ ᱡᱟᱦᱟᱸ ᱦᱟᱱᱟ ᱦᱮᱢᱵᱨᱚᱢ ᱯᱟᱹᱨᱤᱥ ᱨᱮᱱᱟᱜ ᱠᱟᱛᱷᱟ ᱞᱤᱧ ᱞᱟᱹᱭᱮᱜᱼᱟ, ᱡᱟᱦᱟᱸ ᱦᱮᱢᱵᱨᱚᱢ ᱯᱟᱹᱨᱤᱥ ᱞᱟᱹᱭ ᱫᱟ, ᱤᱧ ᱨᱮᱱ ᱯᱩᱨᱵᱚ ᱯᱩᱨᱩᱥ, ᱟᱨᱮ, ᱟᱢᱨᱮᱱ ᱯᱩᱨᱵᱚ ᱯᱩᱨᱩᱥ ᱫᱚ ᱟᱵᱚᱣᱟᱜ ᱡᱟᱦᱟᱸ ᱦᱮᱢᱵᱨᱚᱢ ᱨᱮ, ᱴᱟᱭᱴᱮᱞ ᱨᱮᱱᱟᱜ ᱡᱟᱦᱟᱸ ᱵᱷᱤᱛ ᱠᱟᱱᱟ, ᱨᱮᱦᱮᱫ ᱠᱟᱱᱟ, ᱚᱠᱟ ᱠᱷᱚᱱ ᱱᱚᱣᱟ ᱠᱚᱵᱚᱱ ᱧᱟᱢ ᱟᱠᱟᱫᱟ, ᱚᱱᱟ ᱦᱚᱸᱛᱚ ᱵᱟᱲᱟᱭ ᱫᱚᱨᱠᱟᱨ ᱢᱮᱱᱟᱜᱼᱟ᱾ ᱟᱢᱨᱮᱱ ᱯᱩᱨᱵᱚ ᱯᱩᱨᱩᱥ, ᱟᱢ ᱫᱚ ᱵᱟᱵᱟ ᱠᱤᱝᱵᱟ ᱟᱢ ᱫᱟᱫᱩ, ᱟᱢ ᱴᱷᱟᱹᱠᱩᱨ, ᱟᱢ ᱫᱟᱫᱟ ᱦᱟᱲᱟᱢ, ᱱᱩᱠᱩ ᱚᱠᱟ ᱠᱷᱚᱱ ᱠᱚ ᱧᱟᱢ ᱟᱠᱟᱫᱟ, ᱚᱱᱟ ᱵᱟᱲᱟᱭ ᱞᱟᱹᱠᱛᱤ ᱵᱟᱢ ᱢᱚᱱᱮᱭᱟ? ᱟᱨ ᱱᱤᱛᱚᱜ ᱫᱚᱢ ᱞᱟᱹᱭᱫᱟ ᱩᱱᱠᱩ ᱠᱚ ᱮᱢ ᱠᱟᱣᱫᱤᱧᱟ᱾ ᱦᱮᱸ, ᱩᱱᱠᱩ ᱠᱚ ᱮᱢ ᱠᱟᱜ ᱢᱮᱭᱟ, ᱮᱱᱠᱷᱟᱱ ᱩᱱᱠᱩ ᱫᱚ ᱚᱠᱟ ᱠᱷᱚᱱ ᱠᱚ ᱧᱟᱢ ᱠᱟᱫᱟ? ᱟᱵᱚᱣᱟᱜ ᱥᱟᱶᱛᱟ ᱟᱹᱨᱤ ᱠᱷᱚᱱ ᱜᱮᱛᱚ᱾ ᱦᱮᱸ᱾ ᱛᱟᱦᱞᱮ ᱚᱱᱟ ᱫᱚ ᱵᱟᱲᱟᱭ ᱠᱟᱛᱮ ᱚᱱᱟ ᱵᱩᱡᱷᱟᱹᱣ ᱵᱟᱝ ᱞᱟᱜᱟᱣ ᱟᱢᱟ ᱡᱮ ᱱᱤᱛᱚᱜ ᱤᱧ ᱡᱟᱦᱟᱸ ᱯᱟᱹᱨᱤᱥ ᱫᱤᱥᱚᱢ ᱨᱮ ᱩᱯᱨᱩᱢᱤᱧ ᱮᱢᱮᱫ ᱛᱤᱧᱟᱹ, ᱤᱧ ᱨᱚᱵᱤᱱ ᱦᱮᱢᱵᱨᱚᱢ ᱢᱮᱱᱛᱮ ᱵᱷᱮᱜᱟᱨ ᱢᱤᱫᱴᱟᱝ ᱟᱭᱰᱮᱱᱴᱤᱴᱤ ᱢᱮᱱᱟᱜ ᱟᱱ ᱛᱤᱧᱟᱹ, ᱱᱚᱣᱟ ᱩᱯᱨᱩᱢ ᱫᱚ ᱚᱠᱟ ᱠᱷᱚᱱᱤᱧ ᱧᱟᱢ ᱠᱟᱫᱟ, ᱚᱠᱚᱭ ᱮᱢ ᱠᱟᱣᱫᱤᱧᱟᱹ, ᱱᱚᱣᱟ ᱵᱟᱲᱟᱭ ᱞᱟᱹᱜᱤᱫ ᱵᱟᱢ ᱨᱤᱠᱟᱹᱭᱟ? ᱥᱮ ᱟᱢ ᱫᱚ ᱚᱱᱟ ᱵᱤᱜᱽᱜᱟᱱᱟᱜ ᱚᱞ ᱵᱳᱭ ᱯᱩᱛᱷᱤ ᱯᱚᱛᱚᱵ ᱯᱟᱲᱦᱟᱣ ᱠᱟᱛᱮᱫ, ᱡᱟᱦᱟᱸ ᱫᱚ ᱟᱢᱨᱮᱱ ᱢᱟᱱᱮ ᱟᱹᱠᱤᱞ ᱦᱟᱯᱲᱟᱢ ᱠᱚ ᱥᱮ ᱟᱢᱨᱮᱱ ᱵᱟᱵᱟ ᱫᱟᱫᱟ ᱦᱟᱲᱟᱢ ᱛᱟᱠᱚ, ᱱᱩᱠᱩ ᱠᱚᱣᱟᱜ ᱡᱟᱦᱟᱸ ᱨᱤᱭᱮᱞᱤᱴᱤ ᱚᱨᱤᱡᱤᱱᱟᱞ ᱡᱟᱦᱟᱸ ᱥᱚᱢᱯᱚᱫ ᱠᱟᱱᱟ, ᱚᱱᱟ ᱦᱚᱸ ᱟᱢ ᱫᱚ ᱟᱹᱰᱤ, ᱢᱟᱱᱮ ᱚᱱᱟ ᱦᱚᱸ ᱵᱟᱢ ᱫᱤᱥᱟᱹᱭᱮᱭᱟ᱾ ᱦᱟᱱᱠᱩᱣᱟᱜ ᱢᱮᱫ ᱛᱮ ᱵᱮᱸᱡᱟᱜ ᱠᱟᱛᱮ ᱟᱯᱱᱟᱨᱤᱡ ᱵᱟᱵᱟ, ᱡᱟᱱᱟᱢ ᱵᱟᱵᱟ ᱥᱮ ᱡᱟᱱᱟᱢ ᱟᱯᱱᱟᱨ ᱯᱩᱨᱵᱚ ᱯᱩᱨᱩᱥ ᱱᱩᱠᱩ ᱠᱚᱫᱚᱢ ᱦᱤᱲᱤᱧ ᱪᱟᱵᱟ ᱠᱮᱫ ᱠᱚᱣᱟ᱾ ᱨᱤᱭᱮᱞ ᱡᱤᱱᱤᱥ ᱫᱚ ᱵᱟᱢ ᱟᱯᱱᱟᱨᱮᱫ ᱛᱟᱠᱚᱣᱟ, ᱥᱮ ᱵᱟᱝ? ᱱᱚᱣᱟ ᱠᱤ ᱡᱩᱠᱛᱤᱵᱟᱫᱤᱭᱟᱜ ᱩᱯᱨᱩᱢ ᱠᱟᱱᱟ? ᱡᱩᱠᱛᱤᱵᱟᱫᱤ᱾ ᱱᱚᱰᱮ ᱫᱚ ᱵᱩᱡᱷᱟᱹᱜ ᱠᱟᱱᱟ, ᱱᱚᱣᱟ ᱫᱚ ᱥᱚᱢᱯᱩᱨᱱᱚ ᱵᱩᱡᱷᱟᱹᱜ ᱠᱟᱱᱟ ᱛᱚ, ᱡᱮ ᱢᱤᱫᱴᱟᱝ ᱱᱚᱰᱮ ᱫᱚ ᱟᱡ ᱪᱮᱫ ᱞᱮᱠᱟ ᱠᱟᱛᱷᱟ, ᱚᱱᱮ ᱠᱟᱛᱷᱟᱭ ᱪᱤᱠᱟᱹ ᱠᱮᱫᱟ, ᱚᱱᱟ ᱫᱚ ᱮᱲᱟᱣ ᱠᱟᱜ ᱠᱟᱱᱟᱭ, ᱢᱟᱱᱮ ᱱᱚᱣᱟ ᱫᱚ ᱟᱫᱚ ᱵᱟᱭ, ᱛᱮᱞᱟ ᱵᱟᱹᱱᱩᱜ ᱛᱟᱭ ᱠᱷᱟᱱ ᱫᱚ ᱟᱫᱚ ᱪᱮᱫ, ᱚᱱᱟ ᱡᱟᱭᱜᱟ ᱠᱷᱚᱱ ᱚᱪᱚᱜ ᱦᱩᱭᱩᱜ ᱛᱟᱭᱟ ᱛᱚ᱾ ᱱᱤᱛᱚᱜ ᱫᱚ ᱢᱟᱱᱮ ᱟᱵᱚᱣᱟᱜ ᱥᱟᱶᱛᱟ ᱨᱮ ᱱᱚᱝᱠᱟ ᱠᱟᱱᱟ, ᱡᱟᱹᱱᱩᱢ ᱵᱷᱟᱞᱮ ᱵᱷᱟᱞᱮ ᱡᱤᱱᱤᱥ ᱢᱮᱱᱟᱜᱼᱟ, ᱚᱱᱟ ᱡᱟᱹᱱᱩᱢ ᱛᱟᱞᱟ ᱨᱮᱜᱮ ᱵᱷᱟᱞᱮ ᱵᱷᱟᱞᱮ ᱯᱷᱚᱞ ᱰᱚᱞ ᱠᱚ, ᱵᱟᱦᱟ ᱠᱚ ᱢᱮᱱᱟᱜᱼᱟ, ᱵᱟᱪᱷᱟᱣ ᱠᱟᱛᱮ ᱦᱟᱛᱟᱣ ᱦᱩᱭᱩᱜᱼᱟ᱾ ᱡᱟᱹᱱᱩᱢ ᱢᱮᱱᱟᱜᱼᱟ, ᱜᱚᱴᱟ ᱡᱟᱹᱱᱩᱢ ᱛᱮ ᱮᱥᱮᱫ ᱪᱟᱵᱟᱣ ᱠᱟᱱᱟ, ᱚᱱᱟ ᱠᱷᱚᱱᱟᱜ ᱜᱮ ᱟᱢ ᱚᱣᱟᱨ ᱨᱟᱠᱟᱵ ᱦᱩᱭᱩᱜ ᱛᱟᱢᱟ ᱵᱷᱟᱞᱮ ᱡᱤᱱᱤᱥ ᱫᱚ᱾ ᱟᱨ ᱟᱢ ᱡᱩᱫᱤ ᱞᱟᱹᱭᱫᱟᱢ ᱡᱮ ᱡᱟᱹᱱᱩᱢ ᱜᱮᱭᱟ, ᱛᱚ ᱯᱩᱨᱟᱹᱧ ᱥᱟᱯᱷᱟ ᱠᱟᱜᱼᱟ, ᱛᱟᱦᱚᱞᱮ ᱛᱚ ᱡᱚᱛᱚ ᱪᱟᱵᱟᱜ ᱛᱟᱢᱟ ᱮᱸᱰᱮᱠᱷᱟᱱ ᱫᱚ᱾ ᱦᱳᱭ, ᱦᱳᱭ, ᱦᱳᱭ᱾ ᱟᱫᱚ ᱚᱱᱟᱜᱮ ᱡᱟᱦᱟᱸ ᱵᱮᱥ ᱡᱤᱱᱤᱥ ᱠᱟᱱ ᱛᱟᱢᱟ, ᱟᱢᱟᱜ ᱥᱚᱢᱟᱡᱽ ᱛᱟᱞᱟᱨᱮ ᱡᱟᱦᱟᱸ ᱵᱷᱟᱜᱮ ᱡᱤᱱᱤᱥ, ᱚᱱᱟ ᱛᱚ ᱵᱟᱧᱪᱟᱣ ᱞᱟᱜᱟᱣ ᱟᱢᱟ᱾ ᱛᱚᱵᱮ ᱛᱚᱧ ᱢᱮᱛᱟᱢᱟ, ᱟᱢ ᱫᱚ ᱢᱤᱫᱴᱟᱝ ᱡᱩᱠᱛᱤᱵᱟᱫᱤ ᱠᱟᱱᱟᱢ᱾ ᱟᱨ ᱱᱚᱰᱮ ᱟᱢᱟᱜ ᱥᱚᱢᱟᱡᱽ ᱨᱮᱱᱟᱜ ᱵᱮᱥ ᱡᱤᱱᱤᱥ ᱦᱚᱸ ᱡᱩᱫᱤᱢ ᱨᱟᱹᱯᱩᱫᱟ, ᱫᱷᱚᱝᱥᱚᱭᱟᱢ, ᱪᱟᱵᱟᱭᱟᱢ, ᱛᱟᱦᱚᱞᱮ ᱟᱢ ᱫᱚ ᱡᱩᱠᱛᱤᱵᱟᱫᱤ ᱨᱮᱫᱚ ᱵᱟᱢ ᱯᱟᱲᱟᱜ ᱠᱟᱱᱟ᱾ ᱟᱨ ᱵᱟᱹᱲᱤᱡ ᱛᱟᱞᱟ ᱨᱮᱜᱮ ᱵᱷᱟᱞᱮ ᱡᱤᱱᱤᱥ ᱠᱚ ᱛᱟᱦᱮᱱᱟ, ᱚᱱᱟ ᱵᱩᱡᱽ ᱦᱩᱭᱩᱜᱼᱟ, ᱩᱨᱩᱢ ᱦᱩᱭᱩᱜᱼᱟ, ᱵᱟᱠᱷᱟᱱ ᱫᱚ ᱨᱚ ᱪᱟᱵᱟᱜᱼᱟ᱾ ᱦᱳᱭ, ᱦᱳᱭ᱾ ᱯᱚᱥᱛᱟᱣ ᱠᱟᱛᱮ ᱦᱚᱸ ᱞᱟᱵᱷ ᱵᱟᱝ ᱛᱟᱦᱮᱱᱟ᱾ ᱡᱚᱛᱚ ᱦᱚᱲᱟᱜ ᱜᱮ ᱧᱮᱞ ᱢᱮ, ᱟᱠᱚᱣᱟᱜ ᱞᱟᱠᱪᱟᱨ ᱠᱚ ᱵᱟᱧᱪᱟᱣᱮᱫ ᱛᱟᱠᱚᱣᱟ, ᱞᱟᱹᱭ ᱞᱟᱠᱪᱟᱨ ᱠᱚ ᱵᱟᱧᱪᱟᱣᱮᱫ ᱛᱟᱠᱚᱣᱟ ᱠᱚ, ᱡᱚᱛᱚ ᱦᱚᱲᱟᱜ ᱜᱮ, ᱡᱟᱦᱟᱸᱭᱟᱜ ᱢᱮᱱᱟᱜ ᱛᱟᱠᱚᱣᱟ᱾ ᱟᱨ ᱟᱵᱚ ᱫᱚᱵᱚᱱ ᱮᱢᱚᱱ ᱡᱷᱟᱹᱞᱤ ᱨᱮᱵᱚᱱ ᱡᱷᱟᱹᱞᱤ ᱟᱠᱟᱱᱟ, ᱤᱫᱤ ᱠᱟᱛᱮ ᱵᱟᱝᱵᱚᱱ ᱩᱨᱩᱢ ᱞᱮᱠᱷᱟᱱ ᱛᱚ ᱚᱱᱠᱟᱜ ᱜᱮᱭᱟ᱾ ᱦᱳᱭ, ᱦᱳᱭ, ᱦᱳᱭ᱾ ᱟᱫᱚ ᱦᱟᱞᱮ ᱰᱟᱞᱮ ᱪᱮᱫ ᱨᱮ? ᱟᱫᱚ ᱱᱚᱣᱟ ᱨᱮᱱᱟᱜ ᱥᱚᱢᱚᱥᱥᱟ ᱦᱚᱸ ᱟᱹᱰᱤ ᱟᱭᱢᱟ ᱜᱮ ᱠᱟᱱ ᱛᱟᱵᱚᱱᱟ, ᱦᱚᱭᱛᱚ ᱡᱟᱦᱟᱸ ᱫᱚ ᱚᱨᱤᱡᱤᱱᱟᱞ ᱡᱤᱱᱤᱥ ᱠᱟᱱ ᱛᱟᱵᱚᱱᱟ, ᱚᱱᱟ ᱫᱚᱵᱚᱱ ᱟᱫ ᱟᱠᱟᱫᱟ, ᱟᱨ ᱚᱱᱟ ᱧᱩᱛᱩᱢ ᱛᱮ ᱱᱚᱠᱚᱞᱟᱜ ᱜᱮᱵᱚᱱ ᱞᱟᱦᱟᱣ ᱟᱠᱟᱫᱟ᱾ ᱦᱩᱭ ᱫᱟᱲᱮᱭᱟᱜᱼᱟ ᱟᱵᱚᱣᱟᱜ ᱨᱟᱭᱨᱤᱛ ᱨᱮ᱾ ᱴᱷᱤᱠ, ᱚᱱᱟ ᱵᱩᱡᱽ ᱦᱩᱭᱩᱜ ᱛᱟᱵᱚᱱᱟ, ᱟᱵᱚ ᱯᱟᱸᱡᱟᱭ ᱦᱩᱭᱩᱜ ᱛᱟᱵᱚᱱᱟ᱾ ᱱᱚᱣᱟ ᱯᱟᱸᱡᱟ ᱨᱮᱱᱟᱜ ᱫᱟᱭᱤᱛᱛᱚ ᱫᱚ ᱱᱤᱡᱮᱨᱟᱜ ᱜᱮ ᱠᱟᱱᱟ᱾ ᱟᱫᱚ ᱚᱱᱟ ᱠᱷᱟᱹᱛᱤᱨ ᱜᱮᱛᱚ ᱟᱫᱚ ᱱᱟᱣᱟ ᱱᱟᱣᱟ ᱵᱚᱱ ᱵᱮᱱᱟᱣ ᱮᱫᱟ, ᱡᱟᱦᱟᱸᱭ ᱡᱟᱦᱟᱸ ᱞᱮᱠᱟᱭ ᱵᱮᱱᱟᱣ ᱫᱟᱲᱮᱭᱟᱜ ᱠᱟᱱᱟ, ᱚᱱᱠᱟ ᱜᱮᱠᱚ ᱵᱮᱱᱟᱣᱮᱫ ᱛᱟᱵᱚᱱᱟ᱾ ᱟᱫᱚ ᱯᱟᱸᱡᱟ ᱫᱚ ᱵᱟᱝᱵᱚᱱ ᱯᱟᱸᱡᱟᱭᱮᱫᱟ, ᱯᱟᱸᱡᱟ ᱦᱚᱸ ᱞᱟᱹᱠᱛᱤ ᱠᱟᱱᱟ᱾ ᱯᱟᱸᱡᱟ ᱠᱟᱛᱮ, ᱵᱩᱡᱽ ᱠᱟᱛᱮ ᱚᱱᱠᱟ ᱞᱮᱠᱟ ᱵᱚᱱ ᱥᱤᱫᱽᱫᱷᱟᱱᱛᱚ ᱵᱚᱱ ᱦᱟᱛᱟᱣ ᱞᱮᱠᱷᱟᱱ ᱫᱚ ᱵᱷᱟᱞᱮᱜ ᱜᱮᱭᱟ᱾ ᱟᱨ ᱩᱱᱤ ᱢᱤᱫᱴᱟᱝ ᱵᱟᱨ ᱵᱟᱨᱮ ᱞᱟᱹᱭᱟ, ᱦᱮᱸ, ᱟᱨ ᱢᱤᱫᱴᱟᱝ ᱠᱟᱛᱷᱟ ᱧᱮᱞ ᱵᱤᱱ, ᱩᱱᱤ ᱵᱟᱨ ᱵᱟᱨᱮ ᱞᱟᱹᱭᱟ, "ᱤᱧ ᱫᱚ ᱢᱟᱱᱮ ᱢᱟᱹᱱᱢᱤ ᱠᱟᱹᱱᱟᱹᱧ, ᱤᱧ ᱫᱚ ᱠᱳᱭ ᱥᱟᱱᱛᱷᱟᱞ ᱥᱮ ᱚᱱᱟ ᱫᱚ ᱵᱟᱝ ᱠᱟᱱᱟ, ᱥᱮ ᱦᱤᱱᱫᱩ ᱥᱮ ᱠᱷᱨᱤᱥᱴᱟᱱ ᱥᱮ ᱡᱚᱭᱱ, ᱩᱱᱠᱩ ᱫᱚ ᱚᱱᱟ ᱠᱳᱱᱳ ᱡᱟᱹᱛᱤ ᱫᱚᱧ ᱵᱟᱝ ᱠᱟᱱᱟ, ᱤᱧ ᱫᱚ ᱢᱟᱹᱱᱢᱤ ᱠᱟᱹᱱᱟᱹᱧ, ᱱᱚᱣᱟ ᱠᱟᱛᱷᱟ ᱞᱟᱹᱭᱟ ᱥᱮ᱾ ᱚᱱᱟ ᱠᱟᱛᱷᱟ ᱛᱤᱱᱟᱹᱜ, ᱦᱮᱸ? ᱚᱱᱟ ᱠᱷᱟᱹᱛᱤᱨ ᱜᱮ ᱤᱧ ᱦᱚᱸᱧ ᱠᱚᱱᱯᱷᱤᱭᱩᱡᱽ ᱜᱚᱫᱚᱜ ᱟᱹᱧ, ᱞᱟᱹᱭᱟᱹᱧ, ᱩᱱᱠᱩ ᱫᱚ ᱯᱚᱭᱥᱟ ᱠᱚ ᱧᱟᱢᱟ ᱥᱮ ᱪᱮᱫ ᱱᱩᱠᱩ? ᱦᱮᱸ? ᱵᱟᱝ, ᱱᱚᱣᱟ ᱠᱤ ᱥᱟᱹᱨᱤ ᱠᱟᱛᱷᱟ ᱠᱟᱱᱟ ᱡᱮ ᱟᱡ ᱫᱚ ᱥᱟᱱᱛᱟᱞ ᱡᱟᱹᱛᱤ ᱫᱚ ᱵᱟᱝ ᱠᱟᱱᱟ, ᱟᱡ ᱫᱚ ᱢᱟᱹᱱᱢᱤ ᱠᱟᱱᱟᱭ? ᱢᱟᱹᱱᱢᱤ ᱫᱚ ᱠᱟᱱᱟᱢ ᱛᱚ, ᱢᱟᱱᱮ ᱡᱮᱢᱚᱱ ᱫᱷᱚᱨᱚ ᱡᱚᱱᱛᱨᱩ, ᱡᱤᱵᱽ, ᱯᱚᱥᱩ, ᱯᱟᱠᱷᱤ᱾ ᱯᱟᱠᱷᱤ ᱢᱟ ᱠᱟᱱᱟ ᱠᱚ, ᱡᱚᱱᱛᱨᱩ ᱢᱟ ᱠᱟᱱᱟ ᱠᱚ, ᱮᱱᱠᱷᱟᱱ ᱯᱟᱠᱷᱤ ᱠᱤ ᱥᱩᱫᱷᱩ ᱵᱚᱱᱟ ᱪᱮᱬᱮ ᱜᱮ ᱢᱮᱱᱟᱜ ᱠᱚᱣᱟ ᱯᱟᱠᱷᱤ ᱢᱚᱫᱽᱫᱷᱮ ᱨᱮ? ᱴᱤᱯ ᱴᱤᱯᱤ, ᱵᱚᱱᱟ ᱪᱮᱬᱮ ᱮᱵᱚᱝ ᱥᱤᱠᱨᱟᱹᱭ, ᱟᱹᱰᱤ ᱱᱟᱱᱟ ᱦᱩᱱᱟᱹᱨ ᱯᱚᱛᱟᱢ, ᱯᱟᱣᱨᱟ, ᱦᱮᱸᱥᱮ? ᱛᱟᱦᱞᱮ ᱱᱩᱠᱩ ᱫᱚ ᱪᱮᱫ ᱵᱚᱱ ᱢᱮᱛᱟ ᱠᱚᱣᱟ? ᱛᱟᱦᱞᱮ ᱩᱱᱠᱩ ᱫᱚ ᱵᱷᱮᱜᱟᱨ ᱡᱟᱹᱛᱤ ᱫᱚ ᱵᱟᱝ ᱠᱟᱱᱟ ᱠᱚ? ᱥᱮ ᱩᱱᱠᱩ ᱫᱚ ᱡᱷᱚᱛᱚ ᱜᱮ, ᱢᱤᱫ ᱠᱟᱛᱷᱟ ᱛᱮ ᱞᱟᱹᱭ ᱜᱟᱱᱚᱜᱼᱟ, ᱡᱷᱚᱛᱚ ᱜᱮ ᱥᱚᱢᱟᱱ ᱜᱮᱭᱟ ᱠᱚ ᱪᱮᱬᱮ? ᱚᱱᱟ ᱦᱩᱭᱩᱜ ᱠᱟᱱᱟ ᱠᱟᱛᱷᱟ᱾ ᱛᱟᱦᱞᱮ ᱟᱵᱚ ᱢᱟᱹᱱᱢᱤ ᱫᱚ ᱢᱟᱹᱱᱢᱤ ᱠᱟᱱᱟ ᱵᱚᱱ᱾ ᱟᱪᱪᱷᱟ, ᱢᱟᱹᱱᱢᱤ ᱠᱷᱚᱱᱟᱜ ᱛᱚ ᱢᱤᱫᱴᱟᱝ ᱵᱷᱮᱜᱟᱨ, ᱟᱵᱚᱣᱟᱜ ᱡᱟᱦᱟᱸ ᱡᱟᱹᱛ ᱫᱚ ᱟᱞᱟᱫᱟ ᱜᱮ ᱛᱟᱵᱚᱱᱟ᱾ ᱟᱨ ᱢᱤᱫᱴᱮᱱ ᱡᱟᱦᱟᱸ ᱡᱤᱱᱤᱥ ᱦᱩᱭᱩᱜ ᱠᱟᱱᱟ, ᱫᱷᱟᱹᱨᱛᱤ ᱨᱮᱱ ᱯᱳᱭᱞᱳ ᱢᱟᱹᱱᱢᱤ ᱠᱟᱱᱟ ᱵᱚᱱ, ᱚᱱᱟ ᱠᱚᱦᱚᱸ ᱚᱱᱟ ᱢᱩᱪᱷᱟᱹᱣ ᱨᱮᱱᱟᱜ ᱠᱚ ᱪᱮᱥᱴᱟᱭᱮᱫᱟ ᱠᱚ᱾ ᱦᱮᱸ, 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 ᱮᱠᱫᱚᱢ᱾ ᱟᱫᱚ ᱟᱨ ᱠᱚ ᱡᱟᱦᱟᱸ ᱠᱚ ᱯᱟᱲᱦᱟᱣ ᱟᱠᱟᱱ, ᱚᱱᱟ ᱡᱟᱦᱟᱸ ᱨᱮᱥᱱᱟᱞᱤᱴᱤ ᱡᱟᱦᱟᱸ ᱚᱱᱟ ᱵᱳᱭ ᱨᱮ, ᱚᱱᱟ ᱨᱮᱠᱚ ᱯᱟᱲᱦᱟᱣ ᱟᱠᱟᱱᱟ, ᱮᱵᱷᱩᱞᱩᱥᱚᱱ ᱛᱟᱞᱟᱛᱮ ᱟᱵᱚ ᱫᱚ ᱥᱟᱱᱟᱢ ᱢᱟᱹᱱᱢᱤ ᱵᱚᱱ ᱟᱨ ᱠᱚ ᱢᱤᱫ ᱥᱟᱶ ᱛᱮᱵᱚᱱ ᱦᱮᱡ ᱠᱟᱱᱟ᱾ ᱢᱟᱱᱮ ᱪᱮᱫ ᱞᱮᱠᱟᱱᱟᱜ ᱠᱟᱹᱦᱱᱤ ᱛᱟᱠᱚ ᱪᱚᱝ, ᱚᱱᱟ ᱯᱤᱞᱪᱩ ᱵᱟᱵᱟ ᱯᱤᱞᱪᱩ ᱟᱭᱳ ᱩᱱᱠᱤᱱ ᱦᱚᱸ ᱞᱟᱹᱭ ᱫᱟᱭ ᱡᱮ ᱚᱱᱟ ᱫᱚ ᱵᱟᱝ ᱠᱟᱱᱟ ᱥᱟᱹᱨᱤ ᱠᱟᱛᱷᱟ ᱫᱚ, ᱚᱱᱟ ᱫᱚ ᱠᱟᱹᱦᱱᱤ ᱠᱟᱱᱟ ᱢᱤᱫᱴᱮᱱ᱾ ᱟᱫᱚ ᱚᱱᱟᱜᱮ ᱠᱩᱠᱞᱤ ᱨᱮᱱᱟᱜ ᱢᱮᱱᱟᱜ ᱛᱟᱹᱞᱤᱧᱟ ᱟᱹᱞᱤᱧᱟᱜ ᱦᱚᱸ, ᱡᱮ ᱥᱟᱹᱨᱤᱭᱟᱜ ᱫᱚ ᱚᱠᱟ ᱠᱟᱱᱟ, ᱚᱱᱟ ᱟᱞᱮ ᱞᱮ ᱛᱩᱞᱟᱹ ᱡᱚᱠᱷᱟ ᱞᱮᱜᱮ, ᱚᱱᱟ ᱪᱤᱠᱟᱹ ᱛᱮᱞᱮ ᱯᱟᱹᱛᱭᱟᱹᱜᱼᱟ ᱡᱮ ᱚᱠᱟᱴᱟᱜ ᱥᱟᱹᱨᱤ ᱠᱟᱱᱟ, ᱚᱠᱟᱴᱟᱜ ᱜᱟᱞᱟᱛ ᱠᱟᱱᱟ? ᱱᱚᱣᱟ ᱫᱚ ᱯᱩᱨᱟᱹ ᱯᱤᱲᱦᱤ ᱠᱤ ᱯᱤᱲᱦᱤ ᱠᱚ ᱚᱱᱟ ᱠᱚ ᱞᱟᱹᱭ ᱟᱹᱜᱩ ᱟᱠᱟᱫᱟ ᱱᱤᱛᱚᱜ ᱫᱷᱟᱹᱵᱤᱡ ᱛᱮ ᱱᱚᱣᱟ ᱠᱟᱛᱷᱟ ᱠᱚᱫᱚ, ᱦᱮᱸ ᱥᱮ ᱵᱟᱝ? ᱥᱟᱱᱟᱢ ᱦᱚᱲ ᱠᱚ ᱵᱟᱲᱟᱭ ᱛᱟᱵᱚᱱᱟ, ᱡᱚᱛᱚᱴᱟ ᱠᱚ ᱫᱟᱲᱮ ᱟᱠᱟᱫᱟ ᱥᱟᱹᱨᱤ ᱥᱚᱴᱷᱤᱠᱟᱜ ᱵᱟᱝ ᱠᱚ ᱚᱞ ᱨᱟᱠᱟᱵ ᱫᱟᱲᱮ ᱟᱠᱟᱫ ᱨᱮᱦᱚᱸ, ᱠᱤᱪᱷᱩ ᱠᱤᱪᱷᱩ ᱫᱚᱠᱚ ᱨᱟᱠᱟᱵ ᱫᱚᱦᱚ ᱠᱟᱫᱟ, ᱦᱮᱸ ᱥᱮ? ᱟᱨ ᱚᱱᱟ ᱠᱚ ᱠᱟᱛᱷᱟ ᱠᱚᱜᱮ ᱫᱚ ᱦᱟᱲᱟᱢ ᱵᱩᱲᱦᱤ ᱵᱚᱭᱚᱥᱠᱚ ᱦᱚᱲ, ᱩᱱᱠᱩ ᱠᱚᱴᱷᱮᱱᱮᱢ ᱟᱸᱡᱚᱢᱟ ᱜᱮᱭᱟ᱾ ᱦᱮᱸ ᱥᱮ ᱵᱟᱝ? ᱮᱠᱫᱚᱢ, ᱛᱟᱦᱞᱮ ᱟᱢ ᱪᱤᱠᱟᱹᱛᱮᱢ ᱯᱟᱹᱛᱭᱟᱹᱣ? ᱱᱤᱛᱚᱜ ᱚᱱᱠᱟ ᱞᱮᱠᱟᱱ ᱦᱚᱲ ᱦᱚᱸ ᱵᱟᱹᱱᱩᱜ ᱠᱚᱣᱟ ᱡᱮ ᱢᱩᱨᱛᱤ ᱢᱮᱱᱟᱜ ᱛᱟᱠᱚᱣᱟ, ᱢᱩᱴᱷᱟᱹᱱ ᱢᱮᱱᱟᱜ ᱛᱟᱠᱚᱣᱟ, ᱚᱱᱠᱟ ᱛᱚ ᱵᱟᱹᱱᱩᱜᱼᱟ᱾ ᱦᱮᱸ ᱥᱮ ᱵᱟᱝ? ᱛᱚ ᱯᱟᱹᱛᱭᱟᱹᱣ ᱞᱮᱠᱟᱱᱟᱜ ᱯᱟᱹᱛᱭᱟᱹᱣ ᱦᱩᱭᱩᱜᱼᱟ, ᱡᱟᱦᱟᱸᱛᱮ ᱟᱵᱚ ᱵᱚᱱ ᱯᱟᱹᱛᱭᱟᱹᱣ ᱫᱟᱲᱮᱭᱟᱜᱼᱟ᱾ ᱚᱱᱠᱟ ᱞᱮᱠᱟᱱᱟᱜ ᱡᱟᱦᱟᱱᱟᱜ ᱯᱨᱩᱯᱷ ᱢᱮᱱᱟᱜᱼᱟ ᱠᱤ? ᱚᱱᱟ ᱠᱚ ᱠᱩᱠᱞᱤ ᱢᱮᱱᱟᱜᱼᱟ ᱩᱱᱠᱤᱱ ᱴᱷᱮᱱ᱾ ᱟᱫᱚ ᱞᱟᱹᱭᱟ ᱛᱚ ᱱᱚᱣᱟ ᱠᱚᱫᱚ ᱜᱟᱞᱟᱛ ᱜᱮᱭᱟ, ᱱᱚᱣᱟ ᱠᱚᱫᱚ ᱠᱟᱹᱦᱱᱤ ᱠᱟᱱᱟ ᱢᱤᱫᱴᱮᱱ᱾ ᱞᱟᱹᱭ ᱵᱮᱱ᱾ ᱟᱫᱚ ᱞᱟᱹᱭᱟ, ᱟᱵᱮᱱᱟᱜ ᱚᱱᱟ ᱢᱤᱫᱴᱮᱱ ᱵᱳᱭ ᱯᱟᱲᱦᱟᱣ ᱠᱟᱛᱮᱫ ᱟᱞᱮ ᱪᱤᱠᱟᱹ ᱛᱮᱞᱮ ᱯᱟᱹᱛᱭᱟᱹᱜᱼᱟ ᱡᱮ ᱱᱚᱣᱟ ᱠᱚᱫᱚ ᱡᱷᱚᱛᱚ ᱢᱤᱪᱷᱟᱹ ᱜᱮᱭᱟ? ᱡᱷᱚᱛᱚ ᱵᱳᱭ ᱨᱮᱜᱮ ᱟᱞᱟᱫᱟ ᱟᱞᱟᱫᱟ ᱚᱞ ᱢᱮᱱᱟᱜᱼᱟ, ᱠᱤᱱᱛᱩ ᱱᱚᱣᱟ ᱛᱚ ᱢᱤᱞᱟᱹᱜᱼᱟ, ᱱᱚᱣᱟ ᱡᱤᱱᱤᱥ ᱠᱚᱫᱚ ᱢᱤᱞᱟᱹᱜ ᱜᱮᱭᱟ ᱡᱷᱚᱛᱚ ᱡᱟᱭᱜᱟ ᱨᱮᱜᱮ, ᱡᱮ ᱯᱤᱞᱪᱩ ᱵᱟᱵᱟ ᱯᱤᱞᱪᱩ ᱟᱭᱳ ᱠᱤᱱ ᱛᱟᱦᱮᱸ ᱠᱟᱱᱟ, ᱦᱮᱸ ᱥᱮ? ᱚᱱᱟ ᱫᱚ ᱯᱨᱚᱛᱛᱮᱠᱴᱤ ᱦᱚᱲ ᱠᱚ ᱵᱟᱲᱟᱭᱟ, ᱵᱟᱪᱪᱟ ᱛᱷᱮᱠᱮ ᱢᱟᱨᱟᱝ ᱛᱷᱮᱠᱮ ᱡᱷᱚᱛᱚ ᱜᱤᱫᱽᱨᱟᱹ ᱠᱚ ᱵᱟᱲᱟᱭᱟ, ᱦᱮᱸ ᱥᱮ? ᱠᱤᱱᱛᱩ ᱟᱵᱮᱱ ᱡᱟᱦᱟᱸ ᱵᱮᱱ ᱤᱭᱟᱹ ᱵᱮᱱ ᱵᱮᱱᱟᱣ ᱵᱮᱱ ᱠᱩᱨᱩᱢᱩᱴᱩᱭᱮᱫᱟ, ᱯᱤᱞᱪᱩ ᱵᱟᱵᱟ ᱯᱤᱞᱪᱩ ᱟᱭᱳ ᱫᱚ ᱵᱟᱝ ᱠᱟᱱᱟ ᱠᱤᱱ ᱯᱳᱭᱞᱳ ᱢᱟᱹᱱᱢᱤ ᱫᱚ, ᱛᱟᱦᱞᱮ ᱚᱱᱟ ᱫᱚ ᱟᱞᱮ ᱦᱚᱸᱞᱮ ᱨᱤᱥᱟᱨᱪ ᱛᱮ ᱞᱮ ᱧᱮᱞᱟ ᱥᱟᱹᱨᱤ ᱠᱟᱱᱟ ᱥᱮ ᱵᱟᱝ ᱠᱟᱱᱟ, ᱦᱮᱸ ᱥᱮ? ᱡᱮᱢᱚᱱ ᱞᱮ ᱚᱱᱟ ᱜᱟᱞᱢᱟᱨᱟᱣ ᱵᱮᱱ ᱟᱸᱡᱚᱢ ᱞᱮᱫ ᱛᱟᱦᱮᱸᱫ? ᱟᱸᱡᱚᱢ ᱟᱠᱟᱫᱟ᱾ ᱟᱹᱞᱤᱧ ᱱᱚᱣᱟᱴᱟᱜ ᱨᱮᱞᱤᱧ ᱤᱭᱟᱹ ᱠᱟᱫᱟ, ᱟᱹᱞᱤᱧᱟᱜ ᱤᱭᱟᱹ ᱨᱮᱜᱮ, ᱟᱹᱞᱤᱧᱟᱜ ᱪᱮᱱᱮᱞ ᱨᱮᱜᱮ᱾ ᱦᱮᱸ᱾ ᱦᱳᱭ᱾ ᱚᱱᱟ ᱧᱮᱞᱮᱫ ᱠᱷᱟᱱ ᱠᱩᱞ ᱞᱟᱜ ᱛᱟᱦᱮᱸᱫ᱾ ᱟᱫᱚ ᱚᱱᱟᱜᱮ ᱤᱧ ᱫᱩᱧ ᱢᱮᱱᱟ ᱡᱮ ᱟᱵᱚᱣᱟᱜ ᱡᱟᱦᱟᱸ ᱵᱷᱟᱞᱮ ᱵᱷᱟᱞᱮ ᱡᱤᱱᱤᱥ ᱠᱟᱱᱟ, ᱚᱱᱟ ᱠᱚᱫᱚ ᱟᱞᱚᱯᱮ ᱤᱭᱟᱹᱭ ᱛᱟᱵᱚᱱᱟ᱾ ᱦᱳᱭ, ᱦᱳᱭ, ᱟᱫᱚ ᱟᱹᱵᱤᱱ ᱟᱞᱚᱯᱮ ᱟᱫ ᱛᱟᱵᱚᱱᱟ, ᱟᱞᱚᱯᱮ ᱠᱩᱨᱩᱢᱩᱴᱩᱭ ᱛᱟᱵᱚᱱᱟ᱾ ᱦᱮᱸ ᱥᱮ ᱵᱟᱝ? ᱚᱱᱟ ᱢᱟ ᱠᱟᱛᱷᱟ ᱠᱟᱱᱟ᱾ ᱯᱟᱹᱛᱭᱟᱹᱣ ᱞᱮᱠᱟᱱᱟᱜ ᱡᱩᱫᱤ ᱠᱟᱱᱟ, ᱮᱱᱠᱷᱟᱱ ᱫᱚ ᱯᱟᱹᱛᱭᱟᱹᱣ ᱦᱩᱭᱩᱜᱼᱟ᱾ ᱪᱮᱫᱟᱜ ᱵᱟᱝ ᱯᱟᱹᱛᱭᱟᱹᱣ ᱦᱩᱭᱩᱜᱼᱟ? ᱦᱳᱭ, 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 ᱦᱳᱭ᱾ ᱟᱨ ᱱᱚᱣᱟ ᱠᱚᱫᱚ ᱯᱨᱚᱛᱛᱮᱠᱴᱤ ᱦᱚᱲ ᱜᱮᱵᱚᱱ ᱵᱟᱲᱟᱭᱟ᱾ ᱟᱫᱚ ᱩᱱᱠᱩ ᱡᱟᱦᱟᱸ ᱨᱮᱥᱱᱟᱞᱤᱴᱤ ᱠᱟᱱᱟ ᱠᱚ ᱥᱮ, ᱱᱩᱠᱩ ᱫᱚ ᱮᱠᱪᱩᱭᱮᱞᱤ ᱚᱱᱟ ᱢᱟᱱᱚᱵᱤᱠᱚᱛᱟ ᱫᱚ ᱵᱟᱹᱱᱩᱜ ᱛᱟᱠᱚᱣᱟ ᱡᱮ ᱥᱟᱶᱛᱟ ᱨᱮᱱᱟᱜ ᱡᱩᱫᱤ ᱯᱚᱡᱮᱴᱤᱵᱷ ᱡᱤᱱᱤᱥ ᱠᱟᱱᱟ, ᱚᱱᱟ ᱫᱚᱵᱚᱱ ᱵᱟᱧᱪᱟᱣ ᱫᱚᱦᱚᱭᱟ, ᱚᱱᱟ ᱫᱚᱵᱚᱱ ᱨᱮᱥᱯᱮᱠᱴᱟ, ᱥᱚᱱᱢᱟᱱᱟ ᱵᱚᱱ᱾ ᱱᱚᱣᱟ ᱡᱟᱭᱜᱟ ᱨᱮ ᱵᱟᱹᱵᱤᱱ ᱟᱹᱜᱩ ᱫᱟᱲᱮᱭᱟᱠᱚᱣᱟ᱾ ᱟᱹᱵᱤᱱ ᱡᱟᱦᱟᱸ ᱛᱤᱱᱟᱹᱜ ᱟᱹᱵᱤᱱ ᱚᱸᱰᱮ ᱜᱩᱲ ᱜᱚᱛᱚᱢ ᱛᱟᱦᱮᱱ ᱛᱟᱹᱵᱤᱱ ᱨᱮᱦᱚᱸ, ᱫᱷᱚᱨᱚᱢ ᱨᱮᱱᱟᱜ ᱡᱤᱱᱤᱥ ᱠᱷᱟᱱ ᱜᱮᱠᱚ ᱟᱹᱲᱤᱥᱟᱜᱼᱟ ᱟᱨ ᱚᱱᱟ ᱫᱚᱠᱚ ᱪᱟᱵᱟᱭᱟ᱾ ᱫᱷᱚᱨᱚᱢ ᱢᱩᱠᱛᱚ ᱨᱮᱱᱟᱜ ᱠᱚ ᱪᱤᱱᱛᱟᱹ ᱵᱷᱟᱵᱽᱱᱟᱭᱟ᱾ ᱢᱟᱱᱮ ᱵᱨᱮᱱ ᱚᱱᱠᱟ ᱣᱟᱥ ᱠᱟᱱ ᱛᱟᱠᱚ ᱩᱱᱠᱩᱣᱟᱜ ᱫᱚ᱾ ᱟᱹᱵᱤᱱ ᱡᱮᱞᱮᱠᱟ ᱫᱷᱟᱨᱢᱤᱠ ᱠᱚᱱᱴᱨᱳᱞ ᱫᱚᱦᱚᱭ ᱦᱩᱭᱩᱜᱼᱟ, ᱵᱟᱠᱷᱟᱱ ᱛᱚ ᱚᱱᱟ ᱨᱮᱜᱮ ᱵᱚᱱ ᱜᱚᱞᱟᱣ ᱪᱟᱵᱟᱜᱼᱟ, ᱦᱮᱸ ᱥᱮ ᱵᱟᱝ? ᱦᱳᱭ, ᱦᱳᱭ, ᱦᱳᱭ᱾ ᱟᱹᱵᱤᱱ ᱡᱮᱞᱮᱠᱟ ᱫᱷᱟᱨᱢᱤᱠ ᱨᱮᱱᱟᱜ ᱰᱟᱦᱟᱨ ᱛᱮ ᱛᱟᱲᱟᱢ ᱠᱟᱛᱮ ᱨᱮᱦᱚᱸ ᱥᱟᱭᱮᱱᱴᱤᱥᱴ ᱵᱟᱹᱵᱤᱱ ᱵᱤᱨᱳᱫᱷ ᱫᱟᱲᱮᱭᱟᱭ ᱠᱟᱱᱟ, ᱡᱩᱫᱤ ᱞᱚᱡᱤᱠ ᱢᱮᱱᱟᱜᱼᱟ, ᱡᱩᱠᱛᱤ ᱢᱮᱱᱟᱜᱼᱟ, ᱥᱮ ᱵᱟᱝ? ᱟᱨ ᱱᱤᱛᱚᱜ ᱫᱚ ᱚᱱᱟ ᱫᱚ, ᱦᱮᱸ᱾ ᱟᱨ ᱱᱤᱛᱚᱜ ᱫᱚ ᱚᱱᱟ ᱫᱚ ᱤᱭᱟᱹ ᱵᱤᱨᱳᱫᱷ ᱦᱚᱸ ᱵᱟᱝ, ᱦᱮᱸ, ᱞᱟᱹᱭ ᱵᱮᱱ᱾ ᱦᱮᱸ, ᱞᱟᱹᱭ ᱫᱟᱞᱤᱧ, ᱮᱱᱠᱷᱟᱱ ᱟᱠᱚ ᱫᱚ ᱚᱱᱟᱴᱟᱜ ᱢᱟᱱᱚᱵᱤᱠᱚᱛᱟ ᱨᱮ ᱫᱟᱲᱮ ᱵᱟᱹᱱᱩᱜ ᱟᱱ ᱛᱟᱠᱚᱣᱟ, ᱱᱚᱣᱟ ᱫᱤᱞ ᱫᱟᱲᱮ ᱵᱟᱹᱱᱩᱜ ᱟᱱ ᱛᱟᱠᱚᱣᱟ ᱡᱮ ᱫᱷᱟᱨᱢᱤᱠ ᱰᱟᱦᱟᱨ ᱨᱮᱱᱟᱜ ᱡᱩᱫᱤ ᱡᱟᱦᱟᱸ ᱯᱚᱡᱤᱴᱤᱵᱷ ᱡᱤᱱᱤᱥ, ᱚᱱᱟ ᱫᱚᱵᱚᱱ ᱮᱠᱥᱮᱯᱴᱟ, ᱚᱱᱟ ᱫᱚᱵᱚᱱ ᱫᱚᱦᱚᱭᱟ, ᱚᱱᱟ ᱫᱚᱵᱚᱱ ᱢᱟᱱᱟᱣᱟ᱾ ᱱᱚᱣᱟ ᱫᱚ ᱥᱟᱭᱮᱱᱴᱤᱥᱴ ᱥᱮ ᱡᱩᱠᱛᱤᱵᱟᱫᱤ ᱩᱱᱠᱩ ᱫᱚ ᱛᱤᱥ ᱨᱮᱦᱚᱸ ᱵᱟᱵᱤᱱ ᱮᱠᱥᱮᱯᱴ ᱦᱚᱪᱚ ᱫᱟᱲᱮᱭᱟᱠᱚᱣᱟ᱾ ᱢᱟᱱᱮ ᱵᱤᱱ ᱵᱩᱡᱽ ᱠᱮᱫᱟ ᱠᱟᱛᱷᱟ? ᱦᱮᱸ᱾ ᱢᱟᱱᱮ ᱱᱚᱰᱮ ᱠᱞᱤᱭᱟᱨ ᱵᱩᱡᱷᱟᱹᱣ ᱮᱱᱟ, ᱥᱟᱭᱮᱱᱴᱤᱥᱴ ᱨᱮᱥᱚᱱᱟᱞᱤᱴᱤ ᱵᱷᱟᱨᱥᱮᱥ ᱫᱷᱚᱨᱚᱢ ᱫᱚ ᱩᱱᱠᱤᱱ ᱫᱚ ᱵᱤᱨᱳᱫᱷᱤ ᱠᱟᱱᱟ ᱠᱤᱱ᱾ ᱠᱤᱱᱛᱩ ᱫᱷᱟᱨᱢᱤᱠ ᱦᱚᱲ ᱫᱚ ᱚᱱᱟ ᱫᱚ ᱵᱟᱠᱚ ᱨᱚᱲ ᱠᱟᱱᱟ᱾ ᱫᱷᱟᱨᱢᱤᱠ ᱦᱚᱲ ᱫᱚ ᱚᱱᱟ ᱵᱟᱠᱚ ᱨᱚᱲ ᱠᱟᱱᱟ ᱡᱮ ᱫᱷᱚᱨᱚᱢ ᱟᱨ ᱱᱩᱠᱩ ᱡᱩᱠᱛᱤᱵᱟᱫᱤ ᱫᱚ ᱵᱤᱨᱳᱫᱷᱤ ᱠᱟᱱᱟ ᱠᱚ᱾ ᱠᱤᱱᱛᱩ ᱫᱷᱟᱨᱢᱤᱠ ᱦᱚᱲ ᱫᱚ ᱫᱷᱚᱨᱚᱢ ᱦᱚᱸᱠᱚ ᱢᱟᱱᱟᱣ ᱮᱫᱟ, ᱫᱷᱚᱨᱚᱢ ᱨᱮᱱᱟᱜ ᱡᱟᱦᱟᱸ ᱯᱚᱡᱤᱴᱤᱵᱷ ᱡᱤᱱᱤᱥ, ᱚᱱᱟ ᱫᱚ, ᱚᱱᱟᱴᱟᱜ ᱫᱚᱠᱚ ᱥᱚᱱᱢᱟᱱᱟᱜ ᱠᱟᱱᱟ᱾ ᱟᱨ ᱡᱟᱦᱟᱸ ᱡᱩᱠᱛᱤᱵᱟᱫᱤ ᱢᱟ ᱡᱟᱦᱟᱸ ᱠᱚ ᱯᱚᱡᱤᱴᱤᱵᱷ ᱡᱤᱱᱤᱥ, ᱚᱱᱟ ᱫᱚ ᱪᱮᱫᱟᱜ ᱵᱟᱢ ᱥᱚᱱᱢᱟᱱᱟ? ᱡᱚᱛᱚ ᱦᱚᱲ ᱠᱚ ᱥᱚᱱᱢᱟᱱᱟ, ᱫᱷᱟᱨᱢᱤᱠ ᱦᱚᱲ ᱜᱮᱠᱚ ᱵᱤᱨᱳᱫᱷᱤᱭᱟ ᱡᱩᱠᱛᱤᱵᱟᱫᱤᱭᱟᱜ ᱤᱭᱟᱹ? ᱵᱟᱝ ᱵᱚᱱ ᱫᱟᱲᱮᱭᱟᱜᱼᱟ, ᱥᱚᱢᱵᱷᱚᱵ ᱵᱟᱝ ᱠᱟᱱᱟ ᱚᱱᱟ ᱫᱚ᱾ ᱛᱚᱵᱮ? ᱛᱟᱦᱚᱞᱮ? ᱱᱤᱛᱚᱜ ᱫᱚ ᱠᱤᱱᱛᱩ ᱟᱠᱚ ᱪᱮᱫᱟᱜ, ᱢᱟᱱᱮ, ᱦᱮᱸ, ᱟᱵᱚ ᱢᱟ ᱵᱟᱵᱚᱱ ᱫᱟᱲᱮᱭᱟᱜ ᱠᱟᱱᱟ, ᱟᱵᱚ ᱴᱷᱮᱱ ᱫᱚ ᱛᱟᱦᱚᱞᱮ ᱚᱱᱟ ᱫᱟᱲᱮ, ᱢᱟᱱᱮ, ᱵᱮᱥ ᱡᱤᱱᱤᱥ ᱫᱚ ᱟᱯᱱᱟᱨ ᱜᱮᱭᱟᱢ, ᱱᱚᱣᱟ ᱫᱚ ᱢᱟᱱᱟᱣ ᱜᱮᱭᱟᱢ, ᱚᱱᱠᱟ ᱚᱱᱟ ᱡᱤᱱᱤᱥ ᱜᱮ ᱟᱠᱚ ᱴᱷᱮᱱ ᱫᱚ ᱚᱱᱟᱴᱟᱜ ᱢᱟᱱᱚᱵᱤᱠᱚᱛᱟ ᱪᱮᱫᱟᱜ ᱵᱟᱝ ᱦᱤᱡᱩᱜ ᱠᱟᱱᱟ ᱡᱮ ᱫᱷᱟᱨᱢᱤᱠ ᱨᱮᱱᱟᱜ ᱡᱟᱦᱟᱸ ᱠᱤᱪᱷᱩ ᱜᱮ ᱵᱮᱥ ᱡᱤᱱᱤᱥ ᱢᱮᱱᱟᱜᱼᱟ, ᱚᱱᱟ ᱵᱚᱱ ᱟᱯᱱᱟᱨᱟ? ᱛᱟᱦᱚᱞᱮ ᱱᱚᱰᱮ ᱜᱮ ᱵᱩᱡᱷᱟᱹᱜ ᱠᱟᱱᱟ᱾ ᱦᱮᱸ᱾ ᱟᱫᱚ ᱢᱟᱱᱮ ᱪᱮᱫ ᱞᱮᱠᱟ ᱩᱱᱠᱩᱣᱟᱜ ᱩᱭᱦᱟᱹᱨ ᱫᱚ ᱢᱟᱱᱮ ᱱᱟᱯᱟᱭ ᱜᱮᱛᱟ ᱠᱚᱣᱟ, ᱴᱷᱤᱠ ᱜᱮᱭᱟ, ᱩᱱᱠᱩ ᱢᱚᱱᱮ ᱫᱚ ᱪᱮᱫ ᱥᱟᱶᱛᱟ ᱞᱟᱹᱜᱤᱫ ᱵᱷᱟᱞᱮ ᱜᱮᱞᱮ ᱠᱟᱹᱢᱤᱭᱮᱫᱟ, ᱠᱤᱱᱛᱩ ᱛᱟᱨ ᱢᱚᱫᱽᱫᱷᱮ ᱚᱱᱟ ᱛᱮᱞᱤᱧ ᱢᱮᱱ ᱠᱮᱫᱟ ᱡᱮ ᱡᱟᱹᱱᱩᱢ ᱢᱮᱱᱟᱜᱼᱟ, ᱡᱟᱹᱱᱩᱢ ᱛᱟᱞᱟ ᱨᱮᱜᱮ ᱵᱟᱦᱟ ᱢᱮᱱᱟᱜᱼᱟ, ᱯᱷᱚᱞ ᱰᱚᱞ ᱠᱚᱦᱚᱸ ᱢᱮᱱᱟᱜᱼᱟ᱾ ᱚᱱᱟ ᱵᱩᱡᱽ ᱠᱟᱛᱮᱫ ᱦᱟᱹᱛᱲᱟᱹᱣ ᱨᱟᱠᱟᱵ ᱦᱩᱭᱩᱜᱼᱟ᱾ ᱚᱱᱮ ᱚᱱᱠᱟ ᱠᱟᱱᱟ᱾ ᱟᱫᱚ ᱩᱱᱠᱩ ᱫᱚ ᱢᱟᱱᱮ ᱥᱟᱯᱷᱟᱭ ᱫᱟᱠᱚ ᱛᱚ ᱯᱩᱨᱟᱹ ᱠᱚ ᱥᱟᱯᱷᱟᱣ ᱠᱟᱱᱟ᱾ ᱵᱟᱝ, ᱵᱟᱝ, ᱦᱮᱸ, ᱦᱮᱸ, ᱚᱱᱟ ᱟᱹᱵᱤᱱᱟᱜ ᱠᱟᱛᱷᱟ ᱴᱷᱤᱠ ᱜᱮᱭᱟ, ᱠᱤᱱᱛᱩ ᱱᱚᱣᱟ ᱠᱤ ᱴᱷᱤᱠ ᱠᱟᱱᱟ, ᱞᱚᱡᱤᱠ ᱠᱟᱱᱟ ᱥᱮ ᱰᱟᱦᱟᱨ ᱠᱟᱱᱟ, ᱥᱤᱥᱴᱮᱢ ᱠᱟᱱᱟ? ᱟᱫᱚ ᱩᱱᱠᱩᱣᱟᱜ ᱩᱭᱦᱟᱹᱨ ᱫᱚ ᱞᱟᱹᱭ ᱫᱟᱠᱚ ᱡᱮ ᱱᱚᱣᱟ ᱡᱩᱫᱤ ᱛᱟᱦᱮᱱᱟ ᱮᱸᱰᱮᱠᱷᱟᱱ ᱜᱮᱛᱚ ᱥᱚᱢᱚᱥᱥᱟᱜ ᱠᱟᱱᱟ, ᱟᱨ ᱱᱚᱣᱟ ᱜᱮ ᱯᱩᱨᱟᱹ ᱥᱟᱯᱷᱟ ᱠᱟᱜ ᱦᱩᱭᱩᱜᱼᱟ, ᱮᱸᱰᱮᱠᱷᱟᱱ ᱜᱮ ᱥᱚᱢᱚᱥᱥᱟ ᱵᱟᱝ ᱥᱤᱨᱡᱟᱹᱜᱼᱟ᱾ ᱦᱮᱸ ᱥᱮ ᱵᱟᱝ? ᱮᱱᱠᱷᱟᱱ ᱟᱫᱚ ᱚᱱᱟ ᱟᱸᱡᱚᱢ ᱵᱤᱱ, ᱟᱹᱵᱤᱱ ᱡᱟᱦᱟᱸ ᱵᱤᱱ ᱦᱮᱸ ᱜᱚᱢᱠᱮ, ᱟᱹᱞᱤᱧ ᱫᱚ ᱚᱱᱟ ᱞᱤᱧ ᱞᱟᱹᱭᱟ ᱡᱮ ᱟᱵᱮᱱᱟᱜ ᱡᱟᱦᱟᱱᱟᱜ ᱡᱩᱫᱤ ᱨᱳᱜᱽ ᱦᱩᱭᱩᱜ ᱛᱟᱵᱮᱱᱟ, ᱥᱟᱵ ᱠᱟᱜ ᱵᱮᱱ ᱞᱟᱡ ᱵᱟᱹᱲᱤᱡ ᱠᱟᱱ ᱛᱟᱵᱮᱱᱟ, ᱦᱮᱸ ᱥᱮ? ᱞᱟᱡ ᱡᱩᱫᱤ ᱵᱟᱹᱲᱤᱡᱚᱜ ᱛᱟᱵᱮᱱᱟ, ᱯᱩᱨᱟᱹ ᱞᱟᱡ ᱵᱮᱱ ᱜᱮᱫ ᱥᱟᱦᱟ ᱠᱟᱜᱼᱟ ᱠᱤ? ᱵᱟᱝ ᱵᱮᱱ ᱥᱟᱦᱟᱭᱟ᱾ ᱛᱟᱦᱞᱮ ᱚᱠᱟᱨᱮ ᱪᱮᱫ ᱯᱨᱚᱵᱞᱮᱢ ᱦᱩᱭᱩᱜ ᱠᱟᱱᱟ, ᱚᱱᱟ ᱨᱟᱱ ᱡᱚᱢ ᱦᱩᱭᱩᱜ ᱛᱟᱵᱮᱱᱟ, ᱚᱱᱟ ᱨᱟᱱ ᱵᱮᱱ ᱡᱚᱢ ᱞᱮᱠᱷᱟᱱ ᱜᱮ ᱚᱱᱟ ᱥᱟᱯᱷᱟᱜᱼᱟ, ᱵᱮᱥᱚᱜ᱾ ᱦᱳᱭ, ᱦᱳᱭ, ᱦᱳᱭ᱾ ᱞᱟᱡ ᱫᱚ ᱥᱟᱦᱟ ᱨᱮᱱᱟᱜ ᱫᱚᱨᱠᱟᱨ ᱵᱟᱹᱱᱩᱜᱼᱟ᱾ ᱛᱟᱦᱞᱮ ᱚᱱᱟ ᱵᱩᱡᱽ ᱠᱟᱛᱮ ᱚᱱᱟ ᱚᱱᱠᱟ ᱞᱮᱠᱟ ᱨᱟᱱ ᱮᱢᱟᱜ ᱦᱩᱭᱩᱜᱼᱟ, ᱛᱚᱵᱮᱱᱟ ᱥᱟᱶᱛᱟ ᱦᱚᱸ ᱱᱟᱯᱟᱭᱚᱜᱼᱟ᱾ ᱮᱠᱫᱚᱢ, ᱮᱠᱫᱚᱢ᱾ ᱠᱤᱱᱛᱩ ᱩᱱᱠᱩ ᱠᱚᱣᱟᱜ ᱪᱤᱱᱛᱟᱹ ᱵᱷᱟᱵᱽᱱᱟ ᱫᱚ ᱴᱷᱤᱠ ᱜᱮᱭᱟ, ᱥᱚᱵ ᱠᱤᱪᱷᱩ ᱴᱷᱤᱠ ᱜᱮᱭᱟ, ᱠᱤᱱᱛᱩ ᱛᱟᱨ ᱢᱚᱫᱽᱫᱷᱮ, ᱦᱮᱸ ᱥᱮ ᱵᱟᱝ? ᱵᱟᱝ, ᱴᱷᱤᱠ ᱫᱚ ᱟᱫᱚ ᱪᱤᱠᱟᱹ ᱛᱮᱵᱤᱱ ᱢᱮᱛᱟᱜᱼᱟ? ᱵᱟᱝ, ᱟᱫᱚ ᱴᱷᱤᱠ ᱫᱚ ᱪᱤᱠᱟᱹ ᱛᱮᱵᱤᱱ ᱢᱮᱛᱟᱜᱼᱟ, ᱞᱟᱹᱭ ᱵᱤᱱ? ᱢᱟᱱᱮ ᱡᱷᱚᱛᱚ ᱠᱤᱪᱷᱩ ᱜᱮ ᱴᱷᱤᱠᱚᱜ ᱠᱟᱱᱟ ᱠᱤ? ᱢᱟᱱᱮ ᱡᱟᱦᱟᱸ ᱠᱚᱨᱮ ᱫᱚ ᱢᱤᱥᱴᱮᱠ ᱦᱩᱭᱩᱜ ᱠᱟᱱᱟ, ᱚᱱᱟ ᱠᱚ ᱡᱩᱫᱤ ᱵᱟᱝ ᱵᱩᱡᱽ ᱞᱮᱠᱷᱟᱱ ᱫᱚ ᱟᱹᱰᱤ ᱢᱟᱨᱟᱝ ᱢᱤᱥᱴᱮᱠ, ᱢᱤᱫ ᱴᱩᱠᱩᱱ ᱢᱤᱥᱴᱮᱠ ᱜᱮ ᱥᱮ᱾ ᱦᱳᱭ, ᱦᱳᱭ᱾ ᱛᱟᱦᱚᱞᱮ ᱱᱚᱰᱮ ᱵᱩᱡᱷᱟᱹᱜ ᱠᱟᱱᱟ ᱩᱱᱠᱩ ᱫᱚ ᱢᱟᱱᱮ ᱥᱚᱢᱯᱩᱨᱱᱚ ᱢᱟᱭᱤᱱᱰ ᱣᱟᱥ ᱟᱠᱟᱱ ᱛᱟᱠᱚᱣᱟ, ᱚᱱᱟ ᱡᱩᱠᱛᱤᱵᱟᱫᱤ ᱫᱚ ᱵᱟᱝ ᱠᱟᱱᱟ ᱠᱚ, ᱚᱱᱞᱤ ᱢᱟᱭᱤᱱᱰ ᱣᱟᱥ ᱦᱚᱲ ᱠᱟᱱᱟ ᱠᱚ᱾ ᱟᱨ ᱱᱚᱣᱟ ᱡᱩᱫᱤ ᱞᱤᱧ ᱟᱲᱟᱜᱟ ᱦᱟᱸᱜ, ᱟᱨ ᱠᱚ ᱤᱭᱟᱹ ᱵᱮᱱᱟᱭ ᱦᱟᱸᱜ᱾ ᱚᱱᱠᱟ ᱵᱤᱱ ᱞᱟᱹᱭ ᱮᱫᱟ? ᱵᱟᱝ, ᱵᱟᱝ, ᱱᱚᱣᱟ ᱫᱚ ᱥᱚᱢᱯᱩᱨᱱᱚ ᱛᱚ ᱵᱩᱡᱷᱟᱹᱜ ᱠᱟᱱᱟ᱾ ᱟᱨᱮ ᱜᱚᱝᱠᱮ, ᱟᱹᱞᱤᱧ ᱱᱚᱣᱟ ᱫᱚ ᱵᱟᱥᱛᱚᱵ ᱠᱟᱛᱷᱟ ᱞᱤᱧ ᱞᱟᱹᱭᱟ᱾ ᱩᱱᱠᱩ ᱫᱚ ᱡᱩᱠᱛᱤᱵᱟᱫᱤ ᱫᱚ ᱛᱤᱥ ᱨᱮᱦᱚᱸ ᱯᱚᱡᱤᱴᱤᱵᱷ ᱡᱤᱱᱤᱥ ᱫᱚ ᱵᱟᱭ ᱤᱱᱥᱟᱭᱤᱴᱟ, ᱢᱟᱱᱮ ᱵᱟᱭ ᱥᱟᱭᱤᱴᱟ, ᱦᱮᱸ ᱥᱮ ᱵᱟᱝ? ᱡᱩᱠᱛᱤᱵᱟᱫᱤ ᱴᱷᱮᱱ ᱫᱚ, ᱠᱤᱱᱛᱩ ᱡᱟᱦᱟᱸᱭ ᱤᱭᱟᱹ ᱠᱟᱱᱟ ᱠᱚ, ᱢᱟᱭᱤᱱᱰ ᱣᱟᱥ ᱟᱠᱟᱱ ᱛᱟᱠᱚᱣᱟ, ᱣᱟᱥ ᱠᱟᱛᱮ ᱢᱮᱱᱟᱜ ᱠᱚᱣᱟ, ᱩᱱᱠᱩ ᱫᱚ ᱮᱴᱟᱜ ᱦᱚᱲᱟᱜ ᱡᱤᱱᱤᱥ ᱫᱚ ᱥᱚᱱᱟ ᱞᱮᱠᱟᱱᱟᱜ ᱥᱮ ᱛᱚᱣᱟ ᱫᱟᱦᱮ ᱦᱚᱸ ᱵᱤᱥ ᱞᱮᱠᱟᱭ ᱧᱮᱞᱟ᱾ ᱱᱩᱠᱩ ᱫᱚ ᱢᱟᱭᱤᱱᱰ ᱣᱟᱥ ᱦᱚᱲ ᱠᱟᱱᱟ ᱠᱚ ᱡᱟᱦᱟᱸᱭ᱾ ᱤᱧ ᱞᱟᱹᱭᱫᱟᱹᱧ, ᱤᱧᱟᱹᱜ ᱥᱟᱶᱛᱟ ᱨᱮᱱᱟᱜ, ᱤᱧᱟᱹᱜ ᱥᱚᱢᱟᱡᱽ ᱨᱮᱱᱟᱜ, ᱤᱧ ᱞᱟᱹᱭᱫᱟᱹᱧ, ᱦᱳᱭᱛᱳ 100% ᱱᱤᱛᱚᱜ ᱡᱟᱦᱟᱸ ᱨᱟᱭᱨᱤᱛ ᱟᱹᱨᱤᱪᱟᱹᱞᱤ ᱢᱮᱱᱟᱜᱼᱟ, ᱦᱳᱭᱛᱳ ᱨᱚᱝ ᱠᱟᱱ ᱠᱷᱟᱹᱛᱤᱨ ᱢᱤᱫᱴᱟᱝ ᱨᱚᱝ ᱢᱟᱹᱱᱢᱤ ᱥᱚᱴᱷᱤᱠ ᱡᱟᱦᱟᱸ ᱠᱚ ᱟᱫ ᱟᱠᱟᱫ ᱛᱮ, ᱨᱚᱝ ᱰᱟᱦᱟᱨ ᱛᱮᱠᱚ ᱢᱚᱦᱰᱟᱣ ᱟᱠᱟᱱ ᱛᱮ, ᱥᱮ ᱨᱚᱝ ᱨᱟᱭᱨᱤᱛ ᱛᱮ ᱪᱟᱞᱟᱜ ᱠᱟᱱ ᱠᱷᱟᱹᱛᱤᱨ ᱟᱵᱚᱣᱟᱜ ᱥᱚᱢᱟᱡᱽ ᱨᱮ ᱦᱳᱭᱛᱳ ᱵᱟᱹᱲᱤᱡ ᱚᱨᱥᱚᱝ ᱵᱚᱞᱚ ᱟᱠᱟᱱᱟ᱾ ᱮᱱᱠᱷᱟᱱ ᱡᱮᱴᱩᱠᱩᱱ ᱵᱟᱹᱲᱤᱡᱚᱜ ᱠᱟᱱᱟ, ᱱᱚᱣᱟ ᱜᱮ ᱤᱧ ᱫᱚ ᱵᱤᱨᱳᱫᱷᱤᱧ ᱢᱮ, ᱱᱚᱣᱟ ᱜᱮ ᱵᱤᱨᱳᱫᱷᱤ ᱢᱮ᱾ ᱮᱱᱠᱷᱟᱱ ᱚᱱᱟ ᱛᱟᱞᱟᱨᱮ ᱡᱟᱦᱟᱸ ᱵᱮᱥ ᱡᱤᱱᱤᱥ ᱢᱮᱱᱟᱜᱼᱟ, ᱱᱚᱣᱟ ᱦᱚᱸ ᱪᱤᱠᱟᱹᱛᱮᱢ ᱩᱯᱲᱟᱹᱣ ᱞᱟᱹᱜᱤᱫᱚᱜ ᱠᱟᱱᱟ? ᱤᱧ ᱠᱚᱥᱴᱚ ᱫᱚ ᱱᱚᱣᱟ ᱡᱟᱭᱜᱟ, ᱤᱱᱟᱹ ᱠᱷᱟᱹᱛᱤᱨ ᱱᱤᱭᱟᱹ ᱟᱢ ᱚᱱᱟ ᱵᱮᱥ ᱡᱤᱱᱤᱥᱮᱢ ᱩᱯᱲᱟᱹᱣᱮᱫ ᱛᱤᱧ ᱠᱷᱟᱹᱛᱤᱨ ᱤᱧ ᱫᱩᱧ ᱞᱟᱹᱭᱮᱫᱼᱟ ᱟᱢ ᱫᱚ ᱢᱟᱭᱤᱱᱰ ᱣᱟᱥ ᱵᱟᱞᱟ ᱠᱟᱱᱟᱢ, ᱦᱮᱸ ᱥᱮ ᱵᱟᱝ? ᱡᱩᱠᱛᱤᱵᱟᱫᱤ ᱦᱚᱲ ᱠᱷᱟᱱ ᱫᱚ ᱛᱤᱥ ᱨᱮᱦᱚᱸ ᱵᱮᱥ ᱡᱤᱱᱤᱥ ᱫᱚ ᱵᱟᱠᱚ ᱩᱯᱲᱟᱹᱣ ᱜᱤᱰᱤᱭᱟ᱾ ᱨᱟᱱ ᱟᱹᱵᱤᱱᱟᱜ ᱦᱚᱲᱢᱚ ᱨᱮ ᱢᱟᱱᱚᱵ, ᱢᱟᱱᱮ ᱢᱟᱱᱚᱵ ᱡᱟᱹᱛᱤ ᱨᱮ ᱡᱟᱦᱟᱸ ᱠᱚᱞᱞᱟᱱᱚᱜᱼᱟ, ᱢᱟᱱᱚᱵ ᱠᱚᱞᱞᱟᱱ ᱞᱟᱹᱜᱤᱫ ᱟᱨ ᱡᱟᱦᱟᱱᱟᱜ ᱜᱮ ᱯᱚᱡᱤᱴᱤᱵᱷ ᱡᱤᱱᱤᱥ ᱥᱟᱶᱛᱟ ᱠᱷᱚᱱᱟᱜ ᱦᱩᱭ ᱦᱚᱪᱚ ᱥᱮ ᱵᱤᱜᱽᱜᱟᱱ ᱛᱚᱨᱚᱯ ᱠᱷᱚᱱᱟᱜ ᱦᱩᱭ ᱦᱚᱪᱚᱭ, ᱟᱨ ᱢᱤᱫᱴᱟᱝ ᱜᱤᱫᱽᱨᱟᱹ ᱦᱩᱭ ᱦᱚᱪᱚᱭ, ᱢᱤᱫᱴᱟᱝ ᱜᱩᱛᱤ ᱦᱩᱭ ᱦᱚᱪᱚᱭ, ᱢᱤᱫᱴᱟᱝ ᱰᱚᱠᱴᱚᱨᱮ ᱦᱩᱭ ᱦᱚᱪᱚᱭ, ᱚᱱᱟ ᱫᱚ ᱵᱟᱝ ᱢᱮᱴᱟᱨᱚᱜ ᱠᱟᱱᱟ᱾ ᱢᱮᱴᱟᱨᱚᱜ ᱠᱟᱱᱟ, ᱡᱷᱚᱛᱚ ᱠᱷᱚᱱᱟᱜ ᱢᱮᱱ ᱯᱚᱭᱮᱱᱴ ᱠᱟᱱᱟ ᱡᱮ ᱥᱚᱴᱷᱤᱠ ᱡᱤᱱᱤᱥ ᱡᱟᱦᱟᱸᱭ ᱥᱟᱵ ᱨᱟᱠᱟᱵ ᱫᱟᱭ, ᱩᱱᱤᱭᱟᱜ ᱜᱮ ᱮᱠᱥᱮᱯᱴ ᱫᱚᱨᱠᱟᱨ ᱠᱟᱱᱟ, ᱦᱮᱸ ᱥᱮ ᱵᱟᱝ? ᱥᱚᱴᱷᱤᱠ ᱡᱤᱱᱤᱥ᱾ ᱟᱹᱞᱤᱧᱟᱜ ᱩᱭᱦᱟᱹᱨ ᱫᱚ ᱱᱚᱣᱟ ᱠᱟᱱᱟ, ᱯᱩᱨᱟᱹ ᱱᱤᱭᱩᱴᱨᱟᱞ ᱠᱷᱚᱱᱟᱜ ᱩᱭᱦᱟᱹᱨ ᱠᱟᱱ ᱛᱟᱹᱞᱤᱧᱟ᱾ ᱠᱳᱱᱳ ᱟᱹᱞᱤᱧ ᱫᱷᱟᱨᱢᱤᱠ ᱞᱤᱧ ᱢᱟᱱᱟᱣ ᱵᱟᱛᱟᱣᱮᱫᱼᱟ ᱢᱮᱱᱛᱮ ᱚᱱᱫᱷᱚ ᱵᱷᱚᱠᱛᱚ ᱞᱮᱠᱟ ᱫᱷᱚᱨᱚᱢ ᱨᱮᱱᱟᱜ ᱠᱟᱛᱷᱟ ᱞᱤᱧ ᱢᱟᱱᱟᱣᱟ, ᱚᱱᱠᱟ ᱫᱚ ᱵᱟᱝ᱾ ᱟᱨ ᱥᱟᱭᱮᱱᱴᱤᱥᱴ ᱞᱤᱧ ᱢᱟᱱᱟᱣ ᱵᱟᱛᱟᱣᱮᱫᱼᱟ ᱢᱮᱱᱛᱮ ᱚᱱᱫᱷᱚ ᱵᱷᱚᱠᱛᱚ ᱞᱮᱠᱟ ᱥᱟᱭᱮᱱᱴᱤᱥᱴ ᱟᱜ ᱠᱟᱛᱷᱟ ᱞᱤᱧ ᱢᱟᱱᱟᱣ ᱵᱟᱛᱟᱣᱟ, ᱚᱱᱟ ᱦᱚᱸ ᱠᱟᱛᱷᱟ ᱵᱟᱝ ᱠᱟᱱᱟ᱾ ᱡᱷᱚᱛᱚ ᱡᱤᱱᱤᱥ ᱜᱮ ᱢᱤᱫᱴᱟᱝ ᱞᱚᱡᱤᱠ ᱠᱮ ᱥᱟᱛ, ᱡᱩᱠᱛᱤ ᱠᱮ ᱥᱟᱛ ᱡᱟᱦᱟᱸ ᱥᱚᱴᱷᱤᱠᱟ, ᱚᱱᱟ ᱫᱚ ᱫᱷᱟᱨᱢᱤᱠᱟᱜ ᱦᱚᱸᱞᱤᱧ ᱢᱟᱱᱟᱣ ᱵᱟᱛᱟᱣᱟ ᱟᱨ ᱥᱟᱭᱮᱱᱴᱤᱥᱴ ᱥᱮ ᱡᱩᱠᱛᱤᱵᱟᱫᱤᱭᱟᱜ ᱦᱚᱸᱞᱤᱧ ᱢᱟᱱᱟᱣ ᱵᱟᱛᱟᱣᱟ᱾ ᱱᱚᱣᱟ ᱜᱮᱛᱚ ᱠᱟᱛᱷᱟ ᱠᱟᱱᱟ, ᱱᱚᱣᱟ ᱜᱮᱛᱚ ᱢᱤᱫᱴᱟᱝ ᱢᱟᱱ ᱟᱨ ᱦᱩᱥ ᱟᱱ ᱢᱟᱱᱣᱟ ᱡᱤᱵᱽ ᱡᱟᱦᱟᱸ ᱢᱮᱱᱟᱜ ᱵᱚᱱᱟ ᱫᱷᱟᱹᱨᱛᱤ ᱨᱮ, ᱢᱟᱱᱣᱟ ᱢᱟᱱᱮ ᱠᱚᱨᱛᱚᱵᱽᱵᱚ ᱫᱚ ᱱᱚᱣᱟ ᱜᱮᱛᱚ, ᱢᱟᱱᱮ ᱵᱳᱜᱮ ᱟᱨ ᱵᱟᱹᱲᱤᱡ ᱵᱤᱪᱟᱹᱨ ᱠᱟᱛᱮ ᱥᱚᱴᱷᱤᱠ ᱡᱤᱱᱤᱥ ᱥᱟᱵ ᱨᱟᱠᱟᱵ ᱜᱮᱛᱚ ᱢᱟᱹᱱᱢᱤᱭᱟᱜ ᱠᱚᱨᱛᱚᱵᱽᱵᱚ ᱠᱟᱱᱟ᱾ ᱮᱱᱠᱷᱟᱱ ᱚᱱᱟᱴᱟᱜ ᱡᱤᱱᱤᱥ ᱫᱚ ᱩᱱᱠᱩ ᱥᱟᱭᱮᱱᱴᱤᱥᱴ ᱥᱮ ᱡᱩᱠᱛᱤᱵᱟᱫᱤ ᱡᱟᱦᱟᱸᱭ ᱠᱚ ᱞᱟᱹᱭᱚᱜ ᱠᱟᱱᱟ, ᱨᱚᱵᱤᱱ ᱛᱟᱠᱚᱣᱟᱜ ᱡᱟᱦᱟᱸ ᱟᱠᱚᱣᱟᱜ ᱴᱤᱢ ᱠᱟᱱᱟ, ᱱᱩᱠᱩ ᱫᱚ ᱵᱟᱠᱚ ᱮᱠᱥᱮᱯᱴ ᱮᱫᱟ᱾ ᱱᱚᱣᱟ ᱠᱷᱟᱹᱛᱤᱨ ᱜᱮ ᱩᱱᱠᱩ ᱫᱚ ᱢᱟᱭᱤᱱᱰ ᱣᱟᱥ ᱵᱟᱞᱟ ᱞᱤᱧ ᱢᱚᱱᱮᱭᱮᱫ ᱠᱚᱣᱟ ᱟᱹᱞᱤᱧ, ᱟᱹᱞᱤᱧᱟᱜ ᱩᱭᱦᱟᱹᱨ ᱛᱮᱫᱚ ᱞᱟᱹᱭᱮᱫᱼᱟ᱾ ᱟᱨ ᱵᱟᱥᱛᱚᱵ ᱦᱚᱸ ᱠᱟᱱᱟ, ᱥᱩᱫᱷᱩ ᱟᱹᱞᱤᱧᱟᱜ ᱢᱚᱱ ᱜᱚᱲᱟ ᱠᱟᱛᱷᱟ ᱫᱚ ᱵᱟᱝ ᱠᱟᱱᱟ, ᱱᱚᱣᱟ ᱫᱚ ᱵᱟᱥᱛᱚᱵ ᱦᱚᱸ ᱠᱟᱱᱟ᱾ ᱩᱱᱠᱩ ᱟᱵᱚᱣᱟᱜ ᱫᱷᱚᱨᱚᱢ ᱨᱮᱱᱟᱜ ᱡᱟᱦᱟᱸ ᱛᱤᱱᱟᱹᱜ ᱯᱚᱡᱤᱴᱤᱵᱷ ᱡᱤᱱᱤᱥ ᱢᱮᱱᱟᱜᱼᱟ, ᱚᱱᱟ ᱵᱟᱠᱚ ᱮᱠᱥᱮᱯᱴᱟ᱾ ᱚᱛᱷᱚᱪᱚ ᱟᱡ ᱮ ᱢᱟᱱᱟᱣ ᱮᱫᱟ᱾ ᱢᱤᱫᱴᱟᱝ ᱚᱯᱥᱮᱱ ᱞᱤᱧ ᱢᱮᱛᱟᱜ ᱵᱤᱱᱟ, ᱚᱱᱮ ᱦᱮᱢᱵᱨᱚᱢ ᱯᱟᱹᱨᱤᱥ, ᱮᱱᱠᱷᱟᱱ ᱚᱱᱟᱭ ᱢᱟᱱᱟᱣ ᱮᱫᱟ, ᱚᱛᱷᱚᱪᱚ ᱮᱠᱥᱮᱯᱴ ᱟᱠᱟᱫᱟᱭ᱾ ᱮᱱᱠᱷᱟᱱ ᱚᱱᱟ ᱫᱚ ᱵᱟᱭ ᱥᱚᱱᱢᱟᱱ ᱫᱟᱲᱮᱭᱟᱜ ᱠᱟᱱᱟ ᱡᱮ ᱱᱚᱣᱟ ᱡᱟᱦᱟᱸ ᱠᱷᱚᱱᱤᱧ ᱧᱟᱢ ᱟᱠᱟᱫᱟ, ᱩᱱᱤ ᱦᱚᱲ ᱫᱚ ᱥᱚᱱᱢᱟᱱ ᱫᱚᱨᱠᱟᱨ ᱛᱤᱧᱟᱹ᱾ ᱩᱱᱠᱩ ᱟᱵᱚᱣᱟᱜ ᱡᱟᱦᱟᱸ ᱥᱟᱶᱛᱟ ᱟᱹᱨᱤ ᱞᱮᱠᱟᱛᱮ ᱚᱱᱟ ᱦᱮᱢᱵᱨᱚᱢ ᱯᱟᱹᱨᱤᱥᱤᱧ ᱧᱟᱢ ᱟᱠᱟᱫᱟ, ᱢᱩᱨᱢᱩ ᱯᱟᱹᱨᱤᱥ ᱵᱷᱮᱜᱟᱨ ᱡᱟᱹᱛᱤ ᱞᱮᱠᱟᱛᱮ ᱱᱤᱛᱚᱜ ᱟᱵᱚᱣᱟᱜ ᱟᱭᱰᱮᱱᱴᱤᱴᱤ ᱛᱮᱭᱟᱨᱚᱜ ᱠᱟᱱᱟ᱾ ᱦᱚᱸᱜᱼᱚ ᱱᱚᱣᱟ ᱡᱮ ᱡᱟᱦᱟᱸ ᱱᱚᱣᱟ ᱨᱮᱱᱟᱜ ᱡᱟᱦᱟᱸ ᱵᱩᱱᱤᱭᱟᱹᱫᱤ ᱠᱟᱱᱟ ᱠᱚ, ᱡᱟᱦᱟᱸ ᱥᱤᱨᱡᱚᱱᱤᱭᱟᱹ ᱠᱟᱱᱟ ᱠᱚ, ᱱᱚᱣᱟ ᱦᱮᱢᱵᱨᱚᱢ ᱯᱟᱹᱨᱤᱥ ᱨᱮᱱ ᱥᱤᱨᱡᱚᱱᱤᱭᱟᱹ, ᱩᱱᱠᱩ ᱥᱚᱱᱢᱟᱱ ᱫᱚ ᱵᱟᱭ ᱮᱢᱟ ᱠᱚᱣᱟ ᱟᱡ ᱫᱚ᱾ ᱚᱛᱷᱚᱪᱚ ᱩᱱᱠᱩᱣᱟᱜ ᱜᱮ ᱮᱠᱥᱮᱯᱴ᱾ ᱱᱚᱣᱟ ᱫᱚ ᱚᱠᱟ ᱞᱮᱠᱟᱱ ᱡᱩᱠᱛᱤᱵᱟᱫᱤᱭᱟᱜ ᱠᱟᱹᱢᱤ ᱠᱟᱱᱟ? ᱡᱟᱦᱟᱸᱭ ᱟᱫᱚ ᱱᱩᱠᱩ ᱚᱱᱟ ᱜᱮ ᱟᱵᱚ ᱠᱚ ᱡᱩᱫᱤ ᱚᱱᱟ ᱪᱤᱱᱛᱟᱹ ᱵᱷᱟᱵᱽᱱᱟ ᱤᱫᱤ ᱠᱟᱛᱮ ᱡᱩᱫᱤ ᱠᱚ ᱧᱮᱞᱟ ᱜᱚᱢᱠᱮ, ᱟᱵᱚ ᱯᱩᱨᱟᱹ ᱢᱟᱱᱮ ᱟᱵᱚ ᱫᱚ ᱰᱚᱜᱽ ᱰᱚᱜᱽ ᱵᱚᱱ ᱪᱮᱥᱴᱟ ᱟᱠᱟᱫ ᱜᱮᱭᱟ ᱡᱮ ᱟᱵᱚ ᱵᱟᱧᱪᱟᱣ ᱨᱮᱱᱟᱜ ᱫᱚ᱾ ᱠᱤᱱᱛᱩ ᱚᱱᱟ ᱡᱩᱫᱤ ᱪᱤᱱᱛᱟᱹ ᱵᱷᱟᱵᱽᱱᱟ ᱠᱟᱛᱮ ᱡᱩᱫᱤ ᱠᱚ ᱧᱮᱞᱟ, ᱠᱟᱨᱚᱱ ᱫᱚ ᱦᱩᱭᱩᱜ ᱠᱟᱱᱟ ᱱᱚᱣᱟ ᱟᱵᱚ ᱡᱟᱦᱟᱸ ᱞᱟᱹᱭ ᱞᱟᱠᱪᱟᱨ ᱠᱚ ᱢᱮᱱᱟᱜ ᱛᱟᱵᱚᱱᱟ, ᱚᱱᱟ ᱠᱷᱟᱹᱛᱤᱨ ᱜᱮ ᱟᱵᱚ ᱱᱤᱛᱚᱜ ᱥᱚᱨᱠᱟᱨ ᱴᱷᱮᱱ ᱟᱵᱚ ᱡᱷᱚᱛᱚ ᱠᱤᱪᱷᱩ ᱵᱚᱱ ᱧᱟᱢ ᱫᱟᱲᱮᱭᱟᱜ ᱠᱟᱱᱟ, ᱦᱮᱸ ᱥᱮ? ᱟᱨ ᱡᱩᱫᱤ ᱚᱱᱟ ᱦᱚᱸ ᱡᱩᱫᱤ ᱵᱟᱝ ᱛᱟᱦᱮᱱ ᱛᱟᱵᱚᱱᱟ, ᱛᱟᱦᱚᱞᱮ ᱟᱵᱚ ᱫᱚᱵᱚᱱ ᱢᱮᱥᱟ ᱪᱟᱵᱟᱜᱼᱟ, ᱰᱟᱹᱝᱨᱤ ᱢᱮᱨᱚᱢ ᱞᱮᱠᱟ, ᱵᱷᱤᱲᱤ ᱞᱮᱠᱟ ᱡᱚᱛᱚ ᱵᱚᱱ ᱢᱮᱥᱟ ᱪᱟᱵᱟᱜᱼᱟ᱾ ᱟᱫᱚ ᱤᱪᱪᱷᱟᱹ ᱢᱚᱛᱚ ᱠᱚ ᱠᱚᱨᱟᱣ ᱵᱤᱱᱟ ᱛᱚᱠᱷᱚᱱ ᱫᱚ᱾ ᱟᱫᱚ ᱱᱤᱛᱚᱜ ᱫᱚ ᱚᱱᱟ ᱱᱟᱦᱟᱪᱟᱨ ᱪᱟᱞᱟᱜ ᱠᱟᱱ ᱜᱮᱭᱟ, ᱚᱱᱟ ᱛᱚ ᱴᱷᱤᱠ ᱜᱮ, ᱠᱤᱱᱛᱩ ᱟᱨᱦᱚᱸ ᱡᱚᱠᱷᱚᱱ ᱵᱚᱱ ᱢᱮᱥᱟᱞ ᱪᱟᱵᱟᱜᱼᱟ, ᱡᱚᱛᱚ ᱠᱤᱪᱷᱩ ᱵᱚᱱ ᱟᱫ ᱪᱟᱵᱟᱭ ᱛᱟᱵᱚᱱᱟ, ᱡᱩᱢᱤᱫ ᱠᱚ ᱡᱚᱛᱚ ᱟᱫ ᱪᱟᱵᱟᱜ ᱛᱟᱵᱚᱱᱟ, ᱮᱸᱰᱮᱠᱷᱟᱱ ᱛᱚᱠᱷᱚᱱ ᱫᱚ ᱟᱫᱚ ᱵᱮᱥᱤ ᱟᱨᱚ ᱪᱮᱫ ᱱᱟᱦᱟᱪᱟᱨ ᱦᱩᱭᱩᱜᱼᱟ, ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱫᱚ ᱱᱤᱛᱚᱜ ᱛᱚᱵᱩ ᱦᱟᱞᱠᱟ ᱦᱟᱞᱠᱟ ᱢᱮᱱᱟᱜ ᱛᱟᱵᱚᱱ ᱨᱮᱦᱚᱸ, ᱦᱮᱸ ᱥᱮ ᱵᱟᱝ? ᱦᱳᱭ, ᱦᱳᱭ, ᱦᱳᱭ᱾ ᱡᱚᱛᱚ ᱵᱚᱱ ᱢᱮᱥᱟᱞ ᱪᱟᱵᱟᱜ ᱟᱵᱚᱱ᱾ ᱚᱱᱟ ᱠᱚ ᱱᱤᱭᱮ ᱫᱚ ᱵᱷᱟᱞᱮ ᱞᱟᱹᱭ ᱫᱟᱲᱮᱭᱟᱜᱼᱟᱭ ᱡᱟᱦᱟᱸᱭ ᱟᱵᱚᱨᱮᱱ ᱠᱨᱤᱥᱱᱚ ᱦᱟᱸᱥᱫᱟ ᱜᱚᱢᱠᱮ᱾ ᱦᱮᱸ, ᱦᱮᱸ, ᱦᱮᱸ᱾ ᱟᱵᱚ ᱞᱟᱠᱪᱟᱨ ᱨᱮᱱᱟᱜ ᱛᱟᱵᱚᱱ ᱛᱮ ᱱᱤᱛᱚᱜ ᱟᱵᱚ ᱟᱹᱰᱤ ᱱᱟᱯᱟᱭ ᱨᱮ ᱢᱮᱱᱟᱜ ᱵᱚᱱᱟ ᱟᱹᱰᱤᱴᱟ, ᱦᱮᱸ ᱥᱮ ᱵᱟᱝ? ᱟᱨ ᱩᱱᱟᱹᱜ ᱱᱟᱯᱟᱭ ᱫᱚ ᱵᱟᱹᱱᱩᱜ ᱵᱚᱱᱟ, ᱠᱤᱱᱛᱩ ᱱᱚᱣᱟ ᱠᱚ ᱡᱩᱫᱤ ᱪᱟᱵᱟᱜ ᱛᱟᱵᱚᱱᱟ, ᱯᱩᱨᱟᱹ ᱮᱠᱫᱚᱢ ᱵᱚᱱ ᱪᱟᱵᱟᱜᱼᱟ ᱟᱵᱚ ᱦᱚᱸ᱾ ᱩᱱᱠᱤᱱ ᱵᱷᱟᱞᱮ ᱠᱤᱱ ᱞᱟᱹᱭ ᱫᱟᱲᱮᱭᱟᱜᱼᱟ ᱚᱱᱟ ᱠᱚ ᱱᱤᱭᱮ᱾ ᱩᱱᱠᱤᱱ ᱠᱤᱱ ᱦᱮᱸ, ᱦᱮᱸ, ᱚᱵᱚᱥᱥᱳᱭ, ᱚᱵᱚᱥᱥᱳᱭ᱾ ᱩᱱᱤ ᱠᱨᱤᱥᱱᱟ, ᱩᱱᱤ, ᱦᱮᱸ, ᱩᱱᱤ ᱦᱚᱸᱞᱤᱧ ᱟᱸᱡᱚᱢ ᱟᱠᱟᱫ ᱛᱟᱭᱟ, ᱵᱚᱠᱛᱚᱵᱚ ᱞᱤᱧ ᱟᱸᱡᱚᱢ ᱟᱠᱟᱫ ᱛᱟᱭᱟ ᱟᱭᱢᱟ ᱜᱮ᱾ ᱩᱱᱠᱤᱱ ᱫᱚ ᱢᱟᱱᱮ ᱡᱟ ᱠᱤᱱ ᱞᱟᱹᱭᱟ, ᱚᱱᱟ ᱢᱚᱱᱮ ᱨᱮ ᱞᱟᱜᱟᱜ ᱜᱮᱭᱟ, ᱢᱟᱱᱮ ᱯᱚᱭᱮᱱᱴ ᱨᱮᱱᱟᱜ ᱠᱟᱛᱷᱟ ᱪᱷᱟᱲᱟ ᱵᱟᱹᱠᱤᱱ ᱞᱟᱹᱭᱟ ᱩᱱᱠᱤᱱ ᱫᱚ᱾ ᱦᱳᱭ, ᱦᱳᱭ, ᱦᱳᱭ᱾ ᱢᱟᱱᱟᱣ ᱦᱚᱸ᱾ ᱟᱫᱚ ᱮᱠᱪᱩᱭᱮᱞᱤ ᱡᱟᱦᱟᱸ ᱱᱤᱛᱚᱜ ᱩᱱᱠᱩ ᱟᱵᱚᱨᱮᱱ, ᱟᱵᱚ ᱥᱚᱢᱟᱡᱽ ᱨᱮ ᱥᱟᱞᱟᱜ ᱡᱟᱦᱟᱸ ᱪᱮᱞᱮᱧᱡᱽ ᱫᱟᱠᱚ, ᱟᱵᱚᱣᱟᱜ ᱥᱟᱶᱛᱟ ᱟᱹᱨᱤ ᱥᱮ ᱢᱟᱹᱡᱷᱤ ᱥᱤᱥᱴᱮᱢ ᱥᱮ ᱟᱵᱚᱣᱟᱜ ᱢᱚᱬᱮ ᱢᱟᱯᱟᱡᱤ ᱥᱮ ᱟᱵᱚᱨᱮᱱ ᱵᱚᱸᱜᱟ ᱵᱩᱨᱩ, ᱟᱵᱚᱨᱮᱱ ᱚᱱᱟ ᱵᱟᱨᱮᱛᱮ ᱱᱩᱠᱩᱣᱟᱜ ᱱᱚᱞᱮᱡᱽ ᱦᱚᱸ ᱵᱟᱹᱱᱩᱜᱼᱟ ᱟᱨ ᱵᱟᱲᱟᱭ ᱞᱟᱹᱜᱤᱫ ᱦᱚᱸ ᱵᱟᱠᱚ ᱨᱤᱠᱟᱹ ᱟᱠᱟᱫᱼᱟ᱾ ᱵᱟᱝ᱾ ᱡᱮ ᱪᱮᱫ, ᱦᱳᱭ, ᱪᱮᱫ ᱢᱮᱱᱟᱜᱼᱟ ᱟᱵᱚᱣᱟᱜ, ᱟᱵᱚᱨᱮᱱ ᱵᱚᱸᱜᱟ ᱵᱩᱨᱩ ᱫᱚ ᱪᱮᱫ ᱞᱮᱠᱟᱱ ᱥᱤᱥᱴᱮᱢ ᱠᱟᱱᱟ, ᱪᱮᱫ ᱟᱹᱱ ᱟᱹᱨᱤ ᱠᱟᱱᱟ, ᱪᱮᱫ ᱵᱤᱥᱛᱟᱨᱤᱛᱚ ᱩᱱᱠᱩᱣᱟᱜ ᱵᱷᱤᱛᱤᱨ ᱨᱮ ᱵᱚᱞᱚ ᱞᱟᱹᱜᱤᱫ ᱦᱚᱸ ᱵᱟᱠᱚ ᱨᱤᱠᱟᱹ ᱟᱠᱟᱫᱟ, ᱵᱟᱲᱟᱭ ᱞᱟᱹᱜᱤᱫ ᱦᱚᱸ ᱵᱟᱠᱚ ᱨᱤᱠᱟᱹ ᱟᱠᱟᱫᱟ᱾ ᱟᱨ ᱵᱩᱡᱷᱟᱹᱢ ᱪᱤᱠᱟᱹᱛᱮ? ᱢᱤᱫᱴᱟᱝ ᱟᱵᱚᱣᱟᱜ ᱥᱤᱥᱴᱮᱢ ᱨᱮᱱᱟᱜ ᱟᱹᱱ ᱟᱹᱨᱤ, ᱨᱟᱭᱨᱤᱛ, ᱟᱹᱨᱤᱪᱟᱹᱞᱤ, ᱡᱟᱵᱚᱛᱤᱭᱚ ᱡᱤᱱᱤᱥ ᱜᱮ ᱵᱷᱤᱛᱤᱨ ᱨᱮ ᱵᱟᱝ ᱵᱤᱱ ᱵᱚᱞᱚ ᱞᱮᱱᱠᱷᱟᱱ ᱚᱱᱟ ᱡᱤᱱᱤᱥ ᱵᱤᱱ ᱵᱩᱡᱷᱟᱹᱣ ᱛᱤᱭᱳᱜ ᱫᱟᱲᱮᱭᱟᱜᱼᱟ? ᱚᱱᱟ ᱨᱮᱱᱟᱜ ᱪᱮᱫ ᱜᱩᱱ ᱢᱮᱱᱟᱜᱼᱟ? ᱵᱟᱵᱤᱱ ᱵᱩᱡᱷᱟᱹᱣ ᱫᱟᱲᱮᱭᱟᱜᱼᱟ᱾ ᱪᱮᱛᱟᱱ ᱠᱷᱚᱱᱟᱜ ᱨᱤᱥᱟᱨᱪ ᱠᱟᱛᱮ ᱫᱚ ᱟᱨ ᱡᱷᱚᱛᱚ ᱠᱤᱪᱷᱩ ᱫᱚ ᱵᱟᱵᱤᱱ ᱟᱭ ᱩᱱᱩᱢᱟᱱ ᱫᱟᱲᱮᱭᱟᱜᱼᱟ᱾ ᱵᱷᱤᱛᱤᱨ ᱵᱚᱞᱚ ᱦᱩᱭᱩᱜᱼᱟ᱾ ᱟᱫᱚ ᱚᱱᱟᱜᱮ ᱱᱩᱠᱩ ᱫᱚ ᱮᱠᱪᱩᱭᱮᱞᱤ ᱮᱴᱟᱜ ᱫᱷᱚᱨᱚᱢ ᱨᱮᱱᱟᱜ ᱨᱟᱭᱨᱤᱛ ᱟᱹᱨᱤᱪᱟᱹᱞᱤ ᱛᱮ ᱟᱵᱚ ᱥᱟᱱᱛᱟᱲ ᱥᱟᱶᱛᱟ ᱨᱮᱱᱟᱜ ᱦᱟᱸᱜ ᱤᱭᱟᱹ ᱦᱚᱸᱠᱚ, ᱢᱟᱱᱮ, ᱚᱱᱠᱟ ᱠᱚ ᱢᱚᱱᱮᱭᱮᱫᱼᱟ᱾ ᱛᱟᱭ, ᱢᱟᱱᱮ, ᱮᱴᱟᱜ ᱡᱟᱹᱛᱤ ᱠᱤᱪᱷᱩ ᱠᱤᱪᱷᱩ ᱯᱷᱚᱞᱴ ᱢᱮᱱᱟᱜ ᱛᱟᱠᱚᱣᱟ, ᱮᱴᱟᱜ ᱡᱟᱹᱛᱤᱭᱟᱜ ᱨᱟᱭᱨᱤᱛ ᱟᱹᱨᱤᱪᱟᱹᱞᱤ ᱫᱚ ᱟᱹᱰᱤ ᱥᱟᱛᱟᱢ ᱴᱩᱴᱤ ᱵᱤᱱ ᱧᱟᱢ ᱛᱟᱠᱚᱣᱟ᱾ ᱮᱱᱠᱷᱟᱱ ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱨᱟᱭᱨᱤᱛ ᱟᱹᱨᱤᱪᱟᱹᱞᱤ ᱠᱟᱱᱟ ᱥᱮ, ᱱᱚᱣᱟ ᱫᱚ ᱱᱮᱪᱟᱨ ᱡᱤᱱᱤᱥ ᱠᱟᱱᱟ, ᱯᱨᱚᱠᱨᱤᱛᱤ ᱡᱤᱱᱤᱥ ᱠᱟᱱᱟ, ᱢᱤᱫᱴᱟᱝ ᱦᱚᱸ ᱢᱤᱫᱴᱟᱝ ᱢᱟᱹᱱᱢᱤ ᱛᱮᱭᱟᱨ ᱞᱮᱠᱟᱱᱟᱜ ᱡᱤᱱᱤᱥ ᱫᱚ ᱵᱟᱝ ᱠᱟᱱᱟ᱾ ᱯᱩᱨᱟᱹ ᱱᱮᱪᱟᱨ ᱟᱨ ᱯᱨᱚᱠᱨᱤᱛᱤ ᱨᱮᱱᱟᱜ ᱡᱤᱱᱤᱥ ᱠᱟᱱᱟ᱾ ᱟᱫᱚ ᱚᱱᱟ ᱪᱮᱛᱟᱱ ᱟᱫᱚ ᱱᱤᱛᱚᱜ ᱟᱹᱰᱤ ᱟᱭᱢᱟ ᱦᱚᱲ ᱵᱚᱱ ᱞᱟᱹᱭ ᱜᱮᱭᱟ, ᱢᱟᱱᱮ ᱚᱱᱟ ᱠᱚ ᱡᱤᱱᱤᱥ ᱦᱚᱸ ᱟᱵᱚ ᱦᱚᱸ ᱡᱟᱦᱟᱸ ᱥᱤᱥᱴᱮᱢ ᱠᱟᱱᱟ ᱵᱟᱝ ᱵᱩᱡᱽ ᱠᱟᱛᱮ ᱟᱵᱚ ᱦᱚᱸ ᱢᱟᱱᱮ ᱮᱰ ᱠᱟᱣ ᱫᱟᱵᱚᱱ, ᱟᱨ ᱱᱤᱡᱮ ᱛᱮᱦᱚᱸ ᱢᱤᱫᱴᱟᱝ ᱛᱮᱭᱟᱨ ᱟᱠᱟᱫ ᱠᱷᱟᱹᱛᱤᱨ ᱦᱚᱭᱛᱳ ᱟᱵᱚᱣᱟᱜ ᱥᱚᱢᱟᱡᱽ ᱫᱩᱥᱟᱹᱜ ᱠᱟᱱᱟ, ᱥᱚᱢᱟᱡᱽ ᱵᱚᱫᱱᱟᱢᱚᱜ ᱠᱟᱱᱟ, ᱟᱵᱚᱣᱟᱜ ᱥᱟᱶᱛᱟ ᱵᱟᱹᱲᱤᱡᱚᱜ ᱠᱟᱱᱟ᱾ ᱯᱟᱨᱥᱚᱱᱟᱞ ᱩᱭᱦᱟᱹᱨ ᱵᱚᱱ ᱮᱰ ᱠᱟᱫ ᱠᱷᱟᱹᱛᱤᱨ ᱥᱮ ᱮᱴᱟᱜ ᱡᱟᱹᱛᱤ ᱠᱚᱣᱟᱜ ᱢᱟᱱᱮ ᱩᱭᱦᱟᱹᱨ ᱵᱷᱟᱵᱽᱱᱟ ᱟᱵᱚ ᱥᱚᱢᱟᱡᱽ, ᱟᱵᱚ ᱡᱟᱹᱛᱤ ᱛᱟᱞᱟᱨᱮ, ᱟᱵᱚᱣᱟᱜ ᱟᱹᱨᱤ ᱛᱟᱞᱟᱨᱮ ᱵᱷᱮᱡᱟ ᱞᱟᱜᱟᱱ ᱠᱷᱟᱹᱛᱤᱨ ᱦᱚᱭᱛᱳ ᱟᱵᱚ ᱱᱤᱛᱚᱜ ᱚᱱᱟ ᱡᱟᱦᱟᱸ ᱠᱚ ᱥᱚᱢᱟᱡᱽ ᱨᱮᱱᱟᱜ ᱨᱟᱭᱨᱤᱛ ᱟᱹᱨᱤᱪᱟᱹᱞᱤ ᱪᱮᱛᱟᱱ ᱨᱮ ᱡᱟᱦᱟᱸ ᱯᱷᱚᱞᱴ ᱨᱮ ᱧᱟᱢᱚᱜ ᱠᱟᱱᱟ, ᱚᱱᱟᱛᱮ ᱟᱵᱚ ᱥᱚᱢᱟᱡᱽ ᱢᱟᱞᱚᱴᱚᱜ ᱠᱟᱱᱟ᱾ ᱡᱟᱦᱟᱸ ᱨᱮᱦᱮᱫ ᱠᱟᱱᱟ, ᱡᱟᱦᱟᱸ ᱱᱚᱣᱟ ᱥᱚᱢᱚᱥᱥᱟ ᱨᱮᱱᱟᱜ ᱨᱮᱦᱮᱫ ᱠᱟᱱᱟ, ᱚᱱᱟᱜᱮ ᱩᱱᱠᱩ ᱵᱟᱝᱠᱚ ᱵᱩᱡᱽ ᱫᱟᱲᱮᱭᱟᱜ ᱛᱟᱵᱚᱱᱟ᱾ ᱚᱱᱟ ᱱᱤᱭᱮ ᱢᱤᱫ ᱫᱤᱱ ᱰᱤᱥᱠᱟᱥ ᱦᱩᱭᱩᱜᱼᱟ ᱦᱟᱸᱜ, ᱜᱟᱞᱢᱟᱨᱟᱣ ᱟᱹᱞᱤᱧ, ᱛᱷᱚᱲᱟ ᱞᱤᱧ ᱜᱟᱞᱢᱟᱨᱟᱣ ᱤᱫᱤ ᱱᱟᱦᱟᱜ᱾ ᱟᱫᱚ ᱠᱟᱨᱚᱱ ᱫᱚ ᱦᱩᱭᱩᱜ ᱠᱟᱱᱟ, ᱩᱱᱠᱩᱣᱟᱜ ᱫᱚ ᱚᱱᱠᱟ ᱞᱮᱠᱟ ᱯᱟᱣᱟᱨ ᱫᱚ ᱢᱮᱱᱟᱜ ᱛᱟᱠᱚᱣᱟ, ᱫᱟᱲᱮ ᱫᱚ ᱢᱮᱱᱟᱜ ᱛᱟᱠᱚᱣᱟ, ᱩᱱᱟᱹᱜ ᱴᱟ ᱵᱟᱝ ᱫᱟᱲᱮ ᱵᱟᱹᱱᱩᱜ ᱛᱟᱠᱚ ᱨᱮᱦᱚᱸ ᱫᱟᱲᱮ ᱫᱚ ᱢᱮᱱᱟᱜ ᱛᱟᱠᱚᱣᱟ ᱡᱮ ᱠᱤᱪᱷᱩ ᱠᱚᱨᱟᱣ ᱫᱟᱲᱮᱭᱟᱜᱼᱟ ᱠᱚ᱾ ᱟᱵᱚ ᱠᱷᱚᱱᱟᱜ ᱫᱚ ᱩᱱᱠᱩᱣᱟᱜ ᱫᱚ ᱠᱟᱹᱴᱤᱡ ᱫᱚ ᱫᱟᱲᱮ ᱢᱮᱱᱟᱜᱼᱟ, ᱠᱟᱨᱚᱱ ᱫᱚ ᱦᱩᱭᱩᱜ ᱠᱟᱱᱟ ᱩᱱᱠᱩ ᱠᱚ ᱠᱟᱹᱢᱤ ᱵᱟᱲᱟ ᱠᱟᱫᱟ ᱠᱚ, ᱯᱷᱤᱞᱰ ᱨᱮᱦᱚᱸ ᱠᱚ ᱠᱟᱹᱢᱤ ᱵᱟᱲᱟ ᱠᱟᱫᱟ᱾ ᱛᱚ ᱚᱱᱟ ᱠᱚ ᱠᱷᱟᱹᱛᱤᱨ ᱜᱮ ᱟᱹᱞᱤᱧ ᱫᱚ ᱩᱱᱠᱩ ᱥᱟᱞᱟᱜ ᱜᱟᱞᱢᱟᱨᱟᱣ ᱥᱟᱱᱟ ᱞᱤᱧᱟ, ᱩᱱᱠᱩ ᱡᱮᱢᱚᱱ ᱵᱷᱟᱞᱮ ᱠᱟᱹᱢᱤ ᱛᱟᱵᱚᱱ ᱢᱟ᱾ ᱱᱮ ᱦᱚᱲ ᱛᱚ ᱚᱱᱠᱟ ᱞᱮᱠᱟᱱᱟᱜ ᱠᱷᱚᱢᱚᱛᱟ ᱵᱟᱹᱱᱩᱜᱼᱟ, ᱡᱟ ᱵᱚᱱ ᱜᱚᱲᱚ ᱫᱟᱲᱮᱭᱟᱠᱚ ᱚᱱᱟ ᱠᱷᱟᱱ ᱜᱮ ᱡᱚᱛᱷᱮᱥᱴᱚ, ᱦᱮᱸ ᱥᱮ ᱵᱟᱝ? ᱡᱟᱜᱮ ᱟᱹᱞᱤᱧ ᱫᱚᱞᱤᱧ ᱢᱚᱱᱮᱭᱟ ᱡᱮ ᱴᱟᱠᱟ ᱯᱚᱭᱥᱟ ᱵᱟᱹᱱᱩᱜ ᱛᱟᱵᱮᱱᱟ, ᱛᱚ ᱜᱚᱲᱚ ᱨᱮ ᱢᱤᱫᱴᱮᱱ ᱦᱚᱲ ᱵᱮᱱ, ᱚᱸᱰᱮ ᱵᱮᱱ ᱫᱚᱞ ᱵᱮᱱ ᱵᱷᱟᱹᱨᱤᱭᱟ, ᱚᱱᱟᱜᱮ ᱟᱹᱰᱤ ᱢᱟᱨᱟᱝ᱾ ᱢᱤᱫᱴᱮᱱ ᱠᱟᱛᱷᱟ ᱵᱮᱱ ᱨᱚᱲᱟᱜᱼᱟ, ᱛᱟᱞᱟᱨᱮ ᱢᱤᱫᱴᱮᱱ ᱵᱷᱟᱞᱮ ᱢᱤᱫᱴᱮᱱ ᱯᱚᱭᱮᱱᱴ ᱵᱮᱱ ᱨᱚᱲᱟᱜᱼᱟ, ᱚᱱᱟᱜᱮ ᱠᱟᱹᱢᱤ ᱞᱟᱜᱟᱜᱼᱟ, ᱦᱮᱸ ᱥᱮ ᱵᱟᱝ? ᱵᱮᱥᱤ ᱫᱚ ᱨᱚᱲ ᱨᱮᱱᱟᱜ ᱫᱚᱨᱠᱟᱨ ᱵᱟᱹᱱᱩᱜᱼᱟ᱾ ᱚᱱᱟ ᱢᱟ ᱠᱟᱛᱷᱟ ᱠᱟᱱ ᱜᱮᱭᱟ, ᱡᱮᱢᱚᱱ ᱫᱟᱲᱮ ᱛᱮᱢᱚᱱ ᱜᱚᱲᱚ ᱫᱚ ᱫᱚᱨᱠᱟᱨ ᱢᱮᱱᱟᱜᱼᱟ᱾ ᱦᱮᱸ, ᱜᱚᱲᱚ ᱫᱚ ᱫᱚᱨᱠᱟᱨ ᱜᱮ, ᱜᱚᱲᱚ ᱫᱚ ᱫᱚᱨᱠᱟᱨ ᱜᱮ᱾ ᱡᱟᱦᱟᱸ ᱞᱮᱠᱟ ᱠᱟᱛᱮ᱾ ᱦᱮᱸ᱾ ᱦᱳᱭ, ᱦᱳᱭ᱾ ᱡᱮᱢᱚᱱ ᱤᱭᱟᱹ ᱚᱠᱚᱭ ᱪᱮᱫ ᱜᱚᱢᱠᱮ ᱞᱟᱹᱭ ᱞᱮᱫᱟᱭ, ᱡᱟᱦᱟᱸ ᱞᱮᱠᱟ ᱠᱟᱛᱮ ᱵᱚᱱ ᱜᱚᱲᱚ ᱫᱟᱲᱮᱭᱟᱠᱚ ᱠᱷᱟᱱ ᱜᱮ ᱦᱩᱭᱩᱜᱼᱟ᱾ ᱜᱚᱲᱚ ᱨᱮᱦᱚᱸ ᱵᱟᱹᱱᱩᱜ ᱠᱚᱣᱟ ᱛᱚ ᱟᱵᱚ ᱫᱚ᱾ ᱡᱟᱦᱟᱸᱭ ᱡᱟᱦᱟᱸ ᱞᱮᱠᱟ ᱢᱮᱱᱟᱭᱟ, ᱚᱱᱠᱟ ᱜᱮ ᱵᱟᱧᱪᱟᱜ ᱠᱟᱱᱟ ᱠᱚ᱾ ᱦᱳᱭ ᱜᱚᱢᱠᱮ, ᱟᱫᱚ ᱵᱷᱟᱜᱮᱭᱟᱜ ᱨᱮᱵᱚᱱ ᱜᱚᱲᱚ ᱟᱠᱚᱣᱟ, ᱵᱷᱟᱜᱮᱭᱟᱜ, ᱡᱟᱦᱟᱸ ᱵᱷᱟᱜᱮᱭᱟᱜ ᱠᱟᱱᱟ᱾ ᱟᱨᱚ ᱜᱚᱲᱚ ᱫᱚᱨᱠᱟᱨ᱾ ᱟᱨ ᱵᱟᱹᱲᱤᱡᱟᱜ ᱡᱩᱫᱤ ᱠᱚᱨᱟᱣ ᱠᱚ, ᱛᱟᱦᱚᱞᱮᱢ ᱜᱚᱲᱚ ᱟᱠᱚ ᱠᱤ? ᱦᱮᱸ ᱥᱮ ᱵᱟᱝ? ᱚᱱᱟ ᱜᱮ ᱠᱟᱛᱷᱟ ᱠᱟᱱᱟ ᱜᱚᱝᱠᱮ, ᱵᱷᱟᱜᱮᱭᱟᱜ ᱧᱩᱛᱩᱢ ᱛᱮ ᱵᱟᱹᱲᱤᱡ ᱡᱟᱦᱟᱸᱭ ᱠᱚᱨᱟᱣ ᱫᱟᱭ, ᱩᱱᱤ ᱫᱚ ᱩᱱᱠᱩ ᱠᱚ ᱢᱮᱛᱟ ᱠᱚᱣᱟ ᱪᱤᱞᱤ ᱵᱟᱲᱟᱭ ᱵᱤᱱ? ᱠᱤᱪᱷᱩ ᱢᱤᱫᱴᱟᱝ ᱜᱚᱫᱟ ᱵᱟᱝᱞᱟ ᱛᱮ ᱠᱟᱛᱷᱟ ᱢᱮᱱᱟᱜᱼᱟ, ᱜᱮᱭᱟᱱ ᱯᱟᱯᱤ᱾ ᱜᱮᱭᱟᱱ ᱯᱟᱯᱤ ᱫᱚ ᱵᱟᱵᱤᱱ ᱵᱩᱡᱷᱟᱹᱣ ᱫᱟᱲᱮᱭᱟᱠᱚᱣᱟ᱾ ᱟᱨ ᱩᱱᱠᱩ ᱫᱚ ᱡᱟᱦᱟᱸ ᱛᱤᱱᱟᱹᱜ ᱢᱤᱫᱴᱮᱡ ᱠᱚ ᱞᱟᱹᱭᱟ ᱡᱮ ᱢᱤᱫ ᱦᱚᱲ ᱡᱟᱦᱟᱸᱭ ᱵᱮᱸᱜᱮᱫ ᱠᱟᱛᱮ ᱡᱟᱹᱯᱤᱫ ᱠᱟᱜᱼᱟᱭ, ᱩᱱᱤ ᱫᱚ ᱛᱤᱥ ᱨᱮᱦᱚᱸ ᱵᱟᱵᱤᱱ ᱵᱮᱨᱮᱫ ᱫᱟᱲᱮᱣᱟᱭᱟ᱾ ᱟᱨ ᱡᱟᱦᱟᱸᱭ ᱵᱩᱡᱽ ᱠᱟᱛᱮ ᱵᱩᱡᱷᱟᱹᱣ ᱞᱟᱹᱜᱤᱫ ᱵᱟᱭ ᱨᱤᱠᱟᱹᱭᱟ ᱥᱮ ᱵᱟᱭ ᱵᱩᱡᱷᱟᱹᱜᱼᱟ, ᱩᱱᱤ ᱫᱚ ᱛᱤᱥ ᱨᱮᱦᱚᱸ ᱵᱟᱵᱤᱱ ᱵᱩᱡᱷᱟᱹᱣ ᱫᱟᱲᱮᱣᱟᱭᱟ᱾ ᱩᱱᱠᱩ ᱠᱚ ᱢᱮᱛᱟ ᱠᱚᱣᱟ ᱜᱮᱭᱟᱱ ᱯᱟᱯᱤ᱾ ᱩᱱᱠᱩ ᱫᱚ ᱟᱹᱞᱤᱧᱟᱜ ᱵᱤᱪᱟᱹᱨ ᱛᱮᱫᱚ ᱞᱤᱧ ᱢᱮᱛᱟ ᱠᱚᱣᱟ, ᱩᱱᱠᱩ ᱫᱚ ᱜᱮᱭᱟᱱ ᱯᱟᱯᱤ ᱠᱟᱱᱟ ᱠᱚ᱾ ᱟᱨ ᱢᱤᱫᱴᱮᱡ ᱡᱟᱦᱟᱸ ᱠᱟᱛᱷᱟ ᱦᱩᱭᱩᱜ ᱠᱟᱱᱟ ᱜᱚᱢᱠᱮ, ᱦᱮᱸ᱾ ᱟᱨ ᱢᱤᱫᱴᱮᱡ ᱡᱟᱦᱟᱸ ᱠᱟᱛᱷᱟ ᱦᱩᱭᱩᱜ ᱠᱟᱱᱟ, ᱩᱱᱠᱩ ᱡᱟᱦᱟᱸ ᱯᱨᱚᱥᱮᱥ ᱛᱮᱠᱚ ᱫᱤᱥᱚᱢ ᱦᱚᱲ ᱠᱚ ᱵᱩᱡᱷᱟᱹᱣᱮᱫ ᱠᱚᱣᱟ, ᱚᱱᱟ ᱯᱨᱚᱥᱮᱥ ᱫᱚ ᱦᱚᱲ ᱵᱟᱝ ᱠᱚ ᱡᱚᱢᱟ, ᱵᱟᱝ ᱠᱚ ᱦᱟᱛᱟᱣ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱯᱳᱭᱞᱳ ᱨᱮᱜᱮᱢ ᱟᱜᱷᱟᱛᱮ ᱠᱟᱱᱟ, ᱦᱮᱸ ᱥᱮ? ᱡᱮ ᱟᱵᱚᱣᱟᱜ ᱡᱟᱦᱟᱸ ᱞᱟᱠᱪᱟᱨ, ᱚᱱᱟ ᱵᱟᱢ ᱮᱠᱥᱮᱯᱴ ᱮᱫᱟ, ᱦᱮᱸ ᱥᱮ? ᱛᱟᱦᱞᱮ ᱚᱸᱰᱮ ᱜᱮᱛᱚ ᱟᱢ ᱵᱟᱭ ᱮᱠᱥᱮᱯᱴ ᱛᱟᱢᱟ᱾ ᱛᱟᱦᱞᱮ ᱟᱢ ᱚᱸᱰᱮ ᱠᱷᱚᱱᱟᱜ ᱜᱮ ᱵᱷᱟᱞᱮᱭᱟᱜ ᱟᱢ ᱦᱟᱛᱟᱣ ᱛᱟᱭ ᱢᱮ, ᱵᱷᱟᱞᱮᱭᱟᱜ ᱟᱢ ᱫᱚ ᱩᱱᱤᱭᱟᱜ ᱠᱚᱜᱮ ᱟᱢ ᱰᱤᱥᱠᱟᱥ ᱟᱭ ᱢᱮ, ᱡᱮ ᱱᱚᱣᱟ ᱠᱚᱫᱚ ᱟᱵᱚᱱ ᱱᱟᱯᱟᱭ ᱠᱟᱛᱮ ᱵᱚᱱ ᱤᱭᱟᱹᱭᱟ, ᱡᱚᱛᱱᱚ ᱠᱟᱛᱮ ᱵᱚᱱ ᱫᱚᱦᱚᱭᱟ᱾ ᱛᱟᱦᱞᱮ ᱚᱱᱠᱟ ᱠᱟᱛᱮ ᱡᱩᱫᱤᱢ ᱤᱭᱟᱹ ᱫᱟᱲᱮᱭᱟᱠᱚᱣᱟ, ᱛᱟᱦᱞᱮ ᱩᱱᱠᱩ ᱦᱚᱸᱠᱚ ᱦᱟᱛᱟᱣ ᱟᱠᱚ, ᱮᱠᱥᱮᱯᱴ ᱫᱟᱲᱮᱭᱟᱜᱼᱟ ᱠᱚ, ᱡᱮ ᱞᱟᱹᱭ ᱟᱠᱚ, ᱵᱟᱝ, ᱮᱠᱥᱮᱯᱴ ᱮᱫ ᱛᱟᱵᱚᱱᱟ ᱡᱚᱠᱷᱚᱱ ᱟᱵᱚᱣᱟᱜ ᱱᱚᱣᱟ ᱠᱚᱫᱚ ᱮᱠᱥᱮᱯᱴ ᱞᱟᱹᱠᱛᱤ ᱠᱟᱱᱟ᱾ ᱚᱱᱠᱟ ᱠᱟᱛᱮ ᱮᱸᱰᱮ ᱠᱷᱟᱱ ᱫᱚ ᱫᱤᱥᱚᱢ ᱦᱚᱲ ᱠᱚ ᱞᱟᱹᱭᱟ ᱡᱮ ᱵᱟᱝ, ᱴᱷᱤᱠ ᱰᱟᱦᱟᱨ ᱛᱮᱠᱚ ᱛᱟᱲᱟᱢ ᱮᱫᱟ, ᱦᱮᱸ ᱥᱮ ᱵᱟᱝ? ᱟᱨ ᱟᱠᱚᱣᱟᱜ ᱡᱮᱫ ᱢᱚᱱᱮᱛᱮ ᱡᱩᱫᱤ ᱟᱠᱚ ᱠᱚ ᱡᱟᱦᱟᱸ ᱠᱚ ᱢᱚᱱᱮᱭᱟ ᱠᱚ, ᱩᱭᱦᱟᱹᱨ ᱠᱟᱫᱟ ᱠᱚ, ᱚᱱᱠᱟ ᱠᱟᱛᱮ ᱠᱚ ᱠᱚᱨᱟᱣ ᱞᱮᱠᱷᱟᱱ ᱚᱱᱟ ᱫᱚ ᱥᱚᱢᱵᱷᱚᱵ ᱫᱚ ᱵᱟᱝ ᱠᱟᱱᱟ᱾ ᱫᱤᱥᱚᱢ ᱦᱚᱲ ᱫᱚ ᱵᱟᱝ ᱠᱚ ᱵᱩᱡᱷᱟᱹᱜ ᱟᱠᱚ᱾ ᱟᱨ ᱠᱟᱨᱚᱱ ᱫᱚ ᱦᱩᱭᱩᱜ ᱠᱟᱱᱟ, ᱟᱵᱚ ᱫᱚ ᱠᱟᱹᱴᱤᱡ ᱠᱷᱚᱱᱟᱜ ᱜᱮ ᱚᱱᱠᱟ ᱠᱟᱛᱮ ᱵᱚᱱ ᱵᱟᱲᱟᱭ ᱠᱟᱫᱟ, ᱦᱮᱸ ᱥᱮ? ᱚᱱᱟ ᱵᱟᱲᱟᱭ ᱠᱟᱛᱮ ᱵᱚᱱ ᱦᱟᱨᱟ ᱟᱠᱟᱱᱟ᱾ ᱡᱟᱦᱟᱸ ᱵᱚᱱ ᱦᱳᱭ, ᱟᱫᱚ ᱦᱳᱭ, ᱦᱳᱭ, ᱦᱳᱭ᱾ ᱟᱫᱚ ᱚᱱᱟ ᱜᱮ ᱠᱟᱛᱷᱟ ᱜᱚᱝᱠᱮ, ᱟᱹᱵᱤᱱ ᱡᱟᱦᱟᱸ ᱵᱤᱱ ᱩᱭᱦᱟᱹᱨᱚᱜ ᱠᱟᱱᱟ, ᱟᱹᱞᱤᱧ ᱡᱟᱦᱟᱸ ᱞᱤᱧ ᱩᱭᱦᱟᱹᱨᱚᱜ ᱠᱟᱱᱟ, ᱡᱮ ᱢᱤᱫᱴᱟᱝ ᱟᱹᱞᱩ ᱜᱟᱫᱟ ᱨᱮᱫᱚ ᱡᱟᱦᱟᱸ ᱥᱮᱭᱟ ᱟᱠᱟᱱᱟ, ᱵᱟᱹᱲᱤᱡ ᱟᱠᱟᱱᱟ, ᱚᱱᱟ ᱜᱮ ᱵᱟᱪᱷᱟᱣ ᱠᱟᱛᱮ ᱵᱚᱱ ᱪᱟᱯᱟᱫ ᱜᱤᱰᱤ ᱠᱟᱛᱮ, ᱟᱨ ᱚᱱᱟ ᱵᱮᱥ ᱟᱹᱞᱩ ᱫᱚᱵᱚᱱ ᱯᱮᱠᱮᱴ ᱛᱮ ᱟᱵᱚ ᱴᱳᱨ ᱨᱮᱵᱚᱱ ᱫᱚᱦᱚᱭᱟ, ᱦᱮᱸ ᱥᱮ ᱵᱟᱝ? ᱟᱫᱚ ᱚᱱᱟ ᱥᱮᱭᱟ ᱟᱹᱞᱩ ᱥᱟᱶᱛᱮ ᱦᱚᱸ ᱡᱩᱫᱤ ᱵᱷᱟᱜᱮ ᱟᱹᱞᱩᱢ ᱪᱟᱯᱟᱫ ᱜᱤᱰᱤᱭᱟ, ᱮᱱᱠᱷᱟᱱ ᱡᱚᱢᱟᱢ ᱪᱮᱫ? ᱦᱮᱸ᱾ ᱛᱟᱦᱚᱞᱮ ᱵᱷᱟᱜᱮ ᱟᱹᱞᱩ, ᱟᱨ ᱛᱟᱦᱚᱞᱮ ᱵᱷᱟᱜᱮ ᱟᱹᱞᱩ ᱫᱚᱦᱚ ᱨᱮᱱᱟᱜ ᱫᱟᱭᱤᱛᱛᱚ ᱫᱚ ᱟᱵᱚᱣᱟᱜ ᱠᱟᱱᱟ, ᱟᱨ ᱵᱟᱹᱲᱤᱡ ᱟᱹᱞᱩ ᱪᱟᱯᱟᱫ ᱜᱤᱰᱤ ᱨᱮᱱᱟᱜ ᱫᱟᱭᱤᱛᱛᱚ ᱦᱚᱸ ᱟᱵᱚᱣᱟᱜ ᱠᱟᱱᱟ᱾ ᱛᱟᱦᱚᱞᱮ ᱵᱟᱹᱲᱤᱡ ᱡᱤᱱᱤᱥ ᱫᱚᱵᱚᱱ ᱚᱪᱚᱜᱟ, ᱵᱷᱟᱜᱮ ᱡᱤᱱᱤᱥ ᱫᱚᱵᱚᱱ ᱫᱚᱦᱚᱭᱟ᱾ ᱱᱚᱣᱟ ᱢᱟᱱᱚᱵᱤᱠᱚᱛᱟ ᱨᱚᱵᱤᱱ ᱦᱮᱢᱵᱨᱚᱢ ᱥᱮ ᱡᱩᱠᱛᱤᱵᱟᱫᱤ ᱥᱮ ᱥᱟᱭᱮᱱᱴᱤᱥᱴ ᱥᱮ ᱪᱤᱞᱤ ᱠᱚᱠᱚ ᱞᱟᱹᱭᱚᱜ ᱠᱟᱱᱟ ᱡᱟᱹᱱᱤᱞᱤ, ᱱᱩᱠᱩᱣᱟᱜ ᱵᱚᱦᱚᱜ ᱨᱮᱫᱚ ᱱᱚᱣᱟ ᱫᱤᱥᱟᱹ, ᱱᱚᱣᱟ ᱦᱩᱫᱤᱥ, ᱱᱚᱣᱟ ᱞᱚᱡᱤᱠ ᱪᱮᱫ ᱜᱮ ᱵᱟᱭ ᱠᱟᱹᱢᱤ ᱛᱟᱠᱚᱣᱟ᱾ ᱥᱩᱫᱷᱩ ᱩᱱᱠᱩ ᱫᱚ ᱢᱟᱭᱤᱱᱰ ᱣᱟᱥ ᱟᱠᱟᱱ ᱛᱟᱠᱚᱣᱟ᱾ ᱠᱤᱪᱷᱩ ᱩᱱᱠᱩ ᱡᱟᱦᱟᱸᱭ ᱵᱤᱜᱽᱜᱟᱱᱤ ᱠᱚᱣᱟᱜ ᱠᱤᱪᱷᱩ ᱯᱩᱛᱷᱤ ᱯᱚᱛᱚᱵ ᱯᱟᱲᱦᱟᱣ ᱠᱟᱛᱮ, ᱟᱨ ᱟᱠᱚ ᱠᱚ ᱢᱚᱱᱮᱜ ᱠᱟᱱᱟ ᱡᱮ ᱫᱷᱟᱹᱨᱛᱤ ᱨᱮᱱ ᱥᱚᱨᱵᱚ ᱥᱨᱮᱥᱴᱷᱚ, ᱟᱠᱚᱣᱟᱜ ᱫᱤᱥᱟᱹ ᱜᱮ ᱥᱚᱴᱷᱤᱠ ᱜᱮᱭᱟ᱾ ᱚᱱᱟ ᱛᱮᱠᱚ ᱢᱟᱱᱮ ᱟᱸᱫᱷᱟ ᱠᱟᱱᱟ ᱠᱚ, ᱢᱟᱱᱮ ᱟᱠᱚ ᱪᱮᱫ ᱢᱟᱱᱮ ᱟᱸᱫᱷᱟ ᱯᱟᱹᱛᱭᱟᱹᱣ ᱠᱚ ᱥᱟᱦᱟᱭᱮᱫᱟ, ᱜᱷᱳᱨ ᱟᱸᱫᱷᱟ ᱯᱟᱹᱛᱭᱟᱹᱣ ᱨᱮ ᱟᱠᱚ ᱜᱮ ᱰᱩᱵᱩᱡ ᱠᱟᱛᱮ ᱢᱮᱱᱟᱜ ᱠᱚᱣᱟ᱾ ᱯᱩᱨᱟᱹ ᱜᱷᱳᱨ ᱟᱸᱫᱷᱟ ᱯᱟᱹᱛᱭᱟᱹᱣ ᱨᱮ ᱟᱠᱚ ᱜᱮ ᱰᱩᱵᱩᱡ ᱠᱟᱛᱮ ᱢᱮᱱᱟᱜ ᱠᱚᱣᱟ, ᱚᱱᱫᱷᱚ ᱵᱷᱚᱠᱛᱚ ᱠᱟᱱᱟ ᱠᱚ᱾ ᱢᱤᱫ ᱠᱟᱛᱷᱟ ᱛᱮ ᱱᱩᱠᱩ ᱫᱚ ᱞᱟᱹᱭ ᱜᱟᱱᱚᱜᱼᱟ᱾ ᱠᱟᱨᱚᱱ ᱟᱹᱵᱤᱱ ᱱᱚᱜᱼᱚᱭ ᱡᱮᱴᱟ ᱞᱚᱡᱤᱠ ᱠᱮ ᱥᱟᱛ ᱵᱤᱱ, ᱟᱹᱵᱤᱱ ᱞᱚᱡᱤᱠ ᱠᱮ ᱥᱟᱛ ᱟᱹᱵᱤᱱ ᱵᱤᱱ ᱵᱩᱡᱷᱟᱹᱣ ᱟᱠᱚ ᱨᱮᱦᱚᱸ ᱩᱱᱠᱩ ᱵᱟᱠᱚ ᱮᱠᱥᱮᱯᱴ ᱛᱟᱹᱵᱤᱱᱟ ᱛᱤᱥ ᱨᱮᱦᱚᱸ᱾ ᱡᱩᱫᱤ ᱱᱚᱣᱟ ᱠᱟᱛᱷᱟ ᱟᱹᱞᱤᱧ ᱞᱤᱧ ᱞᱟᱹᱭᱟ, ᱡᱩᱫᱤ ᱯᱩᱨᱟᱹ ᱞᱚᱡᱤᱠ ᱠᱮ ᱥᱟᱛ, ᱯᱨᱩᱯᱷ ᱠᱮ ᱥᱟᱛ, ᱯᱨᱚᱢᱟᱱ ᱠᱮ ᱥᱟᱛ ᱟᱹᱵᱤᱱ ᱵᱩᱡᱷᱟᱹᱣ ᱟᱠᱚ ᱵᱤᱱ, ᱡᱩᱫᱤ ᱠᱚ ᱮᱠᱥᱮᱯᱴᱟ, ᱩᱱᱨᱮ ᱟᱹᱞᱤᱧᱟᱜ, ᱢᱟᱱᱮ ᱟᱹᱞᱤᱧᱟᱜ ᱪᱮᱫ ᱞᱤᱧ ᱞᱟᱹᱭᱟ, ᱩᱱᱨᱮ ᱢᱮᱛᱟᱞᱤᱧ ᱵᱤᱱ ᱱᱚᱣᱟ ᱠᱟᱛᱷᱟ ᱡᱮ ᱵᱟᱝ, ᱩᱱᱠᱩ ᱫᱚ ᱜᱚᱞᱟᱢ ᱫᱚ ᱵᱟᱝ ᱠᱟᱱᱟ ᱠᱚ, ᱩᱱᱠᱩ ᱫᱚ ᱢᱟᱭᱤᱱᱰ ᱣᱟᱥ ᱵᱟᱞᱟ ᱫᱚ ᱵᱟᱝ ᱠᱟᱱᱟ ᱠᱚ, ᱩᱱ ᱫᱚ ᱨᱤᱭᱮᱞᱤᱴᱤ ᱦᱚᱲ ᱠᱟᱱᱟ ᱠᱚ, ᱨᱤᱭᱮᱞᱤᱴᱤ ᱡᱩᱠᱛᱤᱵᱟᱫᱤ ᱠᱟᱱᱟ ᱠᱚ᱾ ᱩᱱ ᱨᱮᱵᱤᱱ ᱩᱱᱠᱩ ᱵᱤᱱ ᱢᱮᱛᱟ ᱠᱚᱣᱟ᱾ ᱟᱨ ᱚᱱᱟ ᱢᱟᱲᱟᱝ ᱨᱮ ᱱᱚᱜᱼᱚᱭ ᱡᱮ ᱞᱚᱡᱤᱠ ᱠᱮ ᱥᱟᱛ, ᱯᱨᱩᱯᱷ ᱠᱮ ᱥᱟᱛ, ᱯᱨᱚᱢᱟᱱ ᱠᱮ ᱥᱟᱛ ᱟᱹᱵᱤᱱ ᱵᱤᱱ ᱵᱩᱡᱷᱟᱹᱣ ᱟᱠᱚᱣᱟ ᱟᱨ ᱩᱱᱠᱩ ᱵᱟᱠᱚ ᱵᱩᱡᱷᱟᱹᱣᱟ, ᱱᱩᱠᱩ ᱫᱚ ᱮᱠᱢᱟᱛᱨᱚ, ᱢᱟᱱᱮ ᱪᱮᱫ ᱞᱤᱧ ᱞᱟᱹᱭᱟ, ᱱᱩᱠᱩ ᱡᱚᱛᱚ ᱠᱷᱚᱱᱟᱜ ᱢᱟᱭᱤᱱᱰ ᱣᱟᱥ ᱵᱟᱞᱟ ᱠᱟᱱᱟ ᱠᱚ᱾ ᱢᱟᱱᱮ ᱟᱠᱚ ᱢᱟᱭᱤᱱᱰ ᱠᱚ ᱣᱟᱥ ᱟᱠᱟᱱ ᱛᱟᱠᱚᱣᱟ᱾ ᱡᱮᱞᱮᱠᱟ ᱟᱛᱟᱝᱵᱟᱫᱤ, ᱫᱮᱥᱫᱨᱳᱦᱤ ᱠᱚ ᱢᱟᱭᱤᱱᱰ ᱠᱚ ᱣᱟᱥ ᱛᱟᱠᱚᱣᱟ᱾ ᱢᱟᱱᱮ ᱥᱚᱢᱟᱡᱽ ᱫᱚ ᱵᱤᱥ ᱞᱮᱠᱟ ᱠᱚ ᱧᱮᱞᱟ, ᱱᱚᱣᱟ ᱯᱚᱨᱤᱵᱮᱥ ᱫᱚ ᱵᱤᱥ ᱞᱮᱠᱟ, ᱵᱮᱥᱟᱜ ᱡᱤᱱᱤᱥ ᱫᱚ᱾ ᱟᱛᱟᱝᱵᱟᱫᱤ ᱟᱨ ᱪᱤᱞᱤ ᱠᱚ ᱵᱟᱹᱲᱤᱡ ᱡᱤᱱᱤᱥ ᱢᱮᱱᱟᱜ ᱠᱚᱣᱟ, ᱡᱟᱦᱟᱸᱭ ᱫᱤᱥᱚᱢ ᱵᱟᱹᱭᱨᱤ ᱠᱟᱱᱟ ᱠᱚ᱾ ᱚᱱᱠᱟᱜᱮ ᱱᱩᱠᱩᱣᱟᱜ ᱢᱟᱭᱤᱱᱰ ᱫᱚ ᱯᱩᱨᱟᱹ ᱣᱟᱥ ᱩᱛᱟᱹᱨ ᱟᱠᱟᱱ ᱛᱟᱠᱚᱣᱟ᱾ ᱡᱟᱦᱟᱸᱭ ᱵᱮᱥᱟᱜ ᱦᱚᱸ ᱵᱟᱭ ᱴᱷᱤᱠᱟᱹᱭᱟ, ᱥᱩᱫᱷᱩ ᱵᱟᱹᱲᱤᱡᱟᱜ ᱢᱚᱱᱮ ᱠᱟᱛᱮ ᱵᱮᱥᱟᱜ ᱦᱚᱸᱭ ᱪᱟᱯᱟᱫ ᱜᱤᱰᱤ ᱠᱟᱜᱼᱟᱭ᱾ ᱱᱚᱣᱟ ᱫᱚ ᱢᱟᱭᱤᱱᱰ ᱣᱟᱥ ᱵᱟᱞᱟ ᱪᱷᱟᱲᱟ ᱫᱚ ᱪᱮᱫ ᱵᱤᱱ ᱢᱮᱛᱟ ᱠᱚᱣᱟ, ᱞᱟᱹᱭ ᱵᱤᱱ? ᱱᱤᱛᱚᱜ ᱫᱚ ᱟᱵᱚ ᱡᱟᱞ ᱨᱮ ᱡᱷᱟᱹᱞᱤ ᱠᱟᱛᱮ ᱢᱮᱱᱟᱜ ᱵᱚᱱᱟ, ᱦᱮᱸ ᱥᱮ ᱵᱟᱝ? ᱦᱟᱱᱟ ᱱᱟᱛᱮ ᱵᱟᱝᱵᱚᱱ ᱵᱩᱡᱽ ᱫᱟᱲᱮᱭᱟᱜ ᱠᱟᱱᱟ ᱚᱠᱟᱴᱟᱜ, ᱚᱠᱚᱭ ᱡᱟᱦᱟᱸᱴᱟᱜ ᱵᱳᱭ ᱯᱟᱲᱦᱟᱜ ᱠᱟᱱᱟ ᱩᱱᱤ ᱫᱚ ᱚᱱᱟ ᱨᱮᱜᱮ ᱯᱟᱹᱛᱭᱟᱹᱣᱚᱜ ᱠᱟᱱᱟᱭ, ᱱᱩᱭ ᱱᱚᱣᱟᱴᱟᱜ ᱵᱳᱭ ᱯᱟᱲᱦᱟᱜ ᱠᱟᱱᱟ ᱚᱱᱟ ᱨᱮᱜᱮ ᱯᱟᱹᱛᱭᱟᱹᱣᱚᱜ ᱠᱟᱱᱟᱭ᱾ ᱠᱤᱱᱛᱩ ᱟᱵᱚ, ᱤᱧ ᱫᱚ ᱱᱚᱣᱟ ᱜᱮᱞᱤᱧ ᱢᱮᱱᱟ ᱡᱮ ᱵᱳᱭ ᱠᱚᱦᱚᱸ ᱯᱟᱲᱦᱟᱜ ᱛᱟᱵᱚᱱ ᱯᱮ, ᱥᱟᱱᱟᱢ ᱞᱮᱠᱟᱱᱟᱜ ᱵᱳᱭ ᱯᱟᱲᱦᱟᱜ ᱛᱟᱵᱚᱱ ᱯᱮ, ᱠᱤᱱᱛᱩ ᱛᱟᱨ ᱢᱚᱫᱽᱫᱷᱮ ᱦᱚᱲ ᱠᱚᱴᱷᱮᱱ ᱦᱚᱸ ᱟᱵᱚ ᱠᱩᱠᱞᱤ ᱵᱟᱰᱟᱭ ᱠᱚ ᱛᱟᱵᱚᱱ ᱯᱮ, ᱛᱟᱨᱯᱚᱨ ᱡᱟᱭᱜᱟ ᱠᱚᱦᱚᱸ ᱫᱟᱬᱟᱱ ᱛᱟᱵᱚᱱ ᱯᱮ, ᱧᱮᱞ ᱛᱟᱵᱚᱱ ᱯᱮ᱾ ᱥᱟᱹᱨᱤᱭᱟᱜ ᱠᱟᱱᱟ ᱥᱮ ᱵᱟᱝ ᱠᱟᱱᱟ, ᱛᱩᱱᱠᱷᱤ ᱛᱚᱞᱟᱥ ᱠᱟᱛᱮ ᱵᱚᱱ ᱧᱮᱞᱟ, ᱛᱚᱵᱮ ᱟᱱᱟ ᱵᱚᱱ ᱵᱩᱡᱽ ᱫᱟᱲᱮᱭᱟᱜᱼᱟ ᱡᱮ ᱦᱮᱸ, ᱥᱟᱹᱨᱤᱭᱟᱜ ᱠᱟᱱᱟ ᱥᱮ ᱵᱟᱝ ᱠᱟᱱᱟ᱾ ᱥᱩᱫᱷᱩ ᱢᱤᱫᱴᱟᱝ ᱵᱳᱭ ᱯᱟᱲᱦᱟᱣ ᱠᱷᱟᱱ ᱫᱚ ᱵᱟᱝᱵᱚᱱ ᱵᱩᱡᱽ ᱫᱟᱲᱮᱭᱟᱜᱼᱟ ᱡᱮ ᱱᱤᱭᱟᱹ ᱫᱤᱥᱚᱢ ᱨᱮᱱᱟᱜ ᱫᱚ ᱵᱟᱝᱵᱚᱱ ᱵᱩᱡᱽ ᱫᱟᱲᱮᱭᱟᱜᱼᱟ ᱥᱟᱹᱨᱤ ᱥᱚᱴᱷᱤᱠᱟᱜ ᱫᱚ, ᱦᱮᱸ ᱥᱮ ᱵᱟᱝ? ᱚᱵᱚᱥᱥᱳᱭ, ᱚᱵᱚᱥᱥᱳᱭ᱾ ᱡᱚᱛᱚᱣᱟᱜ ᱜᱮ ᱛᱩᱱᱠᱷᱤ ᱛᱚᱞᱟᱥ ᱠᱟᱛᱮ ᱧᱮᱞ ᱦᱩᱭᱩᱜᱼᱟ, ᱡᱚᱛᱚᱣᱟᱜ ᱜᱮ ᱢᱟᱱᱮ ᱤᱭᱟᱹ ᱦᱩᱭᱩᱜᱼᱟ, ᱢᱟᱱᱮ ᱵᱟᱲᱟᱭ ᱦᱩᱭᱩᱜᱼᱟ, ᱦᱮᱸ ᱥᱮ ᱵᱟᱝ? ᱚᱱᱟᱛᱮ, ᱟᱫᱚ ᱤᱱᱟᱹ ᱛᱮᱧ ᱢᱚᱱᱮ ᱠᱚᱣᱟ, ᱡᱟᱦᱟᱸᱭ ᱵᱳᱭ ᱯᱟᱲᱦᱟᱣ ᱠᱟᱛᱮ ᱯᱚᱱᱰᱤᱛ ᱟᱨ ᱢᱤᱫᱴᱟᱝ ᱡᱮᱱᱟᱨᱮᱞ ᱚᱵᱷᱤᱜᱽᱜᱚᱛᱟ ᱡᱟᱦᱟᱸ ᱠᱚ ᱞᱟᱹᱭᱟ, ᱢᱟᱱᱮ ᱵᱤᱫᱽᱫᱟ ᱟᱨ ᱵᱩᱫᱽᱫᱷᱤ ᱫᱚ ᱯᱷᱟᱨᱟᱠ ᱜᱮᱭᱟ᱾ ᱦᱮᱸ᱾ ᱵᱤᱫᱽᱫᱟ ᱟᱨ ᱵᱩᱫᱽᱫᱷᱤ ᱫᱚ ᱯᱷᱟᱨᱟᱠ ᱜᱮᱭᱟ᱾ ᱵᱤᱫᱽᱫᱟ ᱫᱚ ᱚᱠᱚᱭ ᱴᱷᱮᱱ, ᱡᱟᱦᱟᱸ ᱫᱚ ᱥᱟᱭᱮᱱᱴᱤᱥᱴ ᱥᱮ ᱵᱤᱜᱽᱜᱟᱱᱤ ᱥᱮ ᱡᱩᱠᱛᱤᱵᱟᱫᱤ ᱠᱚ ᱞᱟᱹᱭᱚᱜ ᱠᱟᱱᱟ, ᱠᱤᱪᱷᱩ ᱵᱳᱭ ᱯᱟᱲᱦᱟᱣ ᱠᱟᱛᱮ ᱯᱚᱱᱰᱤᱛ ᱠᱚ ᱛᱮᱭᱟᱨ ᱟᱠᱟᱱᱟ, ᱩᱱᱠᱩ ᱫᱚᱠᱚ ᱵᱤᱫᱽᱫᱟ ᱨᱮᱱ ᱤᱭᱟᱹ ᱠᱟᱱᱟ ᱠᱚ, ᱵᱷᱚᱠᱛᱚ᱾ ᱦᱮᱸ᱾ ᱟᱨ ᱡᱟᱦᱟᱸᱭ ᱵᱩᱫᱽᱫᱷᱤ ᱢᱮᱱᱟᱜ ᱛᱟᱠᱚᱣᱟ, ᱩᱱᱠᱩ ᱫᱚ ᱛᱤᱥ ᱨᱮᱦᱚᱸ ᱵᱤᱫᱽᱫᱟ ᱨᱮᱱ ᱵᱷᱚᱠᱛᱚ ᱫᱚ ᱵᱟᱠᱚ ᱦᱩᱭᱩᱜᱼᱟ᱾ ᱦᱮᱸ᱾ ᱩᱱᱠᱩ ᱫᱚ ᱵᱩᱜᱤ ᱟᱨ ᱵᱟᱹᱲᱤᱡ ᱠᱚ ᱵᱤᱪᱟᱹᱨᱟ᱾ ᱦᱮᱸ᱾ ᱡᱮ ᱪᱮᱫ ᱚᱞ ᱢᱮᱱᱟᱜᱼᱟ, ᱡᱮ ᱚᱞ ᱜᱤᱧ ᱯᱟᱹᱛᱭᱟᱹᱣ ᱮᱫᱟ, ᱚᱱᱠᱟᱱ ᱠᱟᱛᱷᱟ ᱫᱚ ᱵᱟᱝ ᱠᱟᱱᱟ᱾ ᱩᱱᱤ ᱫᱚ ᱚᱞ ᱫᱚ ᱡᱟᱦᱟᱱᱟᱜ ᱜᱮ ᱛᱟᱦᱮᱸ ᱦᱚᱪᱚᱭ, ᱦᱮᱸ, ᱵᱤᱫᱽᱫᱟ ᱠᱷᱚᱱ ᱦᱚᱸ ᱡᱟᱦᱟᱸ ᱯᱚᱡᱮᱴᱤᱵᱷ ᱡᱤᱱᱤᱥ, ᱚᱱᱟ ᱫᱚᱭ ᱮᱠᱥᱮᱯᱴᱟᱭ, ᱦᱟᱛᱟᱣᱟᱭ᱾ ᱟᱨ ᱡᱟᱦᱟᱸ ᱚᱸᱰᱮ ᱵᱤᱫᱽᱫᱟ ᱨᱮᱦᱚᱸ ᱡᱟᱦᱟᱸ ᱱᱮᱜᱮᱴᱤᱵᱷ ᱚᱞ ᱢᱮᱱᱟᱜᱼᱟ, ᱚᱱᱟ ᱦᱚᱸ, ᱚᱱᱟ ᱵᱤᱪᱟᱹᱨ ᱨᱮᱱᱟᱜ ᱡᱟᱦᱟᱸᱭ ᱫᱟᱲᱮ ᱢᱮᱱᱟᱜ ᱟᱱ ᱛᱟᱠᱚᱣᱟ, ᱢᱟᱱᱮ ᱵᱤᱫᱽᱫᱟ ᱪᱮᱛᱟᱱ ᱡᱟᱦᱟᱸᱭ ᱥᱚᱢᱟᱞᱳᱪᱚᱱᱟ ᱨᱮᱱᱟᱜ ᱵᱤᱪᱟᱹᱨ ᱨᱮᱱᱟᱜ ᱫᱟᱲᱮ ᱢᱮᱱᱟᱜ ᱟᱱ ᱛᱟᱠᱚᱣᱟ, ᱩᱱᱠᱩ ᱜᱮᱠᱚ ᱢᱮᱛᱟ ᱠᱚ ᱠᱟᱱᱟ ᱵᱩᱫᱽᱫᱷᱤᱢᱟᱱ ᱦᱚᱲ ᱫᱚ᱾ ᱟᱫᱚ ᱩᱱᱠᱩ ᱴᱷᱮᱱ ᱫᱚ ᱢᱤᱫᱴᱟᱝ, ᱦᱮᱸ? ᱥᱚᱢᱚᱥᱥᱟ ᱪᱮᱫ ᱪᱤᱠᱟᱹ ᱠᱟᱱᱟ ᱜᱚᱝᱠᱮ, ᱚᱱᱟ ᱞᱤᱧ ᱞᱟᱹᱭᱟ, ᱠᱞᱤᱭᱟᱨ ᱵᱮᱱ ᱠᱚ ᱵᱟᱠᱷᱟᱱ ᱵᱟᱝ ᱵᱚᱱ ᱵᱩᱡᱽ ᱫᱟᱲᱮᱭᱟᱜᱼᱟ᱾ ᱢᱟᱱᱮ ᱩᱱᱠᱩ ᱡᱟᱦᱟᱸᱭ ᱠᱚ ᱨᱮᱥᱱᱟᱞᱤᱥᱴᱚᱜ ᱠᱟᱱᱟ ᱠᱚ, ᱩᱱᱠᱩ ᱫᱚ ᱢᱟᱱᱮ ᱢᱮᱱᱟ ᱠᱚ ᱡᱮ ᱪᱮᱫ ᱞᱮᱠᱟ ᱠᱟᱛᱮᱫ ᱦᱩᱭᱱᱟ, ᱡᱟᱦᱟᱱᱟᱜ ᱡᱤᱱᱤᱥ ᱜᱮ ᱪᱮᱫ ᱞᱮᱠᱟ ᱠᱟᱛᱮᱫ ᱦᱩᱭᱱᱟ, ᱡᱟᱦᱟᱱᱟᱜ ᱜᱷᱚᱴᱚᱱᱟ ᱜᱮ ᱯᱨᱚᱢᱟᱱ ᱞᱟᱜᱟᱜᱼᱟ᱾ ᱟᱵᱚ ᱫᱚᱵᱚᱱ ᱞᱟᱹᱭᱟ ᱡᱮ ᱪᱮᱫᱟᱜ ᱦᱩᱭᱱᱟ, ᱱᱚᱣᱟ ᱨᱮᱱᱟᱜ ᱟᱵᱚ ᱮᱱᱥᱟᱨ ᱵᱚᱱ ᱧᱟᱢ ᱞᱮᱠᱷᱟᱱ ᱜᱮᱵᱚᱱ ᱡᱚᱛᱷᱮᱥᱴᱚ᱾ ᱛᱟᱦᱚᱞᱮ ᱩᱱᱠᱩ ᱚᱱᱮ ᱚᱱᱟ ᱠᱷᱟᱹᱛᱤᱨ ᱜᱮ ᱢᱤᱞ ᱵᱟᱹᱱᱩᱜ ᱛᱟᱠᱚᱣᱟ, ᱦᱮᱸ ᱥᱮ ᱵᱟᱝ? ᱢᱟᱱᱮ ᱱᱤᱛᱚᱜ ᱡᱟᱦᱟᱸ ᱟᱵᱚ ᱵᱚᱱ ᱧᱮᱞ ᱧᱟᱢ ᱮᱫᱟ ᱱᱤᱛᱚᱜ ᱟᱢ ᱢᱟᱹᱱᱢᱤ, ᱚᱱᱟ ᱫᱚ ᱢᱤᱫᱴᱮᱱ ᱨᱮᱥᱱᱟᱞᱤᱥᱴ, ᱚᱱᱟ ᱫᱚ ᱢᱤᱫᱴᱮᱱ ᱤᱭᱟᱹ ᱪᱚᱥᱢᱟ, ᱢᱤᱫᱴᱮᱱ ᱪᱚᱥᱢᱟ ᱠᱟᱱ ᱛᱟᱵᱚᱱᱟ, ᱦᱮᱸ ᱥᱮ? ᱟᱨ ᱡᱟᱦᱟᱸ ᱵᱷᱤᱛᱤᱨ ᱨᱮᱱᱟᱜ ᱡᱟᱦᱟᱸ ᱵᱚᱱ ᱧᱟᱢ ᱮᱫᱟ, ᱚᱱᱟ ᱫᱚ ᱟᱛᱢᱟ ᱨᱮᱱᱟᱜ ᱪᱚᱥᱢᱟ, ᱡᱟᱦᱟᱸ ᱟᱵᱚ ᱵᱚᱱ ᱛᱟᱲᱟᱢᱮᱫ, ᱡᱟᱦᱟᱸ ᱦᱚᱨ ᱛᱮ, ᱚᱱᱟ ᱫᱚ ᱟᱛᱢᱟ ᱨᱮᱱᱟᱜ ᱪᱚᱥᱢᱟ ᱠᱟᱱᱟ, ᱚᱱᱟ ᱫᱚ ᱟᱛᱢᱟ ᱨᱮᱱᱟᱜ ᱢᱮᱫ᱾ ᱦᱮᱸ᱾ ᱛᱟᱦᱞᱮ ᱟᱵᱚ ᱫᱚ ᱵᱷᱤᱛᱤᱨ ᱨᱮᱱᱟᱜ ᱵᱚᱱ ᱧᱟᱢ ᱮᱫᱟ, ᱱᱩᱠᱩ ᱪᱮᱛᱟᱱ ᱨᱮᱱᱟᱜ ᱡᱟᱦᱟᱸ ᱠᱚ ᱧᱟᱢ ᱮᱫᱟ, ᱚᱱᱟ ᱜᱮᱠᱚ ᱯᱟᱹᱛᱭᱟᱹᱜ ᱠᱟᱱᱟ, ᱠᱤᱱᱛᱩ ᱵᱷᱤᱛᱤᱨ ᱨᱮᱱᱟᱜ ᱫᱚ ᱵᱟᱝ ᱠᱚ ᱧᱟᱢ ᱫᱟᱲᱮᱭᱟᱜ ᱠᱟᱱᱟ, ᱟᱨ ᱚᱱᱟ ᱫᱚ ᱵᱟᱝ ᱠᱚ ᱯᱟᱹᱛᱭᱟᱹᱜ ᱠᱟᱱᱟ᱾ ᱦᱳᱭ, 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 ᱦᱳᱭ᱾ ᱱᱚᱜᱼᱚ ᱱᱚᱝᱠᱟ᱾ ᱥᱚᱢᱚᱥᱥᱟ ᱫᱚ ᱚᱸᱰᱮ ᱜᱮ ᱟᱨᱠᱤ᱾ ᱠᱤᱱᱛᱩ ᱵᱟᱱᱟᱨ ᱟᱢ ᱛᱟᱞ ᱢᱤᱞᱟᱹᱣ ᱠᱟᱛᱮ ᱵᱟᱢ ᱛᱟᱲᱟᱢ ᱞᱮᱠᱷᱟᱱ ᱫᱚ ᱱᱚᱣᱟ ᱥᱚᱢᱚᱥᱥᱟ ᱫᱚ ᱴᱮᱠᱟᱣ ᱫᱟᱨᱟᱢ ᱥᱚᱢᱵᱷᱚᱵ ᱵᱟᱝ ᱠᱟᱱᱟ ᱟᱵᱚ ᱱᱤᱛᱚᱜ ᱱᱚᱣᱟ ᱦᱳᱭ, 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 ᱦᱳᱭ᱾ ᱵᱟᱱᱟᱨ ᱜᱮ ᱞᱟᱹᱠᱛᱤ ᱢᱮᱱᱟᱜᱼᱟ᱾ ᱵᱟᱱᱟᱨ ᱜᱮ ᱞᱟᱹᱠᱛᱤ ᱢᱮᱱᱟᱜᱼᱟ᱾ ᱦᱳᱭ, ᱚᱱᱟ ᱵᱟᱱᱟᱨ ᱟᱛᱢᱟ ᱞᱟᱹᱜᱤᱫ ᱦᱚᱸ ᱞᱟᱹᱠᱛᱤ ᱢᱮᱱᱟᱜᱼᱟ᱾ ᱚᱱᱟ ᱵᱟᱱᱟᱨ ᱮᱠᱥᱮᱯᱴ ᱨᱮᱱᱟᱜ ᱡᱟᱦᱟᱸᱭᱟᱜ ᱢᱚᱱᱮᱨᱮ ᱫᱤᱞ ᱫᱟᱲᱮ ᱢᱮᱱᱟᱜ ᱟᱱ ᱛᱟᱭᱟ, ᱩᱱᱤ ᱜᱮ ᱦᱚᱭᱛᱳ, ᱩᱱᱠᱩ ᱜᱮᱠᱚ ᱢᱮᱛᱟ ᱠᱚᱣᱟ ᱡᱩᱠᱛᱤᱵᱟᱫᱤ ᱫᱚ᱾ ᱟᱨ ᱢᱤᱫᱴᱟᱝ ᱮᱢ ᱮᱠᱥᱮᱯᱴᱟ ᱟᱨ ᱱᱚᱰᱮ ᱡᱩᱠᱛᱤᱵᱟᱫᱤᱢ ᱞᱟᱹᱭᱚᱜᱼᱟ, ᱛᱟᱦᱚᱞᱮ ᱱᱚᱣᱟ ᱫᱚ ᱡᱩᱠᱛᱤᱵᱟᱫᱤ ᱧᱩᱛᱩᱢ ᱛᱮ ᱟᱢ ᱫᱚ ᱢᱤᱫᱴᱟᱝ ᱵᱷᱚᱱᱰᱟᱢᱤᱢ ᱟᱨᱟᱢᱵᱚ ᱟᱠᱟᱫᱟ᱾ ᱟᱢ ᱱᱤᱛᱚᱜ ᱵᱚᱸᱜᱟ ᱵᱩᱨᱩ ᱧᱩᱛᱩᱢ ᱛᱮ ᱠᱤᱪᱷᱩ ᱜᱟᱱ ᱦᱚᱲ ᱡᱚᱛᱚ ᱦᱚᱲ ᱜᱮ ᱡᱮᱫ ᱢᱚᱱᱮ ᱠᱟᱛᱮ ᱠᱚ ᱪᱟᱞᱟᱜ ᱠᱟᱱᱟ᱾ ᱦᱮᱸ ᱜᱚᱢᱠᱮ᱾ ᱱᱤᱛᱚᱜ ᱢᱟᱱᱮ, ᱦᱳᱭ, ᱞᱟᱹᱭ ᱵᱤᱱ᱾ ᱦᱮᱸ, ᱡᱚᱛᱚ ᱦᱚᱲ ᱜᱮ ᱡᱮᱫ ᱢᱚᱱᱮ ᱠᱟᱛᱮ ᱠᱚ ᱪᱟᱞᱟᱜ ᱠᱟᱱᱟ, ᱡᱟᱦᱟᱸᱭ ᱡᱟᱦᱟᱸ ᱛᱤᱱᱟᱹᱜ ᱥᱮᱬᱟ ᱟᱠᱟᱫᱟ, ᱟᱫᱚ ᱩᱱᱤ ᱢᱚᱱᱮᱭᱮᱫᱟ ᱡᱮ ᱱᱚᱣᱟ ᱜᱮ ᱴᱷᱤᱠ, ᱱᱚᱣᱟ ᱜᱮ ᱴᱷᱤᱠ, ᱱᱚᱣᱟ ᱜᱮ ᱴᱷᱤᱠ, ᱱᱚᱣᱟ ᱜᱮ ᱴᱷᱤᱠ, ᱟᱫᱚ ᱢᱟᱱᱮ ᱦᱚᱲᱟᱜ ᱫᱚ ᱵᱟᱭ ᱮᱠᱥᱮᱯᱴ ᱫᱟᱲᱮᱭᱟᱜ ᱠᱟᱱᱟ ᱡᱮ ᱯᱟᱪᱮ ᱩᱱᱤᱭᱟᱜ ᱦᱚᱸ ᱴᱷᱤᱠ ᱦᱩᱭ ᱫᱟᱲᱮᱭᱟᱜᱼᱟ᱾ ᱚᱱᱟ ᱫᱚ ᱩᱭᱦᱟᱹᱨ ᱵᱟᱝ ᱦᱤᱡᱩᱜ ᱠᱟᱱ ᱛᱟᱭᱟ᱾ ᱚᱱᱮ ᱡᱮ ᱢᱚᱱᱮ ᱠᱟᱫᱟ ᱡᱮ ᱤᱧᱟᱹᱜ ᱜᱮ ᱴᱷᱤᱠ ᱤᱧ ᱵᱩᱡᱽ ᱠᱟᱫᱟ, ᱚᱱᱟᱴᱟᱜ ᱯᱚᱭᱮᱱᱴ ᱤᱧ ᱧᱟᱢ ᱠᱟᱫᱟ ᱛᱚ, ᱯᱚᱡᱤᱴᱤᱵᱷ ᱯᱚᱭᱮᱱᱴ, ᱛᱟᱦᱚᱞᱮ ᱡᱚᱛᱚ ᱜᱮ ᱴᱷᱤᱠ ᱜᱮ, ᱤᱧᱟᱹᱜ ᱜᱮ ᱴᱷᱤᱠ, ᱤᱧᱟᱹᱜ ᱴᱷᱤᱠ, ᱤᱧᱟᱹᱜ ᱴᱷᱤᱠ᱾ ᱟᱫᱚ ᱩᱱᱤᱭᱟᱜ ᱡᱮ ᱴᱷᱤᱠ ᱦᱩᱭᱩᱜ ᱛᱟᱭᱟ, ᱚᱱᱟ ᱫᱚ ᱵᱟᱭ ᱮᱠᱥᱮᱯᱴ ᱫᱟᱲᱮᱭᱟᱜ ᱠᱟᱱᱟ᱾ ᱦᱮᱸ, ᱚᱱᱠᱟ ᱡᱮᱫ ᱢᱚᱱᱮ ᱠᱟᱛᱮ ᱪᱟᱞᱟᱜ ᱠᱟᱱ ᱛᱟᱵᱚᱱᱟ, ᱚᱱᱟ ᱠᱷᱟᱹᱛᱤᱨ ᱜᱮ ᱵᱤᱥᱮᱥ ᱥᱚᱢᱚᱥᱥᱟ ᱫᱚ ᱦᱤᱡᱩᱜ ᱠᱟᱱ ᱛᱟᱵᱚᱱᱟ᱾ ᱦᱳᱭ, ᱦᱳᱭ, ᱦᱳᱭ᱾ ᱡᱚᱛᱚ ᱦᱚᱲᱟᱜ ᱜᱮ ᱱᱤᱡᱮ ᱠᱚᱨᱮ ᱧᱮᱞ ᱞᱟᱹᱠᱛᱤ ᱠᱟᱱᱟ᱾ ᱟᱨ ᱢᱤᱫᱴᱟᱝ ᱮᱠᱡᱟᱢᱯᱚᱞ ᱞᱤᱧ ᱢᱮᱛᱟᱵᱤᱱ ᱠᱟᱱᱟ, ᱱᱚᱝᱠᱟ ᱩᱱᱠᱩ ᱫᱚᱠᱚ ᱢᱚᱱᱮᱭᱮᱫᱟ, ᱢᱟᱱᱮ ᱡᱟᱦᱟᱸᱭ ᱰᱚᱠᱴᱚᱨᱚᱜ ᱠᱟᱱᱟᱭ, ᱡᱟᱦᱟᱸᱭ ᱢᱟᱥᱴᱟᱨᱚᱜ ᱠᱟᱱᱟᱭ, ᱡᱟᱦᱟᱸᱭ ᱤᱧᱡᱤᱱᱤᱭᱟᱨᱚᱜ ᱠᱟᱱᱟᱭ, ᱡᱟᱦᱟᱸᱭ ᱯᱨᱚᱯᱷᱮᱥᱚᱨᱚᱜ ᱠᱟᱱᱟᱭ, ᱢᱮᱱᱫᱚ ᱩᱱᱠᱩᱣᱟᱜ ᱜᱮ ᱞᱟᱭᱤᱯᱷ ᱠᱟᱱᱟ, ᱩᱱᱠᱩ ᱜᱮ ᱥᱚᱴᱷᱤᱠ ᱰᱟᱦᱟᱨ ᱛᱮᱠᱚ ᱛᱟᱲᱟᱢᱮᱜᱼᱟ, ᱩᱱᱠᱩ ᱜᱮ, ᱢᱟᱱᱮ ᱪᱮᱫ, ᱩᱱᱠᱩ ᱜᱮ ᱢᱟᱨᱟᱝ ᱦᱚᱲ ᱠᱟᱱᱟ ᱠᱚ, ᱥᱚᱴᱷᱤᱠ ᱰᱟᱦᱟᱨ ᱛᱮᱠᱚ ᱛᱟᱲᱟᱢᱮᱜᱼᱟ᱾ ᱟᱨ ᱡᱟᱦᱟᱸᱭ ᱠᱚ ᱪᱟᱥᱮᱜᱼᱟ, ᱡᱟᱦᱟᱸᱭ ᱠᱚ ᱟᱨᱡᱟᱣᱮᱜᱼᱟ, ᱡᱚᱢᱟᱜ ᱧᱩᱣᱟᱜ ᱠᱚ ᱛᱮᱭᱟᱨᱮᱜᱼᱟ, ᱦᱳᱲᱳ ᱪᱟᱣᱞᱮ ᱠᱚ ᱛᱮᱭᱟᱨᱮᱜᱼᱟ, ᱟᱨᱡᱟᱣᱮᱜᱼᱟ ᱠᱚ, ᱱᱩᱠᱩ ᱫᱚ ᱵᱷᱩᱞ ᱰᱟᱦᱟᱨ ᱛᱮᱠᱚ ᱛᱟᱲᱟᱢ ᱮᱫᱟ᱾ ᱢᱟᱱᱮ ᱚᱱᱟ ᱫᱚ ᱰᱟᱦᱟᱨ ᱫᱚ ᱚᱪᱚᱜ ᱜᱤᱰᱤ ᱫᱚᱨᱠᱟᱨ ᱠᱟᱱᱟ᱾ ᱟᱨ ᱚᱛᱷᱚᱪᱚ ᱚᱱᱟ ᱰᱟᱦᱟᱨ ᱜᱮ ᱟᱡ ᱮ, ᱢᱟᱱᱮ ᱚᱱᱟ ᱩᱱᱠᱩᱣᱟᱜ ᱠᱷᱟᱵᱟᱨ ᱪᱷᱟᱲᱟ ᱩᱱᱤ ᱤᱧᱡᱤᱱᱤᱭᱟᱨ ᱦᱚᱸ ᱵᱟᱭ ᱵᱟᱧᱪᱟᱜᱼᱟ, ᱰᱚᱠᱴᱚᱨ ᱦᱚᱸ ᱵᱟᱭ ᱵᱟᱧᱪᱟᱜᱼᱟ, ᱟᱨ ᱯᱨᱚᱯᱷᱮᱥᱚᱨ ᱦᱚᱸ ᱵᱟᱭ ᱵᱟᱧᱪᱟᱜᱼᱟ᱾ ᱛᱚ ᱚᱱᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱧᱩᱛᱩᱢ ᱨᱮᱫᱚ ᱩᱱᱤ ᱡᱟᱦᱟᱸᱭ ᱟᱢᱤᱡ ᱜᱤᱫᱽᱨᱟᱹ ᱛᱤᱥ ᱦᱚᱸ ᱪᱟᱥ ᱠᱟᱹᱢᱤᱢ ᱟᱬᱜᱚᱭ ᱛᱟᱢᱟ? ᱵᱟᱝ, ᱤᱧᱡᱤᱱᱤᱭᱟᱨ ᱯᱨᱚᱯᱷᱮᱥᱟᱨ ᱮᱭᱟᱢ᱾ ᱠᱟᱛᱷᱟ ᱠᱟᱱᱟ ᱥᱮ ᱵᱟᱝ? ᱛᱟᱦᱞᱮ ᱵᱟᱥᱛᱚᱵ, ᱢᱟᱱᱮ ᱵᱟᱥᱛᱚᱵ, ᱥᱚᱴᱷᱤᱠ ᱰᱟᱦᱟᱨ ᱫᱚ ᱛᱤᱱᱟᱹᱜ ᱵᱚᱱ ᱟᱹᱲᱤᱥᱟᱜᱼᱟ ᱢᱟᱹᱱᱢᱤ, ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ? ᱢᱟᱱᱮ ᱚᱠᱚᱭ ᱜᱤᱫᱽᱨᱟᱹ ᱦᱚᱸ ᱵᱟᱭ ᱪᱟᱹᱭᱟ, ᱚᱠᱚᱭ ᱜᱟᱨᱡᱮᱱ ᱦᱚᱸ ᱵᱟᱭ ᱪᱟᱹᱭᱟ ᱡᱮ ᱤᱧ ᱜᱤᱫᱽᱨᱟᱹ ᱪᱟᱹᱥᱤᱜ ᱢᱟᱭ, ᱪᱟᱥ ᱢᱟᱭ, ᱢᱟᱴᱷ ᱨᱮ ᱠᱷᱟᱴᱟᱜ ᱢᱟᱭ, ᱦᱳᱲᱳ ᱪᱟᱣᱞᱮ ᱠᱚ ᱟᱨ ᱥᱚᱵᱽᱡᱤ ᱠᱚ ᱟᱨᱡᱟᱣ ᱢᱟᱭ᱾ ᱩᱱᱤ ᱫᱚ ᱚᱠᱚᱭ ᱦᱚᱸ ᱵᱟᱭ ᱪᱟᱹᱭᱟ᱾ ᱟᱨ ᱚᱛᱷᱚᱪᱚ ᱚᱱᱟ ᱦᱳᱲᱳ ᱪᱟᱣᱞᱮ ᱡᱚᱢ ᱞᱟᱹᱜᱤᱫ ᱛᱮᱫᱚ ᱥᱟᱱᱟᱢ ᱦᱚᱲ ᱜᱮ ᱟᱵᱚ ᱞᱟᱹᱠᱛᱤ ᱢᱮᱱᱟᱜ ᱛᱟᱵᱚᱱᱟ ᱡᱤᱣᱤ ᱡᱟᱹᱛᱤ ᱨᱮ᱾ ᱟᱨ ᱡᱟᱦᱟᱸᱭ ᱚᱱᱟ ᱠᱚᱠᱚ ᱛᱮᱭᱟᱨᱮᱜᱼᱟ, ᱟᱨᱡᱟᱣᱮᱜᱼᱟ ᱠᱚ, ᱦᱟᱱᱠᱩ ᱫᱚᱵᱚᱱ ᱟᱹᱲᱤᱥ ᱟᱠᱚᱣᱟ, ᱦᱟᱱᱠᱩ ᱫᱚᱵᱚᱱ ᱚᱯᱚᱢᱟᱱ ᱠᱚᱣᱟ, ᱥᱮ ᱩᱱᱠᱩ ᱫᱚ ᱪᱷᱳᱴᱳ ᱞᱳᱠ, ᱥᱮ ᱩᱱᱠᱩ ᱫᱚ ᱜᱟᱸᱭᱟ, ᱚᱱᱠᱟ ᱵᱚᱱ ᱢᱚᱱᱮ ᱠᱚᱣᱟ, ᱦᱩᱰᱤᱧ ᱦᱚᱲ, ᱩᱱᱠᱩ ᱫᱚ ᱵᱷᱩᱞ ᱰᱟᱦᱟᱨ ᱛᱮᱠᱚ ᱛᱟᱲᱟᱢᱮᱜᱼᱟ, ᱦᱮᱸ ᱥᱮ? ᱛᱟᱦᱚᱞᱮ ᱟᱵᱚ ᱱᱚᱰᱮ ᱜᱮ ᱵᱩᱡᱽ ᱨᱮᱱᱟᱜ ᱵᱤᱥᱚᱭ ᱢᱮᱱᱟᱜᱼᱟ, ᱢᱟᱹᱱᱢᱤᱭᱟᱜ ᱢᱟᱱᱚᱵᱤᱠᱚᱛᱟ ᱟᱵᱚ ᱚᱠᱟ ᱰᱟᱦᱟᱨ ᱛᱮ ᱢᱚᱦᱰᱟᱣ ᱟᱠᱟᱱᱟ ᱱᱤᱛᱚᱜ ᱥᱤᱠᱠᱷᱟ ᱡᱚᱜᱚᱛ ᱨᱮᱱᱟᱜ, ᱦᱮᱸ ᱥᱮ ᱵᱟᱝ? ᱚᱱᱟ ᱫᱚ ᱦᱮᱸ ᱜᱮᱛᱚ᱾ ᱱᱤᱛᱚᱜ ᱟᱵᱚ ᱥᱟᱶ ᱥᱟᱶᱛᱮ, ᱥᱟᱶ ᱥᱟᱶ ᱫᱚ ᱵᱟᱝᱵᱚᱱ ᱩᱭᱦᱟᱹᱨ ᱮᱫᱟ ᱚᱠᱚᱭ ᱦᱚᱸ᱾ ᱵᱩᱡᱽ ᱠᱮᱫᱟ ᱵᱮᱱ ᱜᱚᱢᱠᱮ? ᱥᱟᱶ ᱥᱟᱶ ᱫᱚ, ᱢᱟᱱᱮ ᱡᱟᱦᱟᱸᱭ ᱡᱟᱦᱟᱸᱭ ᱢᱚᱱᱮ ᱠᱟᱫᱟ, ᱦᱟᱹᱱᱤ ᱡᱩᱫᱤ ᱵᱟᱭ ᱮᱠᱥᱮᱯᱴ ᱞᱮᱫ ᱛᱟᱭᱟ, ᱟᱫᱚ ᱚᱱᱮ ᱫᱚ ᱨᱟᱹᱜᱤᱭᱮᱱᱟᱭ, ᱡᱮ ᱤᱧᱟᱹᱜ ᱫᱚ ᱵᱟᱭ ᱮᱠᱥᱮᱯᱴ ᱞᱮᱫ ᱛᱤᱧᱟᱹ, ᱟᱭᱟᱜ ᱜᱮ ᱞᱟᱹᱭ ᱵᱟᱲᱟ ᱠᱮᱫ ᱛᱟᱭᱟ, ᱛᱟᱦᱞᱮ ᱤᱧ ᱪᱮᱫᱟᱜ ᱤᱧ ᱩᱱᱤᱭᱟᱜ ᱥᱟᱶ ᱨᱤᱧ ᱛᱟᱦᱮᱱᱟ? ᱩᱱᱤ ᱢᱤᱫ ᱨᱚᱠᱚᱢ ᱰᱤᱥᱟᱭᱤᱰ ᱫᱟ, ᱱᱩᱭ ᱢᱤᱫᱴᱮᱱ ᱨᱚᱠᱚᱢ ᱰᱤᱥᱟᱭᱤᱰ ᱫᱟ, ᱥᱤᱫᱽᱫᱷᱟᱱᱛᱚ ᱫᱚ ᱵᱟᱨ ᱦᱚᱲᱟᱜ ᱪᱤᱱᱛᱟᱹ ᱵᱷᱟᱵᱽᱱᱟ, ᱵᱟᱨ ᱦᱚᱲᱟᱜ ᱪᱤᱱᱛᱟᱹ ᱵᱷᱟᱵᱽᱱᱟ ᱠᱤ ᱢᱤᱫᱚᱜᱼᱟ? ᱵᱟᱝ ᱢᱤᱫᱚᱜᱼᱟ ᱛᱤᱥ ᱨᱮᱦᱚᱸ᱾ ᱠᱤᱱᱛᱩ ᱚᱱᱟ ᱮᱰᱡᱟᱥᱴᱢᱮᱱᱴ ᱠᱟᱛᱮ ᱪᱟᱞᱟᱣ ᱜᱮ ᱦᱩᱭᱩᱜ ᱠᱟᱱᱟ ᱢᱮᱱ ᱡᱤᱱᱤᱥ ᱫᱚ, ᱥᱮ ᱵᱟᱝ? ᱚᱱᱟ ᱮᱰᱡᱟᱥᱴ ᱵᱟᱝ ᱵᱚᱱ ᱮᱰᱡᱟᱥᱴᱢᱮᱱᱴ ᱫᱟᱲᱮᱭᱟᱜ ᱠᱟᱱᱟ, ᱚᱱᱟᱜᱮ ᱯᱨᱚᱵᱞᱮᱢ ᱦᱩᱭᱩᱜ ᱠᱟᱱᱟ, ᱡᱩᱢᱤᱫ ᱵᱟᱝ ᱦᱩᱭᱩᱜ ᱠᱟᱱ ᱛᱟᱵᱚᱱᱟ᱾ ᱟᱫᱚ ᱟᱵᱚᱣᱟᱜ ᱢᱟᱱᱮ ᱦᱟᱛᱟᱣ ᱨᱮᱱᱟᱜ ᱠᱷᱚᱢᱚᱛᱟ ᱫᱚ ᱵᱟᱹᱱᱩᱜ ᱛᱟᱵᱚᱱᱟ, ᱮᱠᱥᱮᱯᱴ ᱨᱮᱱᱟᱜ ᱠᱷᱚᱢᱚᱛᱟ ᱫᱚ ᱵᱟᱹᱱᱩᱜ ᱛᱟᱵᱚᱱᱟ, ᱢᱟᱱᱮ ᱮᱢ ᱨᱮᱱᱟᱜ ᱠᱷᱚᱢᱚᱛᱟ ᱫᱚ ᱢᱮᱱᱟᱜ ᱛᱟᱵᱚᱱᱟ᱾ ᱦᱳᱭ, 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 ᱦᱚᱸᱜᱼᱚ ᱱᱟᱴᱟᱜ ᱜᱮ ᱢᱟᱨᱟᱝ ᱥᱚᱢᱚᱥᱥᱟ ᱠᱟᱱ ᱛᱟᱵᱚᱱᱟ᱾ ᱦᱮᱸ, ᱱᱚᱣᱟ ᱫᱚᱠᱚ ᱞᱟᱹᱭᱟ, ᱱᱚᱣᱟ ᱢᱟᱱᱮ ᱪᱮᱫ ᱞᱤᱧ ᱞᱟᱹᱭᱟ, ᱱᱩᱠᱩ ᱦᱚᱲ ᱜᱮᱛᱚ ᱞᱤᱧ ᱮᱱᱟᱱ ᱠᱷᱚᱱ ᱞᱤᱧ ᱢᱮᱛᱟᱜ ᱵᱤᱱᱟ᱾ ᱢᱤᱫᱴᱟᱝ ᱫᱚ ᱡᱟᱦᱟᱸᱭ ᱵᱩᱡᱽ ᱠᱟᱛᱮ ᱵᱟᱭ ᱵᱩᱡᱟ, ᱩᱱᱤ ᱫᱚ ᱜᱮᱭᱟᱱ ᱯᱟᱯᱤ, ᱟᱨ ᱢᱤᱫᱴᱟᱝ ᱫᱚ ᱚᱦᱚᱝᱠᱟᱨ, ᱡᱟᱦᱟᱸ ᱫᱚ ᱚᱦᱚᱝᱠᱟᱨ ᱵᱟᱞᱟ ᱧᱮᱞ ᱠᱚᱵᱤᱱ ᱥᱮ, ᱡᱟᱦᱟᱸᱭ ᱠᱚ ᱠᱤᱥᱟᱹᱬ ᱜᱮᱭᱟ, ᱡᱟᱦᱟᱸ ᱛᱤᱱᱟᱹᱜ ᱨᱮᱸᱜᱮᱡ ᱦᱚᱲᱟᱜ ᱠᱟᱛᱷᱟ ᱫᱚ ᱵᱟᱭ ᱟᱸᱡᱚᱢᱟ, ᱡᱟᱦᱟᱸ ᱛᱤᱱᱟᱹᱜ ᱵᱷᱟᱜᱮ ᱠᱟᱛᱷᱟᱭ ᱞᱟᱹᱭ ᱨᱮᱦᱚᱸ᱾ ᱟᱨ ᱚᱱᱠᱟᱜᱮ ᱡᱟᱦᱟᱸᱭ ᱥᱤᱠᱠᱷᱤᱛᱚ, ᱢᱟᱱᱮ ᱚᱞ ᱯᱟᱲᱦᱟᱣ ᱠᱟᱛᱮ ᱡᱟᱦᱟᱸᱭ ᱯᱚᱱᱰᱤᱛ ᱠᱟᱱᱟᱭ, ᱟᱨ ᱡᱟᱦᱟᱸᱭ ᱢᱩᱨᱠᱷᱚ ᱥᱩᱠᱠᱷᱚ ᱦᱚᱲᱟᱜ ᱠᱟᱛᱷᱟ ᱫᱚ ᱵᱟᱭ ᱟᱸᱡᱚᱢᱟ, ᱡᱟᱦᱟᱸ ᱛᱤᱱᱟᱹᱜ ᱵᱮᱥ ᱠᱟᱛᱷᱟᱭ ᱞᱟᱹᱭ ᱨᱮᱦᱚᱸ᱾ ᱱᱚᱣᱟ ᱫᱚ ᱚᱦᱚᱝᱠᱟᱨᱟᱜ ᱠᱟᱛᱷᱟ, ᱚᱦᱚᱝᱠᱟᱨ ᱦᱚᱲᱟᱜ᱾ ᱟᱫᱚ ᱦᱚᱸᱜᱼᱚ ᱱᱚᱣᱟ ᱛᱮᱜᱮ ᱢᱟᱹᱱᱢᱤ ᱵᱚᱱ, ᱟᱵᱚᱣᱟᱜ ᱢᱟᱱᱚᱵᱤᱠᱚᱛᱟ ᱢᱟᱞᱚᱴ ᱟᱠᱟᱱ ᱛᱟᱵᱚᱱᱟ ᱱᱚᱣᱟ, ᱚᱱᱟ ᱡᱟᱭᱜᱟ ᱨᱮ᱾